ᱛᱟᱦᱞᱮ ᱚᱱᱮ ᱡᱮ ᱜᱩᱨᱩ ᱨᱟᱪᱟ ᱨᱮ ᱵᱚᱸᱜᱟ ᱵᱩᱨᱩ ᱠᱟᱛᱮ ᱠᱚ ᱩᱰᱩᱠ ᱠᱟᱱ ᱫᱚ, ᱛᱟᱦᱞᱮ ᱚᱱᱟᱴᱟᱜ ᱢᱤᱫᱴᱟᱝ ᱥᱮᱨᱮᱧ ᱫᱤᱥᱟᱹᱭᱮᱫ ᱛᱟᱵᱚᱱᱟ᱾ ᱦᱟᱭ ᱨᱮ, ᱦᱟᱭ ᱨᱮ, ᱜᱟᱹᱭ ᱠᱮᱨᱟ ᱜᱩᱨᱤᱡ ᱜᱩᱨᱩ ᱥᱟᱢᱩᱫᱩ ᱨᱮᱱᱟᱝ ᱫᱟᱜ ᱫᱚ᱾ ᱜᱟᱹᱭ ᱠᱮᱨᱟ ᱜᱩᱨᱤᱡ ᱜᱩᱨᱩ ᱥᱟᱢᱩᱫᱩ ᱨᱮᱱᱟᱝ ᱫᱟᱜ ᱫᱚ᱾ ᱜᱮᱦᱮᱧ ᱠᱤᱫᱟᱹᱧ ᱜᱩᱨᱤᱡ ᱠᱤᱫᱟᱹᱧ ᱛᱩᱨᱩᱥᱤ ᱯᱮᱸᱰᱮ᱾ ᱜᱮᱦᱮᱧ ᱠᱤᱫᱟᱹᱧ ᱜᱩᱨᱤᱡ ᱠᱤᱫᱟᱹᱧ ᱛᱩᱨᱩᱥᱤ ᱯᱮᱸᱰᱮ᱾ ᱦᱟᱭ ᱨᱮ, ᱦᱟᱭ ᱨᱮ, ᱚᱠᱚᱭ ᱜᱩᱨᱩ ᱫᱚ ᱢᱮᱱᱟᱭ ᱛᱮ ᱟᱹᱭᱩᱨ ᱵᱚᱱᱟᱭ, ᱤᱫᱤ ᱵᱚᱱᱟᱭ᱾ ᱚᱠᱚᱭ ᱜᱩᱨᱩ ᱫᱚ ᱢᱮᱱᱟᱭ ᱛᱮ ᱟᱹᱭᱩᱨ ᱵᱚᱱᱟᱭ, ᱤᱫᱤ ᱵᱚᱱᱟᱭ᱾ ᱚᱠᱚᱭ ᱪᱮᱞᱟ ᱫᱚ ᱢᱮᱱᱟᱭ ᱛᱮ ᱥᱚᱛᱚᱱ ᱤᱫᱤ ᱵᱚᱱ᱾ ᱚᱠᱚᱭ ᱪᱮᱞᱟ ᱫᱚ ᱢᱮᱱᱟᱭ ᱛᱮ ᱥᱚᱛᱚᱱ ᱤᱫᱤ ᱵᱚᱱ᱾ ᱦᱟᱭ ᱨᱮ, ᱦᱟᱭ ᱨᱮ, ᱢᱮᱱᱟᱭ, ᱢᱮᱱᱟᱭᱟ ᱫᱷᱚᱨᱚᱢ ᱜᱩᱨᱩ ᱫᱚ ᱟᱹᱭᱩᱨ ᱵᱚᱱᱟᱭ, ᱤᱫᱤ ᱵᱚᱱᱟᱭ᱾ ᱢᱮᱱᱟᱭ, ᱢᱮᱱᱟᱭᱟ ᱫᱷᱚᱨᱚᱢ ᱜᱩᱨᱩ ᱫᱚ ᱟᱹᱭᱩᱨ ᱵᱚᱱᱟᱭ, ᱤᱫᱤ ᱵᱚᱱᱟᱭ᱾ ᱢᱮᱱᱟᱭ, ᱢᱮᱱᱟᱭ ᱫᱷᱚᱨᱚᱢ ᱪᱮᱞᱟ ᱫᱚᱭ ᱥᱚᱛᱚᱱ ᱤᱫᱤ ᱵᱚᱱ᱾ ᱢᱮᱱᱟᱭ, ᱢᱮᱱᱟᱭ ᱫᱷᱚᱨᱚᱢ ᱪᱮᱞᱟ ᱫᱚᱭ ᱥᱚᱛᱚᱱ ᱤᱫᱤ ᱵᱚᱱ᱾ ᱱᱚᱜᱼᱚ ᱱᱚᱝᱠᱟᱱᱟᱜ ᱜᱟᱹᱭ ᱠᱮᱨᱟ ᱜᱩᱨᱤᱡ ᱥᱟᱢᱩᱫᱨᱚ ᱫᱟᱜ ᱛᱮᱠᱚ ᱜᱮᱡ ᱜᱩᱨᱤᱡ ᱠᱮᱫ ᱜᱮ᱾ ᱟᱫᱚ ᱩᱱᱠᱩ ᱜᱩᱨᱩ ᱠᱚ ᱧᱩᱛᱩᱢ ᱛᱮ ᱥᱩᱱᱩᱢ ᱥᱤᱸᱫᱩᱨ ᱟᱬᱜᱚ ᱠᱟᱛᱮ, ᱟᱫᱚ ᱚᱱᱮ ᱡᱟᱦᱟᱸ ᱫᱷᱚᱨᱚᱢ ᱜᱩᱨᱩ ᱛᱟᱭᱚᱢ ᱠᱟᱢᱨᱩ ᱜᱩᱨᱩ, ᱵᱷᱩᱣᱟᱹᱝ ᱜᱩᱨᱩ, ᱪᱮᱢᱮᱧ ᱜᱩᱨᱩ, ᱱᱩᱠᱩ ᱡᱚᱛᱚ ᱜᱩᱨᱩ ᱠᱚ ᱧᱩᱢ ᱤᱫᱤᱜᱼᱟ ᱡᱮ ᱱᱩᱠᱩ ᱜᱩᱨᱩ, ᱱᱩᱭ ᱜᱩᱨᱩᱭ ᱟᱹᱭᱩᱨ ᱵᱚᱱᱟ, ᱱᱩᱭ ᱪᱮᱞᱟᱭ ᱥᱚᱛᱚ ᱤᱫᱤ ᱵᱚᱱᱟ᱾ ᱱᱚᱜᱼᱚ ᱱᱚᱝᱠᱟ ᱠᱚ ᱥᱮᱨᱮᱧ ᱡᱚᱠᱷᱚᱱ ᱠᱚ ᱩᱰᱩᱠᱚᱜᱼᱟ᱾ ᱡᱚᱦᱟᱨ ᱥᱟᱱᱟᱢ ᱧᱮᱞᱤᱭᱟᱹ ᱠᱚ, ᱤᱧ ᱫᱮᱵᱫᱟᱥ ᱥᱚᱨᱮᱱ ᱟᱨ ᱫᱟ ᱦᱩᱞ ᱱᱤᱭᱩᱡᱽ ᱯᱮ ᱧᱮᱞ ᱧᱟᱢ ᱮᱫᱟ᱾ ᱫᱟ ᱦᱩᱞ ᱱᱤᱭᱩᱡᱽ ᱨᱮ ᱥᱟᱱᱟᱢ ᱠᱚ ᱥᱟᱹᱜᱩᱱ ᱫᱟᱨᱟᱢ᱾ ᱱᱩᱭ ᱢᱟᱱᱚᱛᱟᱱ ᱜᱚᱢᱠᱮ ᱫᱚ ᱟᱹᱰᱤ ᱟᱭᱢᱟ ᱦᱚᱲ ᱵᱚᱱ ᱪᱤᱱᱦᱟᱹᱣ ᱮᱭᱟ᱾ ᱟᱵᱚᱣᱟᱜ ᱞᱟᱭᱼᱞᱟᱠᱪᱟᱨ, ᱫᱷᱚᱨᱚᱢ ᱠᱚᱨᱚᱢ, ᱟᱵᱚᱣᱟᱜ ᱟᱹᱨᱤᱪᱟᱹᱞᱤ ᱠᱚ, ᱟᱵᱚᱣᱟᱜ ᱡᱚᱱᱚᱢ ᱠᱷᱚᱱᱟᱜ ᱜᱩᱡᱩᱜ ᱫᱷᱟᱹᱨᱤᱡ ᱩᱱᱫᱤᱱ ᱠᱷᱚᱱᱟᱜ ᱡᱟᱦᱟᱸᱭ ᱜᱩᱨᱩ ᱦᱚᱲ ᱠᱚᱠᱚ ᱵᱤᱱᱛᱤ ᱵᱟᱠᱷᱮᱲ ᱛᱟᱞᱟ ᱛᱮᱠᱚ ᱛᱚᱞ ᱟᱹᱜᱩ ᱟᱠᱟᱫ ᱛᱟᱵᱚᱱᱟ᱾ ᱟᱨ ᱟᱵᱚ ᱥᱟᱶᱛᱟ ᱥᱚᱢᱟᱡᱽ ᱨᱮ ᱟᱵᱚ ᱚᱠᱟ ᱞᱮᱠᱟ ᱠᱟᱛᱮ ᱵᱚᱱ ᱵᱷᱟᱸᱰᱟᱱᱚᱜᱼᱟ, ᱚᱠᱟ ᱞᱮᱠᱟ ᱠᱟᱛᱮ ᱵᱚᱱ ᱜᱚᱡ ᱵᱤᱱᱛᱤ, ᱵᱷᱟᱸᱰᱟᱱ ᱵᱤᱱᱛᱤ, ᱠᱟᱨᱟᱢ ᱵᱤᱱᱛᱤ ᱚᱠᱟ ᱞᱮᱠᱟ, ᱱᱚᱣᱟ ᱠᱚᱠᱚ ᱥᱟᱵ ᱟᱹᱜᱩ ᱟᱠᱟᱫᱟ᱾ ᱚᱱᱟ ᱠᱚᱨᱮᱱ ᱜᱮ ᱢᱤᱫ ᱦᱚᱲ ᱠᱟᱱᱟᱭ, ᱱᱩᱭ ᱫᱚ ᱩᱨᱩᱢᱮ ᱜᱮᱭᱟᱵᱚᱱ, ᱢᱟᱱᱚᱛᱟᱱ ᱞᱚᱵᱟ ᱢᱩᱨᱢᱩ ᱜᱚᱢᱠᱮ, ᱵᱤᱱᱛᱤ ᱜᱩᱨᱩ᱾ ᱜᱩᱨᱩ ᱦᱚᱲ ᱡᱚᱦᱟᱨ ᱜᱮ᱾ ᱦᱮᱸ, ᱢᱟ ᱱᱚᱛᱮ ᱠᱷᱚᱱ ᱦᱚᱸ ᱥᱟᱱᱟᱢ ᱠᱚ ᱡᱚᱦᱟᱨ ᱡᱚᱦᱟᱨ᱾ ᱱᱚᱜᱼᱚᱭ ᱦᱟᱸᱜ ᱫᱟᱸᱥᱟᱭ ᱥᱮᱴᱮᱨᱮᱱ ᱠᱟᱱᱟ, ᱫᱟᱸᱥᱟᱭ ᱨᱮ ᱟᱵᱚ ᱮᱱᱮᱡ ᱟᱵᱚᱱ᱾ ᱛᱤᱦᱤᱧ ᱫᱚ ᱫᱟᱸᱥᱟᱭ ᱵᱟᱠᱷᱨᱟ ᱛᱮ ᱦᱟᱸᱜ ᱞᱟᱝ ᱨᱚᱯᱚᱲᱟ, ᱫᱟᱸᱥᱟᱭ ᱚᱠᱟ ᱠᱷᱚᱱᱟᱜ ᱦᱮᱡ ᱮᱱᱟ ᱟᱨ ᱱᱚᱣᱟ ᱨᱮᱱᱟᱜ ᱡᱟᱦᱟᱸ ᱛᱤᱱᱟᱹᱜ ᱜᱟᱱ ᱦᱟᱸᱜ ᱞᱟᱝ ᱥᱚᱜ ᱥᱮᱴᱮᱡ ᱫᱟᱲᱮᱭᱟᱜᱼᱟ, ᱚᱱᱟ ᱢᱟ ᱟᱹᱰᱤ ᱢᱟᱨᱟᱝ ᱢᱤᱫᱴᱮᱱ ᱜᱟᱯᱟᱞᱢᱟᱨᱟᱣ ᱠᱟᱱ, ᱢᱮᱱᱠᱷᱟᱱ ᱱᱚᱣᱟ ᱦᱩᱰᱤᱧ ᱢᱟᱪᱷᱟ ᱦᱟᱸᱜ ᱵᱷᱤᱰᱤᱭᱳ ᱛᱟᱞᱟᱛᱮ ᱡᱟᱦᱟᱸ ᱛᱤᱱᱟᱹᱜ ᱵᱟᱨᱛᱟ ᱮᱢ ᱜᱟᱱᱚᱜᱼᱟ, ᱪᱮᱫᱟᱜ ᱵᱟᱝᱢᱟ ᱦᱤᱲᱤᱧᱚᱜ ᱠᱟᱱᱟ᱾ ᱫᱟᱸᱥᱟᱭ ᱠᱚ ᱟᱹᱛᱩ ᱚᱲᱟᱜ ᱠᱷᱚᱱ, ᱥᱟᱦᱟᱨ ᱱᱟᱜᱟᱨ ᱠᱷᱚᱱ, ᱟᱭᱢᱟ ᱡᱟᱭᱜᱟ ᱠᱷᱚᱱ ᱜᱮ ᱦᱤᱲᱤᱧᱚᱜ ᱠᱟᱱᱟ᱾ ᱢᱟᱱᱮ ᱟᱵᱚ ᱠᱷᱮᱨᱣᱟᱞ ᱜᱟᱛᱟᱠ ᱨᱮᱱ ᱦᱚᱲ, ᱥᱟᱱᱛᱟᱲ ᱦᱚᱲ ᱠᱚ ᱱᱚᱣᱟ ᱠᱚᱵᱚᱱ ᱦᱤᱲᱤᱧᱮᱜᱼᱟ᱾ ᱯᱳᱭᱞᱳ ᱨᱮ ᱫᱟᱸᱥᱟᱭ ᱨᱮᱱᱟᱜ ᱮᱦᱚᱵ ᱛᱮ ᱜᱚᱢᱠᱮ ᱠᱷᱟᱴᱚ ᱢᱟᱪᱷᱟ ᱛᱮᱢ ᱞᱟᱹᱭ ᱞᱮᱠᱷᱟᱱ ᱫᱚ ᱟᱹᱰᱤ ᱱᱟᱯᱟᱭᱚᱜᱼᱟ᱾ ᱟᱫᱚ ᱢᱟ ᱮᱱᱠᱷᱟᱱ ᱟᱨ ᱢᱤᱫ ᱫᱷᱟᱣ ᱫᱤᱥᱚᱢ ᱦᱚᱲ ᱠᱚ ᱟᱨ ᱥᱟᱱᱟᱢ ᱠᱚᱜᱮ ᱡᱟᱦᱟᱸ ᱛᱤᱱᱟᱹᱜ ᱧᱩᱢ ᱛᱤᱭᱳᱜ ᱵᱟᱝ ᱧᱩᱢ ᱛᱤᱭᱳᱜ ᱡᱚᱛᱚ ᱠᱚᱜᱮ ᱡᱚᱦᱟᱨ᱾ ᱟᱫᱚ ᱫᱟᱸᱥᱟᱭ ᱨᱮᱱᱟᱜ ᱮᱛᱚᱦᱚᱵ ᱫᱚ ᱦᱟᱸᱜ ᱟᱵᱚᱣᱟᱜ ᱡᱟᱦᱟᱸ ᱛᱤᱱᱟᱹᱜ ᱞᱟᱭᱼᱞᱟᱠᱪᱟᱨ ᱢᱮᱱᱟᱜᱼᱟ, ᱚᱠᱟ ᱦᱚᱸ ᱚᱱᱠᱟ ᱵᱩᱴᱟᱹ ᱥᱟᱺᱦᱤᱡ ᱢᱟ ᱵᱟᱝ ᱵᱟᱲᱟᱭᱚᱜ ᱠᱟᱱᱟ᱾ ᱛᱚ ᱥᱮᱨᱮᱧ ᱠᱚᱨᱮ ᱵᱟᱲᱟᱭᱚᱜ ᱠᱟᱱᱟ ᱡᱮ ᱦᱤᱦᱤᱲᱤ ᱨᱮ ᱡᱟᱱᱟᱢ ᱞᱮᱱᱟ, ᱯᱤᱯᱤᱲᱤ ᱨᱮ ᱵᱩᱥᱟᱹᱲ ᱞᱮᱱᱟ, ᱱᱤᱭᱟᱹ ᱜᱮ ᱦᱟᱸᱜ ᱵᱚᱱ ᱨᱚᱲ ᱟᱹᱜᱩᱭᱮᱫᱟ᱾ ᱛᱚ ᱚᱱᱠᱟ ᱞᱮᱠᱟᱛᱮ ᱫᱟᱸᱥᱟᱭ ᱛᱮᱦᱮᱧ ᱟᱵᱚ ᱴᱷᱮᱱ ᱡᱟᱦᱟᱸ ᱥᱮᱴᱮᱨ ᱟᱠᱟᱱᱟ ᱱᱤᱛᱚᱜ, ᱱᱤᱛᱚᱜ ᱧᱮᱞᱚᱜ ᱠᱟᱱᱟ ᱢᱤᱫ ᱫᱷᱟᱨᱮ ᱵᱷᱩᱣᱟᱹᱝ ᱟᱛᱮ, ᱢᱤᱫ ᱫᱷᱟᱨᱮ ᱴᱟᱢᱟᱠ ᱟᱛᱮ᱾ ᱟᱫᱚ ᱱᱚᱣᱟ ᱨᱮᱱᱟᱜ ᱠᱟᱛᱷᱟ ᱠᱟᱹᱦᱱᱤ ᱠᱚᱢᱟ ᱦᱟᱸᱜ ᱚᱱᱮᱢ ᱞᱟᱹᱭ ᱠᱮᱫ ᱞᱮᱠᱟ ᱟᱹᱰᱤ ᱢᱟᱨᱟᱝ ᱟᱹᱰᱤ ᱟᱢᱫᱟ᱾ ᱟᱫᱚ ᱚᱱᱟ ᱛᱩᱞᱟᱹᱡᱚᱠᱷᱟ ᱠᱟᱛᱮ ᱡᱟᱦᱟᱸ ᱞᱮᱠᱟ ᱤᱧ ᱩᱭᱦᱟᱹᱨ ᱮᱫᱟᱹᱧ ᱦᱟᱸᱜ, ᱡᱮ ᱡᱟᱦᱟᱸ ᱦᱤᱞᱳᱜ ᱠᱷᱚᱱ ᱜᱮ ᱢᱟᱹᱱᱢᱤ ᱠᱚ ᱥᱚᱥᱱᱚᱜ ᱮᱱᱟ, ᱟᱨ ᱚᱠᱟ ᱦᱤᱞᱳᱜ ᱠᱷᱚᱱ ᱜᱮ ᱨᱟᱱ ᱢᱩᱨᱜᱟᱹᱱ ᱠᱟᱛᱮ ᱵᱟᱧᱪᱟᱜ ᱠᱚ ᱫᱤᱥᱟᱹ ᱠᱮᱫᱟ, ᱤᱱᱟᱹ ᱦᱤᱞᱳᱜ ᱠᱷᱚᱱ ᱜᱮ ᱚᱱᱟ ᱫᱟᱸᱥᱟᱭ ᱫᱚ ᱥᱤᱨᱡᱟᱹᱣ ᱟᱠᱟᱱᱟ᱾ ᱨᱟᱱ ᱢᱩᱨᱜᱟᱹᱱ ᱢᱟᱱᱮ ᱜᱩᱨᱩ ᱠᱚᱣᱟᱜ ᱠᱟᱛᱷᱟ ᱱᱚᱰᱮ ᱢᱮᱱᱟᱜᱼᱟ ᱛᱚ, ᱩᱱᱠᱩ ᱜᱩᱨᱩ ᱠᱚ ᱡᱟᱦᱟᱸᱭ ᱨᱟᱱ ᱢᱩᱨᱜᱟᱹᱱ ᱠᱚ ᱨᱤᱫ ᱠᱮᱫᱟ ᱥᱮ ᱠᱚ ᱫᱤᱥᱚᱢ ᱦᱚᱲ ᱠᱚ ᱨᱩᱣᱟᱹᱜ ᱠᱟᱱ, ᱵᱮᱢᱟᱨᱚᱜ ᱠᱟᱱ ᱦᱚᱲ ᱠᱚ ᱡᱚᱢ ᱦᱚᱪᱚ ᱠᱮᱫ ᱠᱚᱣᱟ, ᱤᱱᱟᱹ ᱦᱤᱞᱳᱜ ᱠᱷᱚᱱ ᱜᱮ ᱫᱟᱸᱥᱟᱭ ᱫᱚ ᱥᱮᱴᱮᱨ ᱟᱠᱟᱱᱟ, ᱱᱚᱝᱠᱟ ᱢᱮᱱᱛᱮ ᱤᱧ ᱟᱭᱩᱢᱟᱹᱱᱮᱫ ᱠᱟᱱᱟ᱾ ᱟᱪᱪᱷᱟ, ᱚᱱᱟ ᱫᱚ ᱚᱠᱟ ᱞᱮᱠᱟ ᱠᱟᱛᱮ ᱪᱚᱝ ᱦᱟᱸᱜ ᱠᱟᱹᱴᱤᱡ ᱮᱢ ᱞᱟᱹᱭ ᱞᱮᱠᱷᱟᱱ ᱫᱚ ᱱᱟᱯᱟᱭᱚᱜᱼᱟ, ᱡᱟᱦᱟᱸ ᱫᱚ ᱫᱟᱸᱥᱟᱭ ᱮᱦᱚᱵ ᱛᱮᱫ ᱡᱩᱫᱤ ᱢᱮᱱ ᱜᱟᱱᱚᱜᱼᱟ ᱵᱩᱴᱟᱹ ᱥᱟᱺᱦᱤᱡ᱾ ᱦᱳᱭ, ᱟᱫᱚ ᱱᱚᱰᱮ ᱦᱟᱸᱜ ᱡᱟᱦᱟᱸ ᱵᱷᱩᱣᱟᱹᱝ ᱨᱮᱱᱟᱜ ᱠᱟᱛᱷᱟ, ᱚᱱᱟ ᱫᱚ ᱵᱟᱹᱧ ᱞᱟᱹᱭᱫᱟ, ᱤᱧ ᱫᱚ ᱛᱩᱢᱫᱟᱜ ᱴᱟᱢᱟᱠ ᱨᱮᱱᱟᱜ ᱠᱟᱛᱷᱟ ᱯᱳᱭᱞᱳ ᱛᱤᱧ ᱞᱟᱹᱭᱫᱟ᱾ ᱪᱮᱫᱟᱜ ᱚᱱᱟᱧ ᱞᱟᱹᱭᱫᱟ? ᱟᱨ ᱮᱱᱮᱡ ᱥᱮᱨᱮᱧ ᱠᱷᱚᱱ ᱱᱚᱣᱟ ᱨᱮᱱᱟᱜ ᱵᱳᱭᱥᱤᱥᱴᱚ ᱫᱚ ᱱᱚᱣᱟ ᱠᱟᱱᱟ ᱡᱮ ᱱᱚᱰᱮ ᱫᱚ ᱢᱟᱨᱟᱝ ᱵᱩᱨᱩ, ᱡᱟᱦᱮᱨ ᱮᱨᱟ, ᱢᱚᱬᱮ ᱠᱚ ᱛᱩᱨᱩᱭ ᱠᱚ ᱥᱮ ᱮᱢᱟᱱ ᱮᱢᱟᱱ ᱵᱚᱸᱜᱟ ᱠᱚᱫᱚ ᱵᱟᱵᱚᱱ ᱥᱮᱵᱟᱭᱮᱫ ᱠᱚᱣᱟ᱾ ᱱᱚᱰᱮ ᱫᱚ ᱜᱩᱨᱩ ᱠᱚᱵᱚᱱ ᱥᱮᱵᱟᱭᱮᱫ ᱠᱚᱣᱟ, ᱫᱷᱚᱨᱚᱢ ᱜᱩᱨᱩ, ᱠᱟᱢᱨᱩ ᱜᱩᱨᱩ, ᱵᱷᱩᱣᱟᱹᱝ ᱜᱩᱨᱩ, ᱪᱮᱢᱮᱧ ᱜᱩᱨᱩ, ᱥᱤᱫ ᱜᱩᱨᱩ, ᱥᱤᱫᱚ ᱜᱩᱨᱩ, ᱱᱩᱠᱩ ᱜᱩᱨᱩ ᱠᱚ᱾ ᱟᱫᱚ ᱚᱱᱟᱨᱮ ᱛᱚᱞᱟᱥ ᱛᱩᱱᱠᱷᱤ ᱢᱮᱱᱟᱜᱼᱟ ᱡᱮ ᱱᱩᱠᱩ ᱜᱩᱨᱩ ᱪᱮᱫ ᱠᱚ ᱪᱤᱠᱟᱹᱭ ᱛᱟᱵᱚᱱᱟ? ᱱᱩᱠᱩ ᱫᱚ ᱨᱟᱱ ᱠᱚ ᱵᱟᱰᱟᱭᱟ, ᱨᱟᱱ ᱟᱨ ᱢᱩᱨᱜᱟᱹᱱ᱾ ᱟᱫᱚ ᱚᱱᱟ ᱞᱮᱠᱟᱛᱮ ᱡᱟᱦᱟᱸ ᱦᱤᱞᱳᱜ ᱢᱟᱹᱱᱢᱤᱭᱟᱜ ᱨᱟᱱ ᱞᱟᱹᱠᱛᱤ ᱞᱮᱱᱟ, ᱤᱱᱟᱹ ᱦᱤᱞᱳᱜ ᱜᱩᱨᱩ ᱠᱚ ᱛᱮᱭᱟᱨ ᱟᱠᱟᱱᱟ᱾ ᱟᱨ ᱡᱟᱦᱟᱸ ᱜᱩᱨᱩ ᱠᱚ ᱛᱮᱭᱟᱨ ᱞᱮᱱᱟ, ᱤᱱᱟᱹ ᱦᱤᱞᱳᱜ ᱪᱮᱞᱟ ᱠᱚ ᱫᱩᱲᱩᱵ ᱟᱠᱟᱫ ᱠᱚᱣᱟ᱾ ᱟᱨ ᱪᱮᱞᱟ ᱠᱚ ᱫᱩᱲᱩᱵ ᱠᱮᱫ ᱠᱚ ᱠᱷᱟᱱ, ᱚᱱᱮ ᱚᱱᱟ ᱡᱟᱦᱟᱸ ᱜᱩᱱ ᱵᱤᱫᱽᱫᱟᱹ ᱢᱩᱱᱤ ᱢᱟᱱᱛᱟᱨ ᱠᱚ ᱥᱮᱬᱟ ᱠᱮᱫᱟ, ᱚᱱᱟ ᱯᱟᱥᱱᱟᱣ ᱞᱟᱹᱜᱤᱫ ᱛᱮ ᱜᱩᱨᱩ ᱠᱚᱠᱚ ᱟᱥᱮᱱ ᱞᱮᱫ ᱠᱚᱣᱟ᱾ ᱱᱚᱜᱼᱚ ᱱᱟ ᱜᱮ ᱦᱩᱭᱩᱜ ᱠᱟᱱᱟ ᱫᱟᱸᱥᱟᱭ ᱫᱟᱬᱟᱱ ᱫᱚ᱾ ᱟᱪᱪᱷᱟ, ᱟᱪᱪᱷᱟ, ᱟᱪᱪᱷᱟ᱾ ᱚᱱᱟ ᱫᱚ ᱥᱮᱫᱟᱭ ᱡᱩᱜᱽ, ᱥᱮᱫᱟᱭ ᱡᱩᱜᱽ᱾ ᱱᱟᱭᱠᱮ ᱦᱤᱲᱤ ᱡᱩᱜᱽ ᱨᱮᱜᱮ ᱦᱚᱭᱛᱳ᱾ ᱦᱮᱸ, ᱦᱮᱸ᱾ ᱟᱪᱪᱷᱟ, ᱮᱦᱚᱵ ᱨᱮ ᱧᱮᱞᱚᱜ ᱠᱟᱱᱟ, ᱮᱦᱚᱵ ᱦᱤᱞᱳᱜ ᱡᱟᱦᱟᱸ ᱨᱮᱫᱚ ᱜᱩᱨᱩ ᱚᱲᱟᱜ ᱨᱮ, ᱚᱱᱟ ᱫᱚ ᱱᱟᱭᱠᱮ ᱚᱲᱟᱜ ᱦᱚᱸ ᱦᱩᱭ ᱫᱟᱲᱮᱭᱟᱜᱼᱟ, ᱵᱟᱝᱠᱷᱟᱱ ᱮᱴᱟᱜ ᱦᱚᱲᱟᱜ ᱚᱲᱟᱜ, ᱡᱟᱦᱟᱸᱭ ᱫᱚ ᱜᱩᱨᱩ ᱠᱚ ᱛᱟᱦᱮᱱᱟ, ᱱᱩᱠᱩ ᱚᱲᱟᱜ ᱨᱮᱦᱚᱸ ᱦᱩᱭᱩᱜᱼᱟ᱾ ᱚᱱᱟ ᱥᱩᱱᱩᱢ ᱥᱤᱸᱫᱩᱨ ᱠᱚ, ᱟᱭᱱᱚᱢ ᱠᱟᱡᱚᱞ ᱠᱚ ᱟᱬᱜᱚ ᱨᱮᱱᱟᱜ ᱢᱤᱫᱴᱮᱱ ᱵᱮᱯᱟᱨ ᱠᱚ ᱥᱮ ᱵᱚᱸᱜᱟ ᱵᱩᱨᱩ ᱨᱮᱱᱟᱜ ᱵᱮᱯᱟᱨ ᱠᱚ ᱛᱟᱦᱮᱱᱟ᱾ ᱱᱚᱣᱟ ᱠᱟᱹᱴᱤᱡ ᱮᱢ ᱞᱟᱹᱭ ᱛᱟᱵᱚᱱ ᱠᱷᱟᱱ ᱫᱚ ᱵᱟᱛᱟᱨᱚᱜᱼᱟ, ᱚᱠᱟ ᱞᱮᱠᱟ ᱨᱮᱵᱚᱱ, ᱪᱤᱞᱤ ᱠᱚᱵᱚᱱ ᱵᱚᱸᱜᱟ ᱵᱩᱨᱩ ᱟᱠᱚᱣᱟ? ᱦᱳᱭ, ᱚᱱᱮ ᱚᱱᱟ ᱠᱟᱛᱷᱟ ᱜᱮ, ᱡᱮᱢᱚᱱ ᱱᱚᱣᱟ ᱛᱚᱞ ᱠᱚᱨᱛᱮ ᱡᱟᱦᱟᱸᱧ ᱞᱟᱹᱭᱫᱟ, ᱡᱮ ᱮᱴᱟᱜ ᱮᱴᱟᱜ ᱮᱱᱮᱡ ᱥᱮᱨᱮᱧ, ᱡᱮᱞᱮᱠᱟ ᱞᱟᱜᱽᱬᱮ ᱫᱚ ᱛᱟᱞᱟ ᱠᱩᱞᱦᱤ ᱨᱮ ᱫᱷᱚᱨᱚᱢ ᱟᱠᱷᱲᱟ ᱨᱮᱵᱚᱱ ᱮᱱᱮᱡᱟ, ᱥᱚᱦᱨᱟᱭ ᱫᱚ ᱪᱮᱛᱟᱱ ᱠᱩᱞᱦᱤ ᱞᱟᱛᱟᱨ ᱠᱩᱞᱦᱤ ᱵᱚᱱ ᱮᱱᱮᱡᱟ, ᱵᱟᱦᱟ ᱫᱚ ᱱᱟᱭᱠᱮ ᱨᱟᱪᱟᱨᱮ, ᱫᱷᱚᱨᱚᱢ ᱟᱠᱷᱲᱟ ᱨᱮ ᱟᱨ ᱡᱟᱦᱮᱨ ᱨᱮᱵᱚᱱ ᱮᱱᱮᱡᱟ᱾ ᱢᱮᱱᱠᱷᱟᱱ ᱫᱟᱸᱥᱟᱭ ᱫᱚ ᱧᱮᱞᱚᱜ ᱠᱟᱱᱟ, ᱮᱛᱚᱦᱚᱵ ᱫᱚ ᱦᱩᱭᱩᱜ ᱠᱟᱱᱟ ᱜᱩᱨᱩ ᱨᱟᱪᱟᱨᱮ᱾ ᱛᱟᱦᱞᱮ ᱜᱩᱨᱩ ᱫᱚ ᱚᱠᱚᱭ ᱠᱟᱱᱟᱭ? ᱚᱱᱮᱧ ᱞᱟᱹᱭ ᱠᱮᱫ, ᱡᱟᱦᱟᱸᱭ ᱨᱟᱱᱮ ᱵᱟᱰᱟᱭᱟ ᱩᱱᱤ ᱠᱟᱱᱟᱭ ᱜᱩᱨᱩ, ᱡᱟᱦᱟᱸᱭ ᱨᱮᱱ ᱪᱮᱞᱟ ᱢᱮᱱᱟᱜ ᱠᱚ ᱛᱟᱭᱟ ᱩᱱᱤ ᱠᱟᱱᱟᱭ ᱜᱩᱨᱩ᱾ ᱟᱫᱚ ᱚᱱᱟ ᱜᱩᱨᱩ ᱨᱟᱪᱟᱨᱮ ᱛᱩᱨᱥᱤ ᱯᱤᱸᱰᱷᱤ ᱨᱮ ᱥᱩᱱᱩᱢ ᱥᱤᱸᱫᱩᱨ ᱵᱚᱱ ᱵᱚᱸᱜᱟᱭᱟ᱾ ᱟᱫᱚ ᱚᱸᱰᱮ ᱫᱚ ᱠᱷᱟᱹᱞᱤ ᱜᱩᱨᱩ ᱠᱚ ᱧᱩᱛᱩᱢ ᱛᱮᱜᱮ ᱵᱚᱱ ᱵᱚᱸᱜᱟᱭᱟ, ᱮᱴᱟᱜ ᱪᱤᱞᱤ ᱵᱚᱸᱜᱟ ᱠᱚᱫᱚ ᱵᱟᱝᱟ᱾ ᱩᱱᱠᱩ ᱫᱚ ᱦᱟᱸᱜ 12 ᱜᱚᱴᱟᱝ ᱜᱩᱨᱩᱣᱟᱜ ᱧᱩᱛᱩᱢ ᱟᱸᱡᱚᱢ ᱟᱠᱟᱱᱟ᱾ ᱫᱷᱚᱨᱚᱢ ᱜᱩᱨᱩ, ᱠᱟᱢᱨᱩ ᱜᱩᱨᱩ, ᱵᱷᱩᱣᱟᱹᱝ ᱜᱩᱨᱩ, ᱪᱮᱢᱮᱧ ᱜᱩᱨᱩ, ᱥᱤᱫ ᱜᱩᱨᱩ, ᱥᱤᱫᱚ ᱜᱩᱨᱩ, ᱨᱚᱲᱮ ᱜᱩᱨᱩ, ᱜᱟᱱᱰᱩ ᱜᱩᱨᱩ, ᱯᱚᱵᱚᱱ ᱜᱩᱨᱩ, ᱵᱷᱟᱭᱨᱚᱢ ᱜᱩᱨᱩ, ᱠᱩᱲᱟᱹᱱ ᱜᱩᱨᱩ, ᱱᱚᱜᱼᱚ ᱱᱚᱝᱠᱟᱱ ᱠᱚ ᱜᱩᱨᱩ ᱠᱚ ᱧᱩᱛᱩᱢ ᱛᱮᱜᱮ ᱮᱠᱷᱮᱱ ᱥᱩᱱᱩᱢ ᱥᱤᱸᱫᱩᱨ ᱟᱭᱱᱚᱢ ᱠᱟᱡᱚᱞ ᱫᱚ ᱵᱚᱸᱜᱟᱜᱼᱟ, ᱟᱨ ᱮᱴᱟᱜ ᱵᱚᱸᱜᱟ ᱵᱩᱨᱩ ᱠᱚᱫᱚ ᱵᱟᱝᱟ᱾ ᱟᱨ ᱱᱩᱠᱩ ᱵᱚᱸᱜᱟ ᱵᱩᱨᱩ ᱨᱮᱫᱚ ᱢᱟᱭᱟᱢ ᱠᱚᱫᱚ ᱱᱟᱦᱟᱜ ᱵᱟᱝ ᱡᱚᱨᱚᱜᱼᱟ, ᱮᱠᱷᱮᱱ ᱥᱩᱱᱩᱢ ᱥᱤᱸᱫᱩᱨ ᱜᱮ᱾ ᱥᱩᱱᱩᱢ ᱥᱤᱸᱫᱩᱨ ᱜᱮ, ᱟᱭᱱᱚᱢ ᱠᱟᱡᱚᱞ ᱜᱮ, ᱟᱫᱷᱮᱠ ᱥᱮᱫ ᱫᱚ ᱟᱭᱱᱚᱢ ᱠᱟᱡᱚᱞ ᱦᱚᱸᱠᱚ ᱵᱮᱵᱚᱦᱟᱨ ᱜᱮᱭᱟ᱾ ᱚᱸᱰᱮ ᱦᱟᱸᱜ ᱜᱩᱨᱩ ᱦᱚᱲ ᱧᱮᱞᱚᱜ ᱠᱟᱱᱟ ᱡᱮ ᱨᱩᱢ ᱵᱚᱸᱜᱟ ᱠᱚᱠᱚ ᱩᱰᱩᱝ ᱠᱚᱣᱟ᱾ ᱦᱮᱸ, ᱮᱱ ᱦᱤᱞᱳᱜ ᱠᱷᱚᱱ ᱜᱮ, ᱮᱱ ᱦᱤᱞᱳᱜ ᱠᱷᱚᱱ ᱥᱩᱱᱩᱢ ᱥᱤᱸᱫᱩᱨ ᱠᱚ ᱟᱬᱜᱚᱭᱟ᱾ ᱟᱫᱚ ᱚᱱᱟ ᱫᱚ ᱚᱠᱟ ᱞᱮᱠᱟ ᱦᱟᱸᱜ ᱟᱯᱮ ᱴᱚᱴᱷᱟ ᱨᱮᱫᱚ ᱛᱤᱥ ᱠᱷᱚᱱᱟᱜ ᱠᱚ ᱮᱦᱚᱵ ᱮᱫᱟ? ᱟᱫᱷᱮᱠ ᱟᱫᱷᱮᱠ ᱴᱚᱴᱷᱟ ᱨᱮᱢᱟ ᱧᱮᱞᱚᱜ ᱠᱟᱱᱟ ᱡᱮ ᱡᱟᱦᱟᱸ ᱫᱚ ᱪᱷᱟᱛᱟ ᱯᱚᱨᱚᱵᱽ ᱠᱷᱚᱱᱟᱜ ᱠᱚ ᱟᱹᱜᱩᱭᱟᱠᱚ ᱥᱮ ᱪᱮᱫ? ᱦᱮᱸ, ᱟᱨ ᱟᱯᱮ ᱴᱚᱴᱷᱟ ᱨᱮᱫᱚ ᱛᱟᱦᱚᱞᱮ ᱚᱠᱟ ᱞᱮᱠᱟ? ᱟᱫᱚ ᱱᱟᱦᱟᱜ ᱠᱟᱛᱷᱟ ᱞᱮᱠᱟ ᱛᱮᱫᱚ ᱫᱟᱸᱥᱟᱭ ᱵᱚᱸᱜᱟ ᱫᱟᱸᱥᱟᱭ ᱵᱚᱱ ᱮᱱᱮᱡᱟ, ᱟᱨ ᱫᱟᱸᱥᱟᱭ ᱫᱚᱠᱚ ᱮᱱᱮᱡᱟ 5 ᱢᱟᱦᱟ᱾ ᱟᱫᱚ ᱛᱤᱥ ᱠᱚ ᱮᱱᱮᱡᱟ, ᱱᱚᱣᱟ ᱞᱮᱠᱟ ᱛᱮᱫᱚ ᱱᱟᱦᱟᱜ ᱟᱞᱮ ᱫᱚ ᱚᱱᱟ ᱡᱟᱦᱟᱸ ᱤᱧ ᱨᱚᱲ ᱠᱟᱹᱱᱟᱹᱧ ᱥᱤᱞᱫᱟᱹ ᱮᱞᱟᱠᱟ ᱨᱮᱫᱚ, ᱟᱞᱮ ᱫᱚ 6 ᱟᱢᱤ, ᱢᱟᱱᱮ ᱡᱟᱦᱟᱸ ᱠᱚ ᱞᱟᱹᱭᱟ ᱥᱚᱥᱴᱷᱤ, ᱥᱚᱥᱴᱷᱤ ᱦᱤᱞᱳᱜ ᱠᱷᱚᱱ ᱞᱮ ᱮᱱᱮᱡᱟ, ᱥᱚᱥᱴᱷᱤ, ᱥᱚᱯᱛᱚᱢᱤ, ᱚᱥᱴᱚᱢᱤ, ᱱᱚᱵᱚᱢᱤ, ᱫᱚᱥᱚᱢᱤ, 5 ᱢᱟᱦᱟ᱾ ᱟᱨ ᱮᱴᱟᱜ ᱮᱴᱟᱜ ᱠᱚᱨᱮᱧ ᱠᱷᱚᱡᱤᱧ ᱦᱟᱛᱟᱣ ᱮᱫᱟ, ᱩᱱᱠᱩ ᱫᱚ ᱫᱟᱸᱥᱟᱭ ᱵᱚᱸᱜᱟ ᱢᱩᱞᱩᱜ ᱦᱤᱞᱳᱜ ᱠᱷᱚᱱ ᱦᱚᱸᱠᱚ ᱮᱱᱮᱡᱟ, ᱚᱠᱚᱭ ᱫᱚ ᱢᱩᱞᱩᱜ 5 ᱢᱟᱦᱟ ᱠᱷᱚᱱ ᱦᱚᱸᱠᱚ ᱮᱱᱮᱡᱟ᱾ ᱟᱨ ᱡᱟᱦᱟᱸ ᱟᱵᱚᱣᱟᱜ ᱥᱟᱱᱛᱟᱲ ᱡᱟᱹᱛᱤᱭᱟᱜ ᱢᱤᱫᱴᱟᱝ ᱢᱟᱦᱟ ᱥᱮᱢᱞᱮᱫ ᱦᱩᱭ ᱞᱮᱱᱟ, ᱡᱟᱦᱟᱸ ᱡᱷᱟᱲᱜᱨᱟᱢ ᱵᱤᱫᱽᱫᱟᱹᱜᱟᱲ ᱰᱟᱹᱦᱤ ᱨᱮ, 1977 ᱥᱟᱞ ᱨᱮ, ᱚᱱᱟ ᱨᱮᱱᱟᱜ ᱡᱟᱦᱟᱸ ᱛᱩᱢᱟᱹᱞ ᱟᱠᱟᱱᱟ ᱞᱤᱥᱴ, ᱚᱱᱟ ᱫᱚ ᱠᱤᱱᱛᱩ ᱢᱩᱞᱩᱜ 5 ᱢᱟᱦᱟ ᱜᱮᱠᱚ ᱚᱞ ᱟᱠᱟᱫᱟ ᱡᱮ ᱫᱟᱸᱥᱟᱭ ᱫᱚ ᱢᱩᱞᱩᱜ 5 ᱢᱟᱦᱟ ᱠᱷᱚᱱ ᱠᱚ ᱮᱱᱮᱡᱟ᱾ ᱟᱫᱚ ᱦᱟᱸᱜ ᱢᱩᱞᱩᱜ 5 ᱢᱟᱦᱟ ᱠᱚ ᱚᱞ ᱦᱮᱸ, ᱟᱫᱚ ᱦᱚᱸᱜᱼᱚ ᱱᱚᱣᱟ ᱠᱚᱜᱮ ᱢᱟᱱᱮ ᱟᱵᱚ ᱢᱩᱫᱽᱨᱮ ᱢᱤᱫᱴᱮᱱ ᱩᱱᱟᱹᱜ ᱯᱷᱟᱨᱪᱟ ᱥᱟᱺᱦᱤᱡ ᱵᱟᱝ ᱧᱮᱞᱚᱜ ᱠᱟᱱᱟ ᱡᱮ ᱴᱚᱴᱷᱟ ᱵᱷᱤᱛᱤᱨ ᱨᱮ, ᱴᱚᱴᱷᱟ ᱴᱚᱴᱷᱟ ᱨᱮ, ᱴᱚᱴᱷᱟ ᱡᱚᱠᱷᱚᱱ ᱪᱮᱧᱡᱚᱜ ᱠᱟᱱᱟ, ᱛᱚᱠᱷᱚᱱ ᱜᱮ ᱱᱚᱣᱟ ᱠᱚᱦᱚᱸ ᱟᱵᱚᱣᱟᱜ ᱥᱮᱨᱮᱧ ᱫᱩᱨᱟᱹᱝ, ᱮᱱᱮᱡ ᱥᱮᱨᱮᱧ, ᱨᱚᱲ ᱠᱚᱦᱚᱸ ᱪᱮᱧᱡᱚᱜ ᱠᱟᱱᱟ᱾ ᱚᱱᱟ ᱫᱚ ᱵᱟᱦᱟ ᱥᱚᱨᱦᱟᱭ ᱨᱮᱦᱚᱸ ᱧᱮᱞᱚᱜ ᱠᱟᱱᱟ ᱟᱨ ᱫᱟᱸᱥᱟᱭ ᱨᱮᱦᱚᱸ ᱧᱮᱞᱚᱜ ᱠᱟᱱᱟ᱾ ᱟᱫᱚ ᱱᱚᱜᱼᱚᱭ ᱡᱮ ᱫᱩᱨᱜᱟᱹ ᱯᱩᱡᱟᱹ ᱥᱟᱶᱛᱮ ᱦᱟᱸᱜ ᱵᱚᱱ ᱫᱟᱸᱥᱟᱭᱚᱜ ᱠᱟᱱ, ᱟᱢ ᱢᱮᱱ ᱠᱮᱫ ᱛᱟᱵᱚᱱᱟ ᱥᱚᱥᱴᱤ ᱠᱷᱚᱱᱟᱜ ᱮᱠᱫᱚᱢ ᱫᱚᱥᱚᱢᱤ ᱫᱷᱟᱹᱨᱤᱡ᱾ ᱟᱫᱚ ᱱᱚᱣᱟ ᱦᱤᱱᱫᱩ ᱠᱚᱣᱟᱜ ᱵᱚᱸᱜᱟ ᱵᱩᱨᱩ ᱥᱟᱶᱛᱮ ᱟᱵᱚᱣᱟᱜ ᱱᱚᱣᱟ ᱵᱚᱸᱜᱟ ᱵᱩᱨᱩ ᱠᱤ ᱡᱚᱯᱲᱟᱜ ᱠᱟᱱᱟ? ᱱᱚᱜᱼᱚ ᱱᱚᱣᱟ ᱨᱮ ᱟᱹᱰᱤ ᱢᱟᱨᱟᱝ ᱠᱟᱛᱷᱟ ᱢᱮᱱᱟᱜᱼᱟ, ᱡᱟᱦᱟᱸ ᱫᱚ ᱫᱤᱥᱚᱢ ᱦᱚᱲ ᱛᱟᱞᱟᱨᱮ ᱨᱟᱪᱟᱜ ᱨᱟᱯᱟᱪᱟᱜ ᱫᱚᱢᱮ ᱦᱩᱭᱩᱜ ᱠᱟᱱᱟ᱾ ᱡᱟᱦᱟᱸ ᱫᱚ ᱦᱟᱸᱜ ᱚᱱᱮ ᱯᱳᱭᱞᱳ ᱨᱤᱧ ᱞᱟᱹᱭ ᱛᱟᱦᱮᱸ, ᱢᱤᱫ ᱥᱮᱫ ᱫᱚ ᱵᱷᱩᱣᱟᱹᱝ ᱟᱛᱮ, ᱢᱤᱫ ᱥᱮᱫ ᱫᱚ ᱛᱩᱢᱫᱟᱜ ᱴᱟᱢᱟᱠ ᱟᱛᱮ᱾ ᱟᱫᱚ ᱤᱧᱟᱹᱜ ᱟᱭ ᱩᱢᱟᱹᱱ ᱛᱮ ᱢᱮᱱ ᱠᱮᱫᱟᱭ, ᱯᱟᱹᱦᱤᱞ ᱩᱛᱟᱹᱨ ᱫᱚ ᱛᱩᱢᱫᱟᱜ ᱴᱟᱢᱟᱠ ᱟᱛᱮ ᱠᱚ ᱮᱱᱮᱡ ᱥᱮᱨᱮᱧ ᱠᱟᱱ ᱛᱟᱦᱮᱸᱫ᱾ ᱠᱟᱨᱚᱱ ᱵᱷᱩᱣᱟᱹᱝ ᱫᱚ ᱮᱠᱷᱮᱱ ᱫᱟᱸᱥᱟᱭ ᱮᱱᱮᱡ ᱨᱮᱜᱮ ᱚᱱᱟ ᱨᱮᱱᱟᱜ ᱵᱮᱵᱚᱦᱟᱨ ᱧᱮᱞ ᱠᱟᱱᱟ, ᱮᱴᱟᱜ ᱫᱚ ᱵᱮᱵᱚᱦᱟᱨ ᱵᱟᱹᱱᱩᱜᱼᱟ᱾ ᱛᱟᱦᱞᱮ ᱚᱱᱠᱟ ᱞᱮᱠᱟᱛᱮ ᱫᱩᱨᱜᱟᱹ ᱯᱩᱡᱟᱹ ᱥᱟᱞᱟᱜ ᱡᱟᱦᱟᱸ ᱫᱟᱸᱥᱟᱭ ᱨᱮᱱᱟᱜ ᱥᱚᱢᱯᱚᱨᱠᱚ ᱢᱮᱱᱟᱜᱼᱟ ᱥᱮ ᱵᱟᱹᱱᱩᱜᱼᱟ, ᱚᱱᱟ ᱫᱚ ᱱᱟᱦᱟᱜ ᱚᱱᱟ ᱦᱩᱫᱩᱲ ᱫᱩᱨᱜᱟᱹ ᱢᱮᱱᱛᱮ ᱢᱤᱫᱴᱟᱝ ᱡᱟᱦᱟᱸ ᱟᱵᱚᱭᱤᱡ ᱨᱟᱡᱟ ᱨᱮᱱᱟᱜ ᱠᱟᱛᱷᱟ ᱵᱚᱱ ᱟᱸᱡᱚᱢ ᱟᱠᱟᱫᱟ, ᱚᱸᱰᱮ ᱠᱷᱚᱱ ᱦᱟᱸᱜ ᱱᱚᱣᱟ ᱵᱷᱩᱣᱟᱹᱝ ᱠᱟᱛᱷᱟ ᱟᱨ ᱫᱩᱨᱜᱟᱹ ᱯᱩᱡᱟᱹ ᱥᱟᱞᱟᱜ ᱥᱚᱢᱯᱚᱨᱠᱚ ᱨᱮᱱᱟᱜ ᱠᱟᱛᱷᱟ ᱦᱤᱡᱩᱜ ᱠᱟᱱᱟ᱾ ᱟᱫᱚ ᱮᱢᱱᱤ ᱟᱵᱚᱣᱟᱜ ᱠᱟᱛᱷᱟ ᱞᱮᱠᱟ ᱛᱮᱫᱚ ᱩᱱᱠᱩᱣᱟᱜ ᱫᱚ ᱟᱠᱚᱣᱟᱜ ᱠᱟᱱᱟ ᱟᱨ ᱟᱵᱚᱣᱟᱜ ᱫᱚ ᱟᱵᱚᱣᱟᱜ ᱫᱟᱸᱥᱟᱭ ᱠᱟᱱᱟ, ᱚᱱᱟ ᱫᱚ ᱥᱚᱢᱯᱚᱨᱠᱚ ᱵᱟᱝ ᱨᱮᱱᱟᱜ ᱜᱮ ᱠᱟᱛᱷᱟ ᱠᱟᱱᱟ᱾ ᱢᱮᱱᱠᱷᱟᱱ ᱟᱠᱚᱣᱟᱜ ᱦᱚᱸᱛᱚ ᱚᱱᱟ ᱵᱚᱱ ᱧᱮᱞ ᱟᱠᱟᱫᱟ ᱡᱮ ᱡᱟᱦᱟᱸ ᱱᱤᱛᱚᱜ ᱫᱩᱨᱜᱟᱹ ᱯᱩᱡᱟᱹ ᱦᱩᱭᱩᱜ ᱠᱟᱱᱟ, ᱫᱟᱸᱥᱟᱭ ᱵᱚᱸᱜᱟ, ᱚᱱᱟ ᱢᱟ ᱪᱟᱹᱛ ᱵᱚᱸᱜᱟ ᱛᱟᱦᱮᱸ ᱠᱟᱱᱟ ᱞᱟᱦᱟ ᱢᱟ᱾ ᱛᱚ ᱩᱱᱠᱩ ᱡᱟᱦᱟᱸ ᱞᱮᱠᱟ ᱛᱮᱜᱮ ᱨᱟᱢ ᱥᱮ ᱚᱠᱚᱭ ᱦᱟᱸᱜ ᱮ ᱚᱠᱟᱞ ᱵᱳᱫᱷᱚᱱ ᱠᱮᱫᱟ, ᱩᱱ ᱠᱷᱚᱱ ᱵᱟᱝᱢᱟ ᱫᱟᱸᱥᱟᱭ ᱵᱚᱸᱜᱟ ᱪᱟᱹᱞᱩᱭᱮᱱᱟ᱾ ᱟᱨ ᱟᱵᱚᱣᱟᱜ ᱨᱮ ᱡᱟᱦᱟᱸ ᱞᱮᱠᱟ ᱜᱩᱨᱩ ᱠᱚ ᱱᱤᱛᱚᱜ ᱠᱚ ᱞᱟᱹᱭᱫᱟ ᱡᱮ ᱚᱸᱰᱮ ᱦᱚᱸ ᱟᱢᱫᱟ ᱠᱟᱹᱦᱱᱤ ᱢᱮᱱᱟᱜᱼᱟ, ᱚᱠᱟᱴᱟᱜ ᱤᱧ ᱞᱟᱹᱭᱟ᱾ ᱢᱟᱱᱮ ᱢᱤᱫ ᱫᱚᱠᱚ ᱞᱟᱹᱭᱫᱟ ᱡᱮ ᱟᱭᱱᱚᱢ ᱠᱟᱡᱚᱞ ᱢᱮᱱᱛᱮ ᱵᱟᱨᱭᱟ ᱟᱵᱚᱨᱮᱱ ᱛᱤᱨᱞᱟᱹ ᱦᱚᱯᱚᱱ ᱠᱚ ᱟᱹᱛᱠᱤᱨ ᱠᱮᱫ ᱠᱤᱱᱟ᱾ ᱚᱸᱰᱮ ᱫᱮᱵᱤ ᱟᱨ ᱫᱩᱨᱜᱟᱹ ᱫᱩᱫᱩᱜ ᱠᱤᱱ ᱪᱟᱞᱟᱣ ᱞᱮᱱᱟ, ᱵᱟᱹᱠᱤᱱ ᱨᱩᱣᱟᱹᱲ ᱞᱮᱱᱟ᱾ ᱚᱱᱠᱟ ᱞᱮᱠᱟᱛᱮ ᱟᱵᱚ ᱫᱩᱨᱜᱟᱹ ᱵᱚᱱ ᱯᱟᱸᱡᱟᱭᱮ ᱠᱟᱱᱟ, ᱦᱟᱭ ᱦᱚᱭᱚᱜ ᱠᱟᱱᱟ ᱵᱚᱱ᱾ ᱟᱨ ᱟᱠᱚ ᱩᱱ ᱥᱚᱢᱚᱭ ᱟᱠᱚ ᱢᱤᱫᱴᱟᱝ ᱫᱩᱨᱜᱟᱹ ᱠᱚ ᱵᱚᱸᱜᱟ ᱟᱭ ᱠᱟᱱᱟ᱾ ᱟᱫᱚ ᱚᱱᱛᱮ ᱦᱟᱸᱜ ᱯᱟᱸᱡᱟ ᱵᱚᱱ ᱪᱟᱞᱟᱣ ᱞᱮᱱᱟ ᱥᱮ ᱪᱮᱫ ᱞᱮᱠᱟ ᱦᱟᱸᱜ ᱱᱚᱝᱠᱟ ᱢᱤᱫᱴᱟᱝ᱾ ᱟᱨ ᱢᱤᱫᱴᱟᱝ ᱡᱟᱦᱟᱸ ᱢᱟᱨᱟᱝ ᱠᱟᱛᱷᱟ ᱧᱟᱢᱚᱜ ᱠᱟᱱᱟ ᱡᱮ ᱦᱩᱫᱩᱲ ᱫᱩᱨᱜᱟᱹ ᱫᱚ ᱢᱤᱫᱴᱟᱝ ᱨᱟᱡᱟᱭ ᱛᱟᱦᱮᱸ ᱠᱟᱱᱟ᱾ ᱩᱱᱤ ᱢᱤᱫᱴᱟᱝ ᱛᱤᱨᱞᱟᱹ ᱦᱚᱯᱚᱱ ᱫᱟᱨᱟᱭ ᱛᱮᱠᱚ ᱜᱚᱡ ᱦᱚᱪᱚ ᱠᱮᱫᱮᱭᱟ᱾ ᱟᱫᱚ ᱜᱚᱡ ᱦᱚᱪᱚ ᱠᱮᱫᱮ ᱠᱷᱟᱱ ᱠᱚ, ᱩᱱᱤ ᱫᱚᱠᱚ ᱢᱮᱛᱟᱫᱮ ᱛᱟᱦᱮᱸᱫ ᱡᱮ ᱟᱢ ᱡᱩᱫᱤ ᱦᱩᱫᱩᱲ ᱫᱩᱨᱜᱟᱹᱢ ᱜᱚᱡᱮᱭᱟ, ᱟᱢ ᱫᱚ ᱡᱩᱜᱮ ᱡᱩᱜᱮ ᱵᱚᱸᱜᱟ ᱞᱮᱠᱟᱞᱮ ᱥᱮᱵᱟ ᱢᱮᱭᱟ᱾ ᱛᱟᱦᱞᱮ ᱦᱩᱫᱩᱲ ᱫᱩᱨᱜᱟᱹ ᱜᱚᱡ ᱠᱮᱫᱮ ᱠᱷᱟᱱ ᱩᱱᱠᱩ ᱫᱚᱠᱚ ᱥᱮᱵᱟᱭᱮ ᱠᱟᱱᱟ, ᱟᱨ ᱟᱵᱚ ᱫᱚ ᱫᱩᱨᱜᱟᱹ ᱠᱚ ᱜᱚᱡ ᱠᱮᱫᱮ ᱠᱷᱟᱱ ᱟᱵᱚ ᱫᱩᱨᱜᱟᱹ ᱵᱚᱱ ᱯᱟᱸᱡᱟᱭᱮ ᱠᱟᱱᱟ ᱥᱮᱵᱚᱱ ᱦᱚᱢᱚᱨ ᱦᱟᱞᱟᱝᱚᱜ ᱠᱟᱱᱟ᱾ ᱱᱚᱜᱼᱚ ᱱᱚᱝᱠᱟᱛᱮ ᱢᱤᱫᱴᱟᱝ ᱡᱚᱯᱲᱟᱣ ᱢᱮᱱᱟᱜ ᱞᱮᱠᱟ ᱵᱩᱡᱷᱟᱹᱜ ᱠᱟᱱᱟ᱾ ᱵᱟᱠᱷᱟᱱ ᱮᱢᱱᱤ ᱨᱮᱫᱚ ᱟᱵᱚᱣᱟᱜ ᱫᱚ ᱫᱟᱸᱥᱟᱭ ᱠᱟᱱᱟ, ᱟᱨ ᱩᱱᱠᱩ ᱫᱩᱨᱜᱟᱹ ᱯᱩᱡᱟᱹ ᱠᱟᱱᱟ᱾ ᱛᱚ ᱟᱵᱚᱣᱟᱜ ᱥᱚᱢᱟᱡᱽ ᱨᱮ ᱢᱤᱫᱴᱟᱝ ᱫᱩᱨᱜᱟᱹ ᱧᱩᱛᱩᱢ ᱢᱮᱱᱟᱜᱼᱟ, ᱥᱮ ᱦᱩᱫᱩᱲ ᱡᱟ, ᱫᱩᱨᱜᱟᱹ ᱡᱟ, ᱜᱩᱲ ᱠᱩᱫᱟᱹ ᱡᱟ ᱞᱮᱵᱮᱫ ᱯᱚᱥᱟᱜ ᱠᱮᱫ, ᱱᱚᱝᱠᱟᱱᱟᱜ ᱦᱟᱦᱟᱞ ᱢᱮᱱᱟᱜᱼᱟ᱾ ᱱᱚᱣᱟ ᱠᱚ ᱟᱛᱮ ᱱᱤᱛᱚᱜ ᱛᱤᱱᱟᱹᱜ ᱥᱟᱹᱨᱤᱭᱟ ᱥᱮ ᱵᱟᱝ ᱥᱟᱹᱨᱤᱭᱟ, ᱱᱚᱣᱟ ᱜᱮ ᱫᱤᱥᱚᱢ ᱦᱚᱲᱟᱜ ᱠᱷᱚᱸᱫᱽᱨᱚᱸᱫᱽ ᱪᱟᱞᱟᱜ ᱠᱟᱱᱟ᱾ ᱮᱠᱟᱞ, ᱮᱠᱟᱞ᱾ ᱚᱠᱚᱭ ᱫᱚᱠᱚ ᱢᱮᱱᱫᱟ ᱮᱲᱮ ᱠᱟᱱᱟ, ᱚᱠᱚᱭ ᱫᱚᱠᱚ ᱢᱮᱱᱫᱟ ᱮᱲᱮ ᱠᱟᱱᱟ, ᱚᱠᱚᱭ ᱫᱚᱠᱚ ᱢᱮᱱᱫᱟ ᱟᱠᱚ ᱠᱚ ᱟᱹᱭᱩᱨ ᱟᱠᱟᱫ ᱵᱚᱱᱟ, ᱟᱠᱚ ᱯᱚᱱᱰᱤᱛ ᱠᱚ ᱱᱚᱝᱠᱟ ᱠᱚ ᱞᱟᱹᱭ ᱠᱟᱫᱟ, ᱟᱨ ᱟᱵᱚᱣᱟᱜ ᱨᱮᱱ ᱜᱩᱨᱩ ᱠᱚ ᱞᱟᱹᱭ ᱠᱟᱫᱟ, ᱵᱟᱝᱟ, ᱱᱚᱣᱟ ᱫᱚ ᱜᱷᱚᱴᱚᱱᱟ ᱠᱟᱱᱟ, ᱟᱵᱚᱭᱤᱡ ᱨᱟᱡᱟ ᱠᱟᱱᱟᱭ᱾ ᱱᱚᱝᱠᱟ ᱞᱮᱠᱟᱱ ᱠᱷᱚᱵᱚᱨ ᱫᱚ ᱦᱟᱸᱜ ᱱᱤᱛ ᱫᱷᱟᱹᱵᱤᱡ ᱟᱵᱚ ᱴᱷᱮᱱ ᱢᱮᱱᱟᱜᱼᱟ᱾ ᱱᱚᱝᱠᱟ ᱞᱮᱠᱟ ᱠᱟᱛᱷᱟ ᱠᱚᱫᱚ ᱦᱟᱸᱜ ᱨᱟᱯᱟᱪᱟᱜ ᱢᱟ ᱪᱟᱹᱞᱩᱜ ᱠᱟᱱ, ᱟᱭᱢᱟ ᱠᱷᱮᱛᱨᱮ ᱨᱮᱜᱮ ᱟᱵᱚᱣᱟᱜ ᱨᱟᱯᱟᱪᱟᱜ ᱫᱚ ᱪᱟᱹᱞᱩᱜ ᱠᱟᱱᱟ᱾ ᱜᱚᱝᱠᱮ, ᱥᱮᱨᱮᱧ ᱫᱩᱨᱟᱹᱝ ᱨᱮ ᱮᱦᱚᱵ ᱥᱮᱨᱮᱧ ᱫᱚ ᱚᱱᱟ ᱴᱚᱴᱷᱟ ᱨᱮᱫᱚ ᱚᱠᱟ ᱞᱮᱠᱟ ᱦᱟᱸᱜ ᱯᱮ ᱥᱮᱨᱮᱧ ᱮᱫᱟ? ᱢᱟᱱᱮ ᱥᱮᱨᱮᱧ ᱢᱤᱫᱴᱮᱱ ᱮᱢ ᱞᱟᱹᱭ ᱞᱮᱛᱟ ᱵᱚᱱ ᱠᱷᱟᱱ ᱫᱚ᱾ ᱟᱫᱚ ᱡᱚᱠᱷᱚᱱ ᱠᱷᱟᱱ ᱜᱮ ᱦᱟᱸᱜ ᱫᱟᱸᱥᱟᱭ ᱵᱚᱸᱜᱟ ᱢᱩᱞᱩᱜ 5 ᱢᱟᱦᱟ ᱠᱷᱚᱱ ᱵᱟᱝᱠᱷᱟᱱ 6 ᱢᱟᱦᱟ ᱠᱷᱚᱱ ᱵᱚᱱ ᱮᱱᱮᱡ ᱫᱟ, ᱠᱤᱱᱛᱩ ᱵᱷᱟᱫᱚᱨ ᱵᱚᱸᱜᱟ ᱯᱟᱲᱟᱣ ᱠᱷᱟᱱ ᱜᱮ ᱦᱟᱸᱜ ᱫᱟᱸᱥᱟᱭ ᱫᱚᱠᱚ ᱤᱭᱟᱹᱭᱟᱠᱚ, ᱪᱮᱫ ᱠᱚ ᱞᱟᱹᱭᱟ, ᱢᱟᱱᱮ ᱠᱚ ᱦᱮᱣᱟᱜ ᱟᱠᱚ᱾ ᱟᱫᱚ ᱚᱱᱮ ᱡᱮ ᱜᱩᱨᱩ ᱨᱟᱪᱟ ᱨᱮᱠᱚ ᱦᱮᱣᱟ, ᱛᱟᱦᱞᱮ ᱚᱱᱟ ᱜᱩᱨᱩ ᱟᱠᱷᱲᱟ ᱠᱚ ᱡᱟᱜᱟᱣ ᱮᱫᱟ᱾ ᱛᱟᱦᱞᱮ ᱚᱱᱟ ᱟᱠᱷᱲᱟ ᱡᱟᱜᱟᱣ ᱨᱮᱱᱟᱜ ᱡᱟᱦᱟᱸ ᱮᱛᱚᱦᱚᱵ ᱥᱮᱨᱮᱧ ᱠᱟᱱᱟ ᱫᱟᱸᱥᱟᱭ ᱫᱚ, ᱟᱠᱷᱲᱟ ᱡᱟᱜᱟᱣ᱾ ᱛᱚ ᱚᱱᱟ ᱟᱠᱷᱲᱟ ᱡᱟᱜᱟᱣ ᱥᱮᱨᱮᱧ ᱢᱤᱫᱴᱟᱝ ᱟᱸᱡᱚᱢ ᱞᱮ ᱛᱟᱵᱚᱱ ᱯᱮ᱾ ᱱᱚᱜᱼᱚ ᱱᱚᱝᱠᱟ ᱟᱠᱷᱲᱟ ᱠᱚ ᱡᱟᱜᱟᱣ ᱜᱩᱨᱩ ᱠᱚᱨᱮ, ᱱᱚᱣᱟ ᱜᱮ ᱦᱟᱸᱜ ᱯᱳᱭᱞᱳ ᱫᱚᱠᱚ ᱥᱮᱨᱮᱧᱟ᱾ ᱛᱟᱨᱯᱚᱨᱮ ᱫᱚ ᱦᱟᱸᱜ ᱫᱮᱱ ᱛᱤᱧ ᱫᱮᱱ, ᱱᱚᱝᱠᱟᱱᱟᱜ ᱥᱮᱨᱮᱧ ᱠᱚ ᱟᱢᱫᱟ ᱢᱮᱱᱟᱜᱼᱟ ᱦᱟᱸᱜ᱾ ᱟᱹᱰᱤ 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 ᱪᱚᱨᱚᱠ, ᱟᱹᱰᱤ ᱪᱚᱨᱚᱠ, ᱟᱹᱰᱤ ᱱᱟᱯᱟᱭ᱾ ᱟᱨ ᱱᱚᱣᱟ ᱥᱟᱯᱟᱵ ᱟᱛᱮᱫ ᱮᱢ ᱥᱮᱨᱮᱧ ᱠᱮᱫ ᱛᱟᱵᱚᱱᱟ, ᱱᱚᱣᱟ ᱧᱮᱧᱮᱞᱤᱭᱟᱹ ᱠᱚᱦᱚᱸ ᱟᱹᱰᱤ ᱨᱟᱹᱥᱠᱟᱹ ᱠᱚ ᱟᱴᱠᱟᱨ ᱛᱟᱵᱚᱱᱟ᱾ ᱟᱪᱪᱷᱟ ᱜᱚᱝᱠᱮ, ᱡᱚᱠᱷᱚᱱ ᱡᱮ ᱦᱤᱞᱳᱜ ᱯᱳᱭᱞᱳ ᱫᱤᱱ ᱦᱤᱞᱳᱜ ᱦᱟᱸᱜ ᱵᱚᱱ ᱪᱟᱞᱟᱜᱼᱟ, ᱫᱟᱸᱥᱟᱭ ᱫᱟᱬᱟᱱ ᱵᱚᱱ ᱪᱟᱞᱟᱜᱼᱟ, ᱟᱫᱚ ᱚᱱᱟ ᱫᱚ ᱦᱟᱸᱜ ᱵᱚᱱ ᱥᱟᱡᱟᱣ ᱥᱟᱯᱲᱟᱣ ᱠᱟᱛᱮ ᱵᱚᱱ ᱪᱟᱞᱟᱜᱼᱟ᱾ ᱟᱫᱚ ᱜᱚᱜᱚ ᱦᱚᱲ ᱠᱚ ᱞᱮᱠᱟ ᱠᱚ ᱡᱟᱦᱟᱸ ᱵᱚᱱ ᱥᱟᱡᱟᱣ ᱥᱟᱯᱲᱟᱜᱼᱟ, ᱱᱚᱣᱟ ᱨᱮᱱᱟᱜ ᱠᱚᱱᱥᱮᱯᱴ ᱠᱟᱹᱴᱤᱡ ᱮᱢ ᱞᱟᱹᱭ ᱞᱮᱛᱟ ᱵᱚᱱ ᱠᱷᱟᱱ ᱚᱠᱟ ᱞᱮᱠᱟ ᱦᱩᱭᱩᱜᱼᱟ? ᱚᱠᱟ ᱞᱮᱠᱟ ᱠᱟᱛᱮ? ᱦᱳᱭ, ᱟᱫᱚ ᱡᱚᱠᱷᱚᱱ ᱜᱚᱜᱚ ᱦᱚᱲ ᱞᱮᱠᱟ ᱵᱚᱱ ᱥᱟᱡᱟᱜ ᱠᱟᱱᱟ, ᱮᱱᱠᱷᱟᱱ ᱜᱮ ᱦᱟᱹᱱᱤ ᱦᱩᱫᱩᱲ ᱫᱩᱨᱜᱟᱹ ᱠᱟᱛᱷᱟ ᱜᱮ ᱦᱟᱸᱜ ᱦᱤᱡᱩᱜ ᱠᱟᱱᱟ᱾ ᱪᱮᱫ ᱞᱮᱠᱟ ᱱᱟᱦᱟᱜ ᱚᱱᱮ ᱡᱮ ᱦᱩᱫᱩᱲ ᱫᱩᱨᱜᱟᱹ ᱠᱚ ᱜᱚᱡ ᱠᱮᱫᱮᱭᱟ, ᱩᱱᱤ ᱜᱚᱜᱚ ᱡᱤ ᱫᱚ ᱦᱩᱭᱩᱜ ᱠᱟᱱᱟᱭ ᱥᱟᱨᱚ, ᱡᱟᱦᱟᱸᱭ ᱫᱚ ᱵᱮᱪᱩᱨᱤᱛᱟᱱ ᱛᱤᱨᱞᱟᱹ ᱦᱚᱯᱚᱱ, ᱮᱴᱟᱜ ᱡᱟᱹᱛᱤ ᱨᱤᱱᱤᱡ ᱠᱟᱱᱟᱭ, ᱟᱵᱚᱨᱮᱱ ᱵᱟᱹᱭᱨᱤ ᱠᱟᱱᱟᱭ᱾ ᱟᱫᱚ ᱩᱱᱤ ᱦᱚᱸᱭ ᱩᱭᱦᱟᱹᱨ ᱠᱮᱫᱟ, ᱡᱚᱠᱷᱚᱱ ᱦᱩᱫᱩᱲ ᱫᱩᱨᱜᱟᱹᱧ ᱜᱚᱡ ᱟᱠᱟᱫᱮᱭᱟ, ᱛᱟᱦᱞᱮ ᱦᱟᱸᱜ ᱟᱡᱨᱮᱱ ᱵᱚᱝᱥᱚ ᱫᱚ ᱵᱟᱠᱚ ᱵᱟᱹᱜᱤᱭᱟᱹᱧᱟ, ᱛᱟᱦᱞᱮ ᱡᱚᱛᱚ ᱮᱨᱮᱞ ᱦᱚᱯᱚᱱ ᱜᱤᱧ ᱡᱚᱢ ᱪᱟᱵᱟ ᱠᱚᱣᱟ, ᱮᱸᱰᱮᱠᱷᱟᱱ ᱟᱫᱚ ᱛᱟᱭᱚᱢ ᱫᱟᱨᱟᱢ ᱛᱮ ᱤᱧ ᱪᱮᱛᱟᱱ ᱨᱮ ᱵᱟᱠᱚ ᱟᱠᱨᱚᱢᱚᱱ ᱫᱟᱲᱮᱭᱟᱜᱼᱟ᱾ ᱛᱟᱦᱞᱮ ᱩᱱᱤ ᱦᱟᱸᱜ ᱡᱚᱠᱷᱚᱱ ᱮᱨᱮᱞ ᱦᱚᱯᱚᱱ ᱠᱚᱭ ᱡᱚᱢᱮᱫ ᱠᱚᱣᱟ, ᱜᱚᱜᱚ ᱦᱚᱲ ᱠᱚᱭ ᱡᱚᱢᱮᱫ ᱠᱚᱣᱟ, ᱟᱵᱚ ᱫᱚ ᱩᱱ ᱨᱮᱜᱮ ᱦᱟᱭ ᱦᱟᱭ ᱠᱟᱛᱮ ᱯᱷᱟᱸᱠ ᱵᱚᱱ ᱩᱰᱩᱠ ᱮᱱᱟ᱾ ᱟᱨ ᱩᱱᱠᱩ ᱡᱚᱠᱷᱚᱱ ᱟᱭᱳ ᱦᱚᱲ ᱠᱚᱠᱚ ᱢᱮᱱᱫᱟ ᱡᱮ ᱱᱚᱣᱟ ᱚᱲᱟᱜ ᱫᱚ, ᱚᱲᱟᱜ ᱚᱲᱟᱜ ᱠᱚ ᱡᱚᱢᱮᱫ ᱠᱚᱣᱟ ᱛᱚ, ᱟᱫᱚ ᱩᱱᱜᱮ ᱟᱭᱳ ᱦᱚᱲ ᱫᱚ ᱜᱤᱨᱩ ᱫᱷᱤᱨᱤ ᱩᱰᱩᱠ ᱠᱟᱛᱮ ᱫᱩᱣᱟᱹᱨ ᱜᱟᱱᱟᱰᱤ ᱨᱮᱠᱚ ᱡᱚᱨᱚ ᱠᱮᱫᱟ ᱢᱟᱭᱟᱢ ᱞᱮᱠᱟ, ᱡᱮ ᱱᱚᱰᱮ ᱫᱚᱢ ᱡᱚᱢ ᱟᱠᱟᱫ ᱠᱚᱣᱟ, ᱱᱚᱰᱮ ᱠᱷᱚᱱ ᱫᱚ ᱚᱪᱚᱜ ᱢᱮ᱾ ᱟᱫᱚ ᱚᱱᱮ ᱦᱟᱸᱜ ᱟᱵᱚ ᱦᱚᱸ ᱦᱩᱫᱩᱲ ᱫᱩᱨᱜᱟᱹ ᱵᱚᱱ ᱯᱟᱸᱡᱟᱭᱮ ᱠᱟᱱᱟ ᱟᱨ ᱟᱵᱚ ᱵᱚᱱ ᱫᱟᱹᱲ ᱡᱚᱝ ᱠᱟᱱᱟ, ᱵᱟᱨᱭᱟ ᱡᱤᱱᱤᱥ᱾ ᱛᱟᱦᱞᱮ ᱯᱟᱪᱮᱫ ᱦᱟᱸᱜ ᱟᱵᱚ ᱦᱚᱸᱭ ᱡᱚᱢ ᱵᱚᱱᱟ ᱦᱟᱸᱜ, ᱛᱟᱦᱞᱮ ᱞᱟᱹᱲᱦᱟᱹᱭ ᱫᱚ ᱦᱩᱭᱩᱜᱼᱟ ᱦᱟᱸᱜ᱾ ᱛᱟᱦᱞᱮ ᱞᱟᱹᱲᱦᱟᱹᱭ ᱦᱩᱭᱩᱜ ᱠᱷᱟᱱ ᱟᱜ ᱫᱚᱵᱚᱱ ᱤᱫᱤ ᱛᱚᱨᱟᱭᱟ᱾ ᱟᱫᱚ ᱟᱜ ᱨᱮ ᱚᱱᱟ ᱦᱚᱛᱚᱫ ᱠᱚ ᱛᱚᱞ ᱠᱮᱫ ᱛᱮ ᱥᱟᱨ ᱠᱚ ᱥᱟᱢᱵᱟᱣ ᱠᱟᱛᱮ ᱚᱱᱟ ᱵᱷᱩᱣᱟᱹᱝ ᱠᱚ ᱵᱮᱱᱟᱣ ᱠᱮᱫᱟ᱾ ᱟᱨ ᱱᱚᱛᱮ ᱟᱞᱚᱭ ᱴᱷᱤᱠᱟᱹ ᱵᱚᱱ ᱢᱟ ᱡᱮ ᱛᱤᱨᱞᱟᱹ ᱦᱚᱯᱚᱱᱟᱜ ᱥᱟᱡᱽ ᱥᱟᱯᱟᱵ ᱵᱚᱱ ᱦᱚᱨᱚᱜ ᱞᱮᱠᱷᱟᱱ, ᱛᱤᱨᱮ ᱥᱟᱠᱚᱢ, ᱵᱟᱡᱩ ᱡᱷᱟᱯᱟ, ᱦᱟᱸᱥᱞᱤ, ᱯᱟᱹᱭᱲᱤ, ᱟᱨ ᱩᱱᱠᱩᱣᱟᱜ ᱛᱮᱵᱚᱱ ᱦᱚᱨᱚᱜ ᱵᱟᱸᱫᱮ ᱞᱮᱱᱠᱷᱟᱱ ᱛᱟᱦᱞᱮ ᱦᱟᱸᱜ ᱵᱟᱭ ᱴᱷᱤᱠᱟᱹ ᱵᱚᱱᱟ᱾ ᱛᱟᱦᱞᱮ ᱱᱚᱜᱼᱚᱭ ᱡᱮ ᱢᱤᱫᱴᱟᱝ ᱪᱷᱚᱫᱽᱫᱚᱵᱮᱥ, ᱚᱱᱟ ᱪᱷᱚᱫᱽᱫᱚᱵᱮᱥ ᱠᱷᱟᱹᱛᱤᱨ ᱜᱮ ᱱᱩᱠᱩ ᱫᱚ ᱜᱩᱨᱩ ᱨᱮᱱ ᱡᱟᱦᱟᱸ ᱪᱮᱞᱟ ᱠᱚ, ᱩᱱ ᱫᱚ ᱜᱩᱨᱩ ᱟᱨ ᱪᱮᱞᱟ ᱠᱚᱣᱟᱜ ᱢᱤᱫᱴᱟᱝ ᱥᱚᱠᱛᱤᱥᱟᱞᱤ ᱥᱚᱝᱜᱚᱴᱷᱚᱱ ᱛᱟᱦᱮᱸ ᱠᱟᱱᱟ᱾ ᱦᱚᱭᱛᱳ ᱱᱚᱣᱟ ᱦᱚᱸ ᱦᱩᱭ ᱫᱟᱲᱮᱭᱟᱜᱼᱟ, ᱩᱱ ᱫᱚ ᱢᱟᱹᱡᱷᱤᱭᱟᱜ ᱥᱤᱥᱴᱮᱢ ᱫᱚ ᱟᱹᱣᱨᱤᱭᱟ᱾ ᱠᱟᱨᱚᱱ ᱟᱵᱚ ᱥᱚᱢᱟᱡᱽ ᱨᱮ ᱨᱟᱡᱽ ᱨᱟᱯᱟᱡᱽ ᱥᱤᱥᱴᱮᱢ ᱦᱚᱸ ᱟᱸᱡᱚᱢ ᱟᱠᱟᱱ ᱜᱮᱭᱟ, ᱠᱤᱥᱠᱩ ᱨᱟᱡᱟᱜ ᱠᱟᱛᱷᱟ ᱟᱸᱡᱚᱢ ᱟᱠᱟᱱᱟ᱾ ᱛᱟᱦᱞᱮ ᱛᱚ ᱫᱟᱸᱥᱟᱭ ᱫᱚ ᱩᱱ ᱨᱮᱱᱟᱜ ᱠᱟᱱᱟ, ᱡᱚᱠᱷᱚᱱ ᱢᱟᱹᱡᱷᱤ ᱠᱚ ᱟᱹᱣᱨᱤ ᱠᱚ ᱛᱮᱭᱟᱨᱚᱜᱼᱟ, ᱩᱱ ᱫᱚ ᱜᱩᱨᱩ ᱪᱮᱞᱟ ᱠᱚ ᱛᱟᱦᱮᱸ ᱠᱟᱱᱟ᱾ ᱠᱤᱢᱵᱟ ᱱᱚᱣᱟ ᱦᱚᱸ ᱦᱩᱭ ᱫᱟᱲᱮᱭᱟᱜᱼᱟ, ᱢᱟᱹᱡᱷᱤ ᱠᱚᱦᱚᱸ ᱠᱚ ᱛᱟᱦᱮᱸ ᱠᱟᱱ ᱨᱮᱦᱚᱸ, ᱥᱚᱢᱟᱡᱽ ᱡᱮᱦᱮᱛᱩ ᱢᱤᱫᱴᱟᱝ ᱞᱟᱹᱲᱦᱟᱹᱭ ᱦᱩᱭ ᱟᱠᱟᱱᱟ, ᱥᱚᱢᱟᱡᱽ ᱠᱤ ᱨᱟᱹᱯᱩᱫ ᱟᱠᱟᱱᱟ, ᱩᱱ ᱫᱚ ᱜᱩᱨᱩ ᱠᱚ ᱟᱨ ᱪᱮᱞᱟ ᱠᱚᱣᱟᱜ ᱡᱩᱢᱤᱫ ᱫᱟᱲᱮ ᱜᱮ ᱢᱮᱱᱟᱜᱼᱟ, ᱩᱱᱠᱩ ᱜᱮ ᱟᱫᱚ ᱦᱩᱫᱩᱲ ᱫᱩᱨᱜᱟᱹ ᱠᱚ ᱯᱟᱸᱡᱟᱭᱮ ᱠᱟᱱᱟ᱾ ᱟᱫᱚ ᱚᱱᱮ ᱡᱮ ᱟᱞᱚ ᱠᱚ ᱴᱷᱟᱹᱣᱠᱟᱹ ᱦᱚᱪᱚᱜ ᱢᱟ ᱵᱟᱵᱟ ᱦᱚᱲ ᱠᱟᱱᱟ ᱠᱚ ᱢᱮᱱᱛᱮ, ᱚᱱᱟ ᱞᱟᱹᱜᱤᱫ ᱛᱮᱜᱮ ᱜᱚᱜᱚ ᱦᱚᱲ ᱠᱚᱣᱟᱜ ᱥᱟᱯᱟᱵ ᱫᱚᱠᱚ ᱵᱮᱣᱦᱟᱨ ᱞᱮᱫᱟ᱾ ᱮᱠᱟᱞ, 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 ᱮᱠᱟᱞ᱾ ᱮᱠᱟᱞ, ᱱᱚᱣᱟ ᱡᱚᱛᱷᱟᱛ ᱢᱤᱫᱴᱮᱱ ᱛᱮᱞᱟ ᱱᱚᱣᱟ ᱠᱩᱠᱞᱤ ᱨᱮᱱᱟᱜ᱾ ᱟᱛᱩ ᱨᱮ ᱡᱚᱠᱷᱚᱱ ᱦᱟᱸᱜ ᱵᱚᱱ ᱵᱚᱞᱚᱜᱼᱟ, ᱮᱴᱟᱜ ᱟᱛᱩ ᱵᱚᱱ ᱪᱟᱞᱟᱜᱼᱟ, ᱯᱳᱭᱞᱳ ᱫᱚ ᱦᱟᱸᱜ ᱥᱮᱨᱮᱧ ᱟᱠᱚ᱾ ᱱᱮᱛᱟᱨ ᱢᱚᱛᱚ ᱦᱟᱸᱜ ᱡᱟᱦᱟᱸᱭ ᱠᱚ ᱵᱟᱝ ᱠᱚ ᱵᱟᱲᱟᱭ ᱛᱟᱵᱚᱱ, ᱡᱟᱦᱟᱱᱟᱜ ᱜᱮ ᱠᱚ ᱫᱤᱥᱟᱹᱭᱮᱫᱟ, ᱚᱱᱟ ᱠᱚᱜᱮ ᱠᱚ ᱥᱮᱨᱮᱧ ᱮᱫᱟ᱾ ᱢᱮᱱᱠᱷᱟᱱ ᱯᱟᱨᱴᱤᱠᱩᱞᱟᱨ ᱢᱤᱫ ᱨᱚᱠᱚᱢ ᱠᱚ ᱥᱮᱨᱮᱧᱟ᱾ ᱱᱚᱣᱟ ᱠᱟᱹᱴᱤᱡ ᱮᱢ ᱞᱟᱹᱭ ᱞᱮᱛᱟᱵᱚᱱ ᱠᱷᱟᱱ, ᱡᱩᱫᱤ ᱵᱟᱲᱟᱭ ᱢᱮᱱᱟᱜ ᱠᱷᱟᱱ ᱫᱚ, ᱟᱛᱩ ᱵᱚᱞᱚᱜ ᱥᱮᱨᱮᱧ ᱦᱟᱸᱜ᱾ ᱦᱳᱭ, ᱟᱫᱚ ᱟᱛᱩ ᱨᱮ ᱡᱚᱠᱷᱚᱱ ᱠᱚ ᱵᱚᱞᱚᱱᱟ ᱦᱟᱸᱜ ᱮᱴᱟᱜ ᱟᱛᱩ, ᱩᱱ ᱫᱚ ᱠᱤᱱᱛᱩ ᱯᱳᱭᱞᱳ ᱢᱟᱹᱡᱷᱤ ᱚᱲᱟᱜ ᱠᱚ ᱯᱟᱸᱡᱟᱭᱟ᱾ ᱛᱟᱦᱞᱮ ᱱᱚᱣᱟ ᱨᱮᱦᱚᱸ ᱵᱟᱲᱟᱭᱚᱜ ᱠᱟᱱᱟ ᱡᱮ ᱢᱟᱹᱡᱷᱤ ᱚᱲᱟᱜ ᱠᱚ ᱛᱟᱦᱮᱸ ᱠᱟᱱ ᱜᱮᱭᱟ᱾ ᱛᱟᱦᱞᱮ ᱢᱟᱹᱡᱷᱤ ᱚᱲᱟᱜ ᱠᱚ ᱯᱟᱸᱡᱟᱭ ᱠᱷᱟᱱ ᱡᱮ ᱡᱟᱦᱟᱸ ᱜᱮ ᱠᱩᱞᱦᱤ ᱢᱩᱪᱟᱹᱫ ᱨᱮᱠᱚ ᱧᱟᱢ ᱠᱮᱫᱟ, ᱡᱟᱦᱟᱸ ᱚᱲᱟᱜ ᱠᱷᱚᱱ ᱠᱚ ᱵᱚᱞᱚ ᱤᱫᱤᱜᱼᱟ ᱠᱚ, ᱮᱱᱮᱡ ᱤᱫᱤᱭᱟ ᱠᱚ, ᱚᱱᱠᱟ ᱫᱚ ᱵᱟᱝ᱾ ᱯᱳᱭᱞᱳ ᱫᱚ ᱢᱟᱹᱡᱷᱤ ᱚᱲᱟᱜ ᱨᱮᱠᱚ ᱮᱱᱮᱡᱟ, ᱚᱸᱰᱮ ᱥᱩᱱᱩᱢ ᱥᱤᱸᱫᱩᱨ ᱠᱚ ᱠᱚᱭᱟ, ᱟᱨ ᱚᱸᱰᱮ ᱜᱮ ᱥᱩᱱᱩᱢ ᱥᱤᱸᱫᱩᱨ ᱠᱚ ᱴᱤᱰᱟᱹᱜᱟ, ᱤᱱᱟᱹ ᱛᱟᱭᱚᱢ ᱮᱴᱟᱜ ᱚᱲᱟᱜ ᱠᱚ ᱮᱱᱮᱡᱟ᱾ ᱟᱫᱚ ᱤᱧᱟᱹᱜ ᱡᱟᱦᱟᱸ ᱞᱮᱠᱟ ᱵᱟᱰᱟᱭ ᱢᱮᱱᱟᱜᱼᱟ ᱡᱮ ᱟᱛᱳ ᱡᱚᱠᱷᱚᱱ ᱠᱚ ᱵᱚᱞᱚᱱᱟ, ᱢᱟᱹᱡᱷᱤ ᱚᱲᱟᱜ ᱠᱚ ᱛᱚᱞᱟᱥᱟ᱾ ᱟᱫᱚ ᱚᱱᱟᱴᱟᱜ ᱜᱤᱧ ᱟᱸᱡᱚᱢ ᱧᱚᱜ ᱦᱚᱪᱚ ᱞᱮᱫ ᱛᱟᱦᱮᱸ᱾ ᱢᱤᱫ ᱟᱛᱳ ᱨᱮᱱ ᱪᱮᱞᱟ ᱠᱚᱲᱟ ᱠᱚ ᱮᱴᱟᱜ ᱟᱛᱳ ᱠᱚ ᱵᱚᱞᱚᱱ ᱠᱟᱱᱟ, ᱢᱟᱹᱡᱷᱤ ᱚᱲᱟᱜ ᱠᱚ ᱮᱱᱮᱡᱟ, ᱚᱱᱟ ᱠᱚ ᱯᱟᱸᱡᱟᱭᱮᱫᱟ, ᱚᱱᱟ ᱨᱮᱱᱟᱜ ᱥᱮᱨᱮᱧ᱾ ᱦᱟᱭ ᱨᱮ ᱦᱟᱭ᱾ ᱦᱟᱭ ᱨᱮ, ᱦᱟᱭ ᱨᱮ, ᱞᱟᱹᱭᱟᱞᱮ ᱯᱮ ᱜᱚ ᱢᱟᱹᱡᱷᱤ ᱱᱚᱲᱟ᱾ ᱩᱫᱩᱜ ᱟᱞᱮ ᱯᱮ ᱜᱚ ᱯᱟᱨᱟᱱᱤᱠ ᱨᱟᱡᱟ, ᱢᱟᱹᱡᱷᱤ ᱱᱚᱲᱟ ᱨᱮᱞᱮ ᱮᱱᱮᱡᱚᱜᱼᱟ, ᱯᱟᱨᱟᱱᱤᱠ ᱨᱟᱡᱟ ᱨᱮᱞᱮ ᱠᱷᱮᱞᱳᱰ ᱡᱚᱝᱟ᱾ ᱱᱚᱜᱼᱚ ᱱᱚᱝᱠᱟ ᱯᱳᱭᱞᱳ ᱫᱚ ᱦᱟᱸᱜ ᱢᱟᱹᱡᱷᱤ ᱚᱲᱟᱜ ᱠᱚ ᱛᱚᱞᱟᱥᱟ, ᱢᱟᱹᱡᱷᱤ ᱚᱲᱟᱜ ᱨᱮᱠᱚ ᱯᱳᱭᱞᱳ ᱠᱚ ᱮᱱᱮᱡᱟ, ᱱᱚᱝᱠᱟ ᱠᱟᱛᱮ ᱟᱛᱳ ᱨᱮᱠᱚ ᱵᱚᱞᱚᱱᱟ᱾ ᱦᱮᱸ, ᱟᱫᱚ ᱦᱟᱸᱜ ᱟᱛᱳ ᱨᱮᱠᱚ ᱮᱱᱮᱡ ᱮᱫᱟ, ᱱᱚᱣᱟ ᱥᱤᱱ ᱡᱩᱫᱤ ᱟᱞᱟᱝ ᱦᱟᱸᱜ ᱞᱟᱝ ᱫᱤᱥᱟᱹᱭᱟ ᱥᱮ ᱧᱮᱧᱮᱞᱤᱭᱟᱹ ᱠᱚᱦᱚᱸ ᱞᱟᱝ ᱞᱟᱹᱭ ᱟᱠᱚᱣᱟ, ᱚᱱᱟ ᱛᱟᱭᱱᱚᱢ ᱟᱛᱳ ᱨᱮᱠᱚ ᱮᱱᱮᱡ ᱮᱫᱟ᱾ ᱟᱛᱳ ᱨᱮ ᱮᱱᱮᱡ ᱮᱱᱮᱡ ᱛᱮ ᱥᱮᱫᱟᱭ ᱫᱚ ᱧᱮᱞᱚᱜ ᱠᱟᱱ ᱛᱟᱦᱮᱸᱫ ᱟᱭᱢᱟ ᱡᱟᱦᱟᱸ ᱜᱩᱨᱩ ᱪᱮᱞᱟ ᱠᱚᱲᱟ ᱠᱚᱣᱟᱜ ᱡᱟᱦᱟᱸ ᱫᱚᱞ ᱫᱚ, ᱱᱚᱣᱟ ᱟᱭᱢᱟ ᱦᱚᱲ ᱠᱚ ᱦᱤᱡᱩᱜ ᱠᱟᱱ ᱛᱟᱦᱮᱸᱫ, ᱟᱭᱢᱟ ᱩᱛᱟᱹᱨ ᱫᱚᱞ, ᱟᱭᱢᱟ ᱟᱛᱳ ᱨᱮᱱ ᱠᱚ ᱦᱤᱡᱩᱜ ᱠᱟᱱ ᱛᱟᱦᱮᱸᱫ᱾ ᱱᱮᱛᱟᱨ ᱫᱚ ᱠᱚᱢ ᱟᱠᱟᱱᱟ᱾ ᱟᱫᱚ ᱠᱚ ᱧᱟᱯᱟᱢ ᱠᱟᱱ ᱛᱟᱦᱮᱸᱫ, ᱧᱟᱯᱟᱢ ᱯᱤᱪᱷᱩ ᱚᱠᱚᱭ ᱠᱚᱫᱚ ᱰᱟᱦᱟᱨ ᱠᱚ ᱟᱲᱟᱜ ᱮᱫ ᱛᱟᱦᱮᱸᱫ, ᱚᱱᱟ ᱨᱮᱱᱟᱜ ᱦᱚᱸ ᱥᱮᱨᱮᱧ ᱢᱮᱱᱟᱜᱼᱟ, ᱟᱨ ᱚᱠᱚᱭ ᱠᱚᱫᱚ ᱰᱟᱦᱟᱨ ᱠᱚ ᱮᱥᱮᱫ ᱮᱫ ᱛᱟᱦᱮᱸᱫ᱾ ᱟᱫᱚ ᱱᱚᱜᱼᱚ ᱱᱚᱣᱟ ᱵᱟᱠᱷᱨᱟ ᱛᱮ ᱡᱩᱫᱤ ᱠᱟᱹᱴᱤᱡ ᱮᱢ ᱞᱟᱹᱭ ᱛᱟᱵᱚᱱᱟ, ᱟᱨ ᱡᱩᱫᱤ ᱥᱮᱨᱮᱧ ᱫᱩᱨᱟᱹᱝ ᱠᱟᱹᱴᱤᱡ ᱢᱟᱪᱷᱟ ᱜᱟᱱᱚᱜᱼᱟ, ᱚᱠᱟ ᱞᱮᱠᱟ ᱨᱮᱫᱚ ᱠᱚ ᱟᱲᱟᱜ ᱟᱠᱚᱣᱟ ᱟᱨ ᱚᱠᱟ ᱞᱮᱠᱟ ᱨᱮᱫᱚ ᱦᱟᱸᱜ ᱠᱚ ᱟᱠᱚᱴ ᱠᱚᱣᱟ, ᱮᱥᱮᱫ ᱠᱮᱫ ᱜᱮᱠᱚ᱾ ᱦᱳᱭ, ᱟᱫᱚ ᱦᱟᱸᱜ ᱱᱚᱝᱠᱟᱱᱟᱜ ᱥᱮᱨᱮᱧ ᱫᱚ ᱦᱟᱸᱜ ᱱᱤᱭᱟᱹ ᱚᱠᱛᱚ ᱨᱮ ᱵᱟᱹᱧ ᱩᱭᱦᱟᱹᱨ ᱮᱫᱟ, ᱟᱫᱚ ᱛᱚᱵᱮ ᱠᱟᱛᱷᱟ ᱫᱚ ᱱᱚᱝᱠᱟᱱᱟᱜ ᱟᱸᱡᱚᱢ ᱟᱠᱟᱱᱟ ᱡᱮ ᱱᱩᱠᱩ ᱢᱟ ᱦᱟᱸᱜ ᱜᱩᱨᱩ ᱠᱚᱨᱮᱱ ᱪᱮᱞᱟ ᱠᱟᱱᱟ ᱠᱚ ᱛᱚ, ᱨᱟᱱ ᱢᱩᱨᱜᱟᱹᱱ ᱜᱩᱱ ᱠᱚᱛᱮ ᱠᱚ ᱯᱟᱥᱱᱟᱣ ᱮᱫᱟ, ᱯᱨᱚᱪᱟᱨ ᱮᱫᱟ ᱠᱚ᱾ ᱚᱱᱟ ᱛᱮᱜᱮ ᱵᱚᱱ ᱧᱮᱞᱟ ᱚᱱᱟ ᱠᱚᱞᱜᱟ ᱥᱟᱞᱟᱜ ᱵᱩᱰᱷᱤ ᱫᱟᱛᱨᱚᱢ ᱨᱮᱦᱮᱫ ᱠᱚ ᱢᱮᱥᱟ ᱠᱟᱜᱼᱟ ᱥᱮ ᱢᱟᱫᱟᱨᱜᱚᱢ ᱰᱟᱹᱨ ᱠᱚ ᱢᱮᱥᱟ ᱠᱟᱜᱼᱟ᱾ ᱟᱫᱚ ᱯᱳᱭᱞᱳ ᱨᱮᱫᱚ ᱠᱤᱱᱛᱩ ᱱᱩᱠᱩ ᱠᱚ ᱧᱟᱯᱟᱢ ᱞᱮᱱᱠᱷᱟᱱ ᱱᱩᱭ ᱜᱩᱨᱩ ᱦᱟᱹᱱᱤ ᱜᱩᱨᱩ ᱠᱤᱱᱛᱩᱭ ᱢᱟᱱᱮ ᱟᱠᱨᱚᱢᱚᱱᱮᱭᱟ᱾ ᱱᱚᱣᱟ ᱜᱮ ᱯᱨᱚᱛᱷᱚᱢ ᱨᱮᱱᱟᱜ ᱱᱤᱭᱟᱹ ᱫᱚ ᱛᱟᱦᱮᱸ ᱠᱟᱱᱟ ᱥᱮᱫᱟᱭᱟᱜ ᱫᱚ᱾ ᱦᱮᱸ, ᱦᱮᱸ᱾ ᱢᱟᱱᱮ ᱡᱟᱦᱟᱸ ᱠᱚᱨᱮ ᱵᱟᱱ, ᱠᱟᱞᱚᱢ, ᱥᱤᱸᱜᱟᱹᱨ ᱱᱚᱣᱟ ᱠᱚ ᱪᱟᱞᱟᱣ ᱛᱟᱦᱮᱸᱫ᱾ ᱟᱫᱚ ᱡᱩᱫᱤ ᱩᱱᱤ ᱜᱩᱨᱩ ᱚᱱᱟ ᱠᱚᱭ ᱟᱠᱚᱴ ᱫᱟᱲᱮᱭᱟᱜ ᱠᱟᱱᱟ, ᱪᱮᱞᱟ ᱠᱚ ᱵᱟᱠᱚ ᱪᱤᱠᱟᱹᱜ ᱠᱟᱱ ᱛᱟᱭᱟ, ᱛᱟᱦᱚᱞᱮ ᱟᱫᱚ ᱩᱱ ᱫᱚ ᱱᱩᱭ ᱜᱩᱨᱩ ᱦᱚᱸᱭ ᱥᱮᱞᱮᱱᱰᱟᱨᱟ ᱡᱮ ᱵᱟᱝ ᱚᱦᱚᱢ ᱵᱟᱰᱟᱭ ᱠᱮᱭᱟ᱾ ᱟᱨ ᱡᱩᱫᱤ ᱦᱟᱹᱱᱤ ᱜᱩᱨᱩ ᱚᱱᱟ ᱠᱚ ᱵᱟᱭ ᱟᱠᱚᱴ ᱫᱟᱲᱮᱭᱟᱜ ᱠᱟᱱᱟ, ᱛᱟᱦᱚᱞᱮ ᱩᱱ ᱫᱚ ᱦᱟᱹᱱᱤᱴᱟᱜ ᱥᱮᱞᱮᱱᱰᱟᱨᱚᱜᱼᱟ᱾ ᱟᱫᱚ ᱩᱱ ᱥᱚᱢᱚᱭ ᱠᱚ ᱡᱚᱯᱚᱦᱟᱨ ᱡᱚᱝᱟ ᱟᱨ ᱚᱱᱟ ᱡᱟᱦᱟᱸ ᱥᱩᱱᱩᱢ ᱥᱤᱸᱫᱩᱨ ᱚᱱᱟ ᱠᱚ ᱠᱚᱠᱚᱭᱟ, ᱱᱩᱭ ᱦᱚᱸ ᱩᱱᱤ ᱠᱚᱭᱮᱭᱟᱭ, ᱩᱱᱤ ᱦᱚᱸ ᱱᱩᱭ ᱠᱚᱭᱮᱭᱟ᱾ ᱟᱫᱚ ᱠᱚ ᱡᱚᱛᱚ ᱠᱚ ᱡᱚᱯᱚᱦᱟᱨ ᱡᱚᱝ ᱛᱮ ᱟᱨ ᱚᱱᱠᱟ ᱠᱚ ᱤᱭᱟᱹ ᱠᱚ ᱮᱱᱮᱡᱟ᱾ ᱟᱫᱚ ᱚᱱᱟᱜᱮ ᱦᱟᱸᱜ ᱠᱚ ᱢᱮᱛᱟᱜ ᱠᱟᱱᱟ ᱰᱟᱦᱟᱨ ᱡᱟᱸᱜᱮ ᱫᱚ᱾ ᱯᱳᱭᱞᱳ ᱫᱚ ᱩᱱᱤ ᱵᱤᱰᱟᱹᱣ ᱮᱭᱟ ᱡᱮ ᱩᱱᱤ ᱛᱤᱱᱟᱹᱜ ᱢᱟᱨᱟᱝ ᱜᱩᱨᱩ ᱠᱟᱱᱟᱭ, ᱩᱱᱤ ᱛᱤᱱᱟᱹᱜ ᱢᱩᱱᱤ ᱢᱟᱱᱛᱟᱨ, ᱪᱷᱟᱨᱱᱤ ᱢᱟᱱᱛᱟᱨ, ᱜᱩᱱ ᱵᱤᱫᱽᱫᱟᱹᱭ ᱵᱟᱲᱟᱭᱟ᱾ ᱯᱳᱭᱞᱳ ᱨᱮᱫᱚ ᱟᱠᱨᱚᱢᱚᱱ ᱜᱮ ᱪᱮᱥᱴᱟᱭᱟᱭ᱾ ᱟᱫᱚ ᱚᱱᱟ ᱫᱚ ᱦᱟᱸᱜ ᱚᱱᱠᱟ ᱜᱮ ᱛᱟᱦᱮᱱᱟ ᱛᱚ, ᱡᱚᱠᱷᱚᱱ ᱜᱮ ᱟᱠᱨᱚᱢᱚᱱ ᱡᱚᱠᱷᱚᱱᱮᱢ ᱨᱩᱣᱟᱹᱲ ᱫᱟᱲᱮᱭᱟᱜ ᱠᱟᱱᱟ, ᱛᱟᱦᱚᱞᱮ ᱩᱱ ᱫᱚ ᱟᱫᱚ ᱱᱩᱭ ᱥᱮᱞᱮᱱᱰᱟᱨᱚᱜᱼᱟ ᱡᱮ ᱵᱟᱝ ᱟᱢ ᱵᱟᱲᱟᱭ ᱜᱮᱭᱟ᱾ ᱟᱨ ᱡᱩᱫᱤ ᱦᱟᱹᱱᱤ ᱵᱟᱭ ᱨᱩᱣᱟᱹᱲ ᱫᱟᱲᱮᱭᱟᱜ ᱠᱟᱱᱟ, ᱛᱟᱦᱚᱞᱮ ᱦᱟᱹᱱᱤ ᱥᱮᱞᱮᱱᱰᱟᱨᱚᱜᱼᱟ ᱡᱮ ᱟᱢ ᱥᱚᱢᱟᱱ ᱫᱚ ᱵᱟᱹᱧ ᱵᱟᱲᱟᱭᱟ᱾ ᱱᱚᱜᱼᱚ ᱱᱚᱝᱠᱟ ᱜᱩᱨᱩ ᱠᱚ ᱫᱚ ᱯᱳᱭᱞᱳ ᱨᱮᱠᱚ ᱧᱟᱯᱟᱢ ᱠᱟᱛᱮ ᱠᱚ ᱚᱱᱟ ᱠᱚ ᱵᱤᱰᱟᱹᱣᱟ, ᱚᱱᱟ ᱫᱟᱲᱮ᱾ ᱚᱱᱟ ᱜᱮ ᱦᱟᱸᱜ ᱛᱷᱩᱛᱤ ᱠᱚᱨᱮ ᱟᱸᱡᱚᱢ ᱦᱩᱭ ᱟᱠᱟᱱᱟ᱾ ᱟᱪᱪᱷᱟ, ᱚᱱᱟ ᱠᱚᱠᱚᱭ ᱨᱮᱱᱟᱜ ᱡᱟᱦᱟᱸ ᱠᱚᱱᱥᱮᱯᱴ, ᱱᱮᱛᱟᱨ ᱢᱟ ᱦᱟᱸᱜ ᱠᱟᱹᱣᱰᱤ ᱦᱚᱸᱠᱚ ᱮᱢᱚᱜ ᱠᱟᱱ ᱜᱮ, ᱞᱟᱦᱟ ᱛᱮᱫᱚ ᱡᱚᱱᱰᱨᱟ ᱠᱚ, ᱜᱩᱦᱩᱢ ᱠᱚ, ᱦᱩᱲᱩ ᱪᱟᱣᱞᱮ ᱠᱚ, ᱱᱚᱝᱠᱟ ᱠᱚ ᱮᱢᱚᱜ ᱠᱟᱱ ᱛᱟᱦᱮᱸᱫ, ᱱᱮᱛᱟᱨ ᱦᱚᱸᱠᱚ ᱮᱢᱚᱜ ᱠᱟᱱᱟ᱾ ᱟᱫᱚ ᱱᱚᱜᱼᱚ ᱱᱚᱣᱟ ᱠᱟᱹᱴᱤᱡ ᱮᱢ ᱞᱟᱹᱭ ᱞᱮᱛᱟᱵᱚᱱ ᱠᱷᱟᱱ ᱫᱚ, ᱚᱠᱟ ᱞᱮᱠᱟ ᱨᱮ ᱱᱚᱣᱟ ᱫᱚ ᱠᱚᱠᱚᱭ ᱨᱮᱱᱟᱜ ᱠᱚᱱᱥᱮᱯᱴ ᱫᱚ? ᱦᱳᱭ, ᱟᱫᱚ ᱱᱚᱜᱼᱚ ᱱᱟ ᱫᱚ ᱦᱟᱸᱜ ᱯᱟᱹᱦᱤᱞ ᱩᱛᱟᱹᱨ ᱨᱮ ᱡᱟᱦᱟᱸ ᱠᱚᱱᱥᱮᱯᱴ, ᱚᱱᱟ ᱫᱚ ᱱᱚᱝᱠᱟ ᱠᱟᱱᱟ ᱡᱮ ᱚᱱᱮ ᱡᱮ ᱜᱩᱨᱩ ᱠᱚ ᱪᱮᱞᱟ ᱠᱚ ᱟᱠᱚᱣᱟᱜ ᱜᱩᱱ ᱵᱤᱫᱽᱫᱟᱹ ᱠᱚ ᱯᱟᱥᱱᱟᱣ ᱮᱫᱟ, ᱜᱩᱨᱩ ᱠᱚ ᱟᱥᱮᱱᱮᱫ ᱠᱚᱣᱟ, ᱛᱟᱦᱞᱮ ᱟᱞᱮ ᱫᱤᱥᱚᱢ ᱦᱚᱲᱞᱮ ᱥᱮᱵᱟ ᱠᱚᱣᱟ, ᱟᱨ ᱱᱚᱜᱼᱚᱭ ᱟᱞᱮ 5 ᱢᱟᱦᱟ ᱫᱷᱩᱨᱭᱟᱹ ᱞᱮ ᱩᱰᱩᱠ ᱠᱟᱱᱟ ᱚᱲᱟᱜ ᱠᱷᱚᱱ, ᱟᱞᱮ ᱠᱤᱪᱷᱩ ᱥᱟᱦᱟᱡᱽᱡᱚ ᱞᱮᱯᱮ᱾ ᱱᱚᱣᱟ ᱢᱤᱫᱴᱟᱝ ᱯᱳᱭᱞᱳ ᱠᱚᱱᱥᱮᱯᱴ ᱛᱟᱦᱮᱸ ᱠᱟᱱᱟ᱾ ᱫᱤᱛᱤᱭᱚ ᱫᱚ ᱦᱩᱭᱩᱜ ᱠᱟᱱᱟ, ᱚᱱᱮ ᱡᱟᱦᱟᱸ ᱦᱩᱫᱩᱲ ᱫᱩᱨᱜᱟᱹ ᱠᱟᱛᱷᱟ ᱨᱮᱱᱟᱜ, ᱚᱱᱟ ᱚᱵᱚᱛᱟᱨ ᱨᱮᱱᱟᱜ ᱠᱟᱱ ᱠᱷᱟᱱ, ᱩᱱ ᱫᱚ ᱚᱱᱮ ᱡᱚᱢᱟᱜ ᱡᱟᱞᱟ ᱛᱮᱦᱚᱸ ᱠᱚ ᱦᱟᱭ ᱦᱟᱭ ᱟᱠᱟᱱᱟ, ᱚᱱᱟᱛᱮ ᱩᱱ ᱫᱚ ᱠᱚᱠᱚᱭ ᱡᱩᱜᱤ ᱦᱚᱸᱠᱚ ᱢᱮᱛᱟ ᱠᱚ ᱠᱟᱱᱟ᱾ ᱢᱟᱱᱮ ᱡᱚᱢᱟᱜ ᱵᱟᱠᱚ ᱧᱟᱢ ᱮᱫᱟ, ᱱᱚᱣᱟ ᱞᱟᱹᱜᱤᱫ ᱛᱮ᱾ ᱟᱨᱦᱚᱸ ᱱᱚᱝᱠᱟᱱ ᱠᱟᱛᱷᱟ ᱟᱸᱡᱚᱢ ᱟᱠᱟᱱᱟ, ᱡᱟᱦᱟᱸ ᱠᱟᱨᱟᱢ ᱵᱤᱱᱛᱤ ᱨᱮ, ᱠᱟᱹᱨᱢᱩ ᱟᱨ ᱫᱷᱟᱹᱨᱢᱩ, ᱩᱱᱠᱤᱱ ᱡᱚᱠᱷᱚᱱ ᱟᱛᱳ ᱥᱟᱞᱟᱜ ᱫᱟᱸᱥᱟᱭ ᱫᱟᱬᱟᱱ ᱠᱤᱱ ᱪᱟᱞᱟᱜ ᱠᱟᱱᱟ, ᱚᱸᱰᱮ ᱫᱚ ᱠᱤᱱᱛᱩ ᱞᱟᱹᱭ ᱠᱟᱱᱟ ᱡᱮ ᱨᱮᱸᱜᱮᱡ ᱡᱟᱞᱟ ᱛᱮᱜᱮ ᱠᱚ ᱠᱚᱠᱚᱭ ᱠᱟᱱᱟ, ᱨᱮᱸᱜᱮᱡ ᱡᱟᱞᱟ ᱛᱮᱜᱮ ᱜᱩᱨᱩ ᱠᱚ ᱟᱥᱮᱱᱮᱫ ᱠᱚᱣᱟ ᱟᱨ ᱠᱚᱠᱚᱭ ᱠᱟᱱᱟ ᱠᱚ᱾ ᱛᱟᱦᱞᱮ ᱱᱚᱰᱮ ᱵᱟᱨᱭᱟ ᱯᱮᱭᱟ ᱠᱟᱛᱷᱟᱧ ᱞᱟᱹᱭ ᱠᱮᱫᱟ᱾ ᱢᱤᱫᱴᱟᱝ ᱫᱚ ᱜᱩᱨᱩ ᱠᱚ ᱟᱥᱮᱱᱮ ᱠᱟᱱᱟ, 5 ᱢᱟᱦᱟ ᱠᱚ ᱩᱰᱩᱠ ᱠᱟᱱᱟ, ᱚᱱᱟ ᱛᱮᱠᱚ ᱠᱚᱠᱚᱭ ᱠᱟᱱᱟ, ᱯᱨᱚᱪᱟᱨ ᱫᱟᱠᱚ ᱟᱠᱚ ᱵᱤᱫᱽᱫᱟᱹ᱾ ᱫᱚᱥᱟᱨ ᱫᱚ ᱥᱟᱨᱚ, ᱡᱟᱦᱟᱸᱭ ᱡᱚᱡᱚᱢ ᱠᱟᱱᱟᱭ, ᱩᱱᱤ ᱵᱚᱫᱚᱞ ᱛᱮᱠᱚ ᱩᱰᱩᱠ ᱠᱟᱱᱟ, ᱚᱱᱟᱛᱮ ᱡᱚᱢᱟᱜ ᱠᱚ ᱠᱚᱠᱚᱭ ᱠᱟᱱᱟ᱾ ᱛᱮᱥᱟᱨ ᱫᱚ ᱦᱩᱭᱩᱜ ᱠᱟᱱᱟ, ᱫᱤᱥᱚᱢ ᱨᱮ ᱟᱠᱟᱞ ᱯᱟᱲᱟᱣ ᱟᱠᱟᱱᱟ, ᱫᱟᱸᱥᱟᱭ ᱵᱚᱸᱜᱟ ᱜᱮᱛᱚ ᱨᱮᱸᱜᱮᱡ ᱫᱚ ᱦᱤᱡᱩᱜᱼᱟ, ᱵᱷᱟᱫᱚᱨ ᱵᱚᱸᱜᱟ ᱴᱟᱱ ᱜᱮᱛᱚ, ᱵᱷᱟᱫᱚᱨ ᱫᱟᱸᱥᱟᱭ ᱜᱮ᱾ ᱛᱟᱦᱞᱮ ᱨᱮᱸᱜᱮᱡ ᱡᱟᱞᱟ ᱛᱮᱜᱮ ᱠᱚ ᱠᱚᱠᱚᱭ ᱠᱟᱱᱟ ᱠᱚ, ᱚᱱᱟᱛᱮ ᱫᱤᱥᱚᱢ ᱠᱚ ᱫᱟᱬᱟᱱ ᱠᱟᱱᱟ᱾ ᱱᱚᱣᱟ ᱯᱮᱭᱟ ᱫᱷᱟᱨᱚᱱᱟ ᱤᱧ ᱴᱷᱮᱱ ᱛᱩᱢᱟᱹᱞ ᱢᱮᱱᱟᱜᱼᱟ᱾ ᱮᱠᱟᱞ, ᱮᱠᱟᱞ᱾ ᱚᱠᱟᱴᱟᱜ ᱦᱟᱸᱜ, ᱚᱠᱟᱴᱟᱜ ᱴᱷᱤᱠ ᱠᱟᱱᱟ, ᱫᱤᱥᱚᱢ ᱦᱚᱲ ᱠᱚ ᱵᱤᱪᱟᱹᱨ ᱛᱟᱵᱚᱱ ᱢᱟ᱾ ᱵᱤᱪᱟᱹᱨ ᱛᱟᱵᱚᱱᱟ ᱠᱚ, ᱚᱱᱟ ᱫᱚ ᱵᱤᱪᱟᱹᱨ ᱡᱚ ᱵᱤᱥᱚᱭ ᱠᱟᱱ ᱜᱮᱭᱟ᱾ ᱟᱫᱚ ᱟᱹᱛᱩ ᱟᱹᱛᱩ ᱡᱚᱠᱷᱟᱱ ᱡᱟᱦᱟᱸ ᱨᱮ ᱮᱱᱮᱡ ᱠᱚᱲᱟ ᱠᱚᱠᱚ ᱥᱮᱱ ᱮᱱᱟ, ᱜᱩᱨᱩ ᱪᱮᱞᱟ ᱠᱚᱲᱟ ᱠᱚᱠᱚ ᱡᱚᱠᱷᱚᱱ ᱠᱚ ᱚᱰᱚᱝ ᱦᱤᱡᱩᱜᱼᱟ, ᱩᱱ ᱡᱚᱠᱷᱟᱱ ᱫᱚ ᱟᱫᱚᱢ ᱴᱚᱴᱷᱟ ᱨᱮᱫᱚ ᱧᱮᱞᱚᱜᱼᱟ ᱡᱮ ᱥᱚᱨᱦᱟᱭ ᱠᱚ ᱥᱮᱨᱮᱧᱟᱠᱚ, ᱱᱚᱝᱠᱟᱱᱟᱜ ᱦᱚᱸ ᱧᱮᱞ ᱟᱠᱟᱱᱟ᱾ ᱟᱫᱚ ᱟᱯᱮ ᱴᱚᱴᱷᱟ ᱨᱮᱫᱚ ᱚᱠᱟ ᱞᱮᱠᱟ ᱪᱚᱝ? ᱟᱫᱚ ᱟᱞᱮ ᱴᱚᱴᱷᱟ ᱨᱮᱫᱚ ᱦᱟᱸᱜ ᱥᱚᱦᱨᱟᱭ ᱫᱚ ᱵᱟᱠᱚ ᱥᱮᱨᱮᱧᱟ, ᱵᱚᱨᱚᱝ ᱢᱤᱫ ᱵᱟᱨ ᱯᱚᱨᱚᱵᱽ ᱠᱚ ᱥᱮᱨᱮᱧᱟ᱾ ᱟᱫᱚ ᱟᱞᱮ ᱥᱮᱫ ᱫᱚ ᱦᱚᱭᱛᱳ ᱱᱚᱣᱟ, ᱱᱚᱰᱮ ᱢᱤᱫᱴᱟᱝ ᱦᱟᱸᱜ ᱞᱟᱹᱭ ᱞᱟᱹᱠᱛᱤ ᱠᱟᱱᱟ, ᱡᱟᱦᱟᱸ ᱫᱚ ᱵᱟᱝ ᱥᱟᱹᱨᱤᱭᱟᱜ ᱨᱮᱦᱚᱸ ᱥᱮ ᱥᱟᱹᱨᱤᱭᱟᱜ ᱜᱮ ᱦᱟᱸᱜ, ᱡᱮ ᱱᱚᱣᱟ ᱮᱞᱟᱠᱟ ᱨᱮ, ᱥᱤᱞᱫᱟᱹ ᱮᱞᱟᱠᱟ ᱨᱮ ᱫᱚ ᱦᱟᱸᱜ ᱡᱟᱦᱟᱸ ᱯᱟᱴᱟᱵᱤᱸᱫᱷᱟᱹ ᱯᱚᱨᱚᱵᱽ ᱦᱩᱭᱩᱜ ᱠᱟᱱᱟ, ᱚᱸᱰᱮ ᱦᱟᱸᱜ ᱫᱟᱸᱥᱟᱭ ᱮᱱᱮᱡ ᱮᱱᱮᱡ ᱛᱮ ᱚᱸᱰᱮ ᱠᱚ ᱥᱮᱱ ᱧᱟᱯᱟᱢ ᱠᱟᱛᱮ ᱟᱹᱰᱤ ᱟᱢᱫᱟ ᱦᱚᱲ ᱜᱮ, ᱟᱹᱰᱤ ᱟᱢᱫᱟ ᱪᱮᱞᱟ ᱠᱚᱜᱮ, ᱚᱱᱟ ᱟᱹᱰᱤ ᱟᱢᱫᱟ ᱫᱟᱸᱥᱟᱭ ᱫᱟᱬᱟᱱ ᱠᱚᱜᱮ᱾ ᱟᱫᱚ ᱚᱱᱟ ᱛᱮᱜᱮ ᱯᱟᱞᱮᱫ ᱱᱚᱰᱮ ᱟᱹᱛᱩ ᱠᱷᱚᱱ ᱩᱰᱩᱠ ᱠᱟᱛᱮ ᱫᱚ ᱦᱟᱸᱜ ᱯᱚᱨᱚᱵᱽ ᱥᱮᱨᱮᱧ ᱥᱮᱨᱮᱧ ᱛᱮᱠᱚ ᱪᱟᱞᱟᱜ ᱠᱟᱱᱟ, ᱟᱨ ᱦᱟᱸᱰᱮ ᱫᱚ ᱦᱟᱸᱜ ᱟᱹᱰᱤ ᱜᱟᱱ ᱦᱚᱲ ᱛᱮ ᱚᱸᱰᱮ ᱦᱟᱸᱜ ᱫᱟᱸᱥᱟᱭ ᱠᱚ ᱮᱱᱮᱡ ᱠᱟᱱ ᱛᱟᱦᱮᱸᱫ᱾ ᱟᱫᱚ ᱚᱱᱟ ᱠᱷᱟᱹᱛᱤᱨ ᱜᱮ ᱵᱟᱝᱢᱟ ᱯᱟᱴᱟᱵᱤᱸᱫᱷᱟᱹ ᱨᱮᱱᱟᱜ ᱥᱨᱤᱥᱴᱤ ᱫᱚ ᱦᱩᱭ ᱟᱠᱟᱱᱟ᱾ ᱡᱮ ᱫᱟᱸᱥᱟᱭ ᱮᱱᱮᱡ ᱮᱱᱮᱡ ᱛᱮ ᱚᱸᱰᱮ ᱠᱚ ᱥᱮᱱ ᱠᱟᱱ ᱛᱟᱦᱮᱸᱫ, ᱟᱨ ᱚᱸᱰᱮ ᱢᱤᱫᱴᱟᱝ ᱟᱹᱰᱤ ᱥᱟᱸᱜᱮ ᱦᱚᱲ ᱠᱚ ᱡᱟᱣᱨᱟᱜ ᱠᱟᱱᱟ, ᱫᱟᱸᱥᱟᱭ ᱮᱱᱮᱡ ᱦᱩᱭᱩᱜ ᱠᱟᱱ ᱛᱟᱦᱮᱸᱫ᱾ ᱟᱫᱚᱢ ᱴᱚᱴᱷᱟ ᱨᱮᱫᱚ ᱜᱚᱢᱠᱮ ᱞᱟᱜᱽᱲᱮ ᱦᱚᱸᱠᱚ ᱮᱱᱮᱡᱟ, ᱞᱟᱜᱽᱲᱮ ᱦᱚᱸᱠᱚ ᱥᱮᱨᱮᱧᱟ ᱟᱨᱠᱤ᱾ ᱟᱯᱮ ᱴᱚᱴᱷᱟ ᱨᱮ ᱠᱤ ᱚᱱᱠᱟ ᱦᱩᱭᱩᱜᱼᱟ? ᱞᱟᱜᱽᱲᱮ ᱟᱞᱮ ᱴᱚᱴᱷᱟ ᱫᱚ ᱞᱟᱜᱽᱲᱮ ᱦᱚᱸ ᱵᱟᱝ, ᱥᱚᱦᱨᱟᱭ ᱯᱚᱨᱚᱵᱽ ᱠᱚ ᱮᱱᱮᱡᱟ, ᱚᱱᱟ ᱫᱚ ᱟᱹᱛᱩ ᱨᱮᱦᱚᱸ ᱵᱟᱝ, ᱟᱹᱛᱩ ᱠᱷᱚᱱ ᱩᱰᱩᱠ ᱠᱟᱛᱮ ᱡᱚᱠᱷᱚᱱ ᱠᱚ ᱪᱟᱞᱟᱜ ᱠᱟᱱᱟ, ᱠᱷᱟᱱ ᱠᱚ ᱨᱩᱣᱟᱹᱲ ᱠᱟᱱᱟ, ᱚᱱᱠᱟᱱ ᱴᱟᱭᱤᱢ ᱫᱚ ᱢᱤᱫᱴᱟᱝ ᱵᱟᱨᱭᱟ ᱯᱚᱨᱚᱵᱽ ᱥᱮᱨᱮᱧ ᱟᱸᱡᱚᱢᱚᱜ ᱠᱟᱱᱟ᱾ ᱦᱳᱭ, ᱦᱳᱭ, ᱚᱱᱠᱟ ᱥᱚᱦᱨᱟᱭ ᱠᱚ ᱞᱟᱜᱽᱲᱮ ᱠᱚᱫᱚ ᱵᱟᱝᱟ᱾ ᱚᱱᱠᱟ ᱜᱮ, ᱚᱱᱠᱟ ᱜᱮ᱾ ᱰᱟᱦᱟᱨ ᱠᱚᱨᱮ ᱩᱰᱩᱝ ᱠᱟᱛᱮ, ᱟᱹᱛᱩ ᱠᱷᱚᱱ ᱩᱰᱩᱝ ᱠᱟᱛᱮ ᱠᱟᱹᱴᱤᱡ ᱠᱚ ᱨᱟᱹᱥᱠᱟᱹ ᱜᱚᱫ ᱠᱮᱫ ᱜᱮ᱾ ᱦᱮᱸ, ᱱᱚᱜᱼᱚ ᱱᱚᱝᱠᱟ ᱧᱮᱞ ᱦᱳᱭ, ᱦᱳᱭ, ᱛᱚᱵᱮ ᱟᱹᱛᱩ ᱠᱚ ᱛᱤᱱ ᱠᱚ ᱛᱟᱦᱮᱸ ᱩᱛᱟᱹᱨ ᱫᱚ ᱩᱱ ᱫᱚ ᱫᱟᱸᱥᱟᱭ ᱠᱚ ᱥᱮᱨᱮᱧᱟ, ᱮᱴᱟᱜ ᱫᱚ ᱵᱟᱠᱚ ᱥᱮᱨᱮᱧᱟ᱾ ᱮᱠᱟᱞ, ᱟᱹᱛᱩ ᱵᱷᱤᱛᱨᱤ ᱫᱚ᱾ ᱜᱚᱢᱠᱮ, ᱢᱩᱪᱟᱹᱫ ᱦᱤᱞᱳᱜᱟᱜ ᱡᱟᱦᱟᱸ ᱠᱟᱹᱢᱤ ᱦᱚᱨᱟ ᱠᱚ, ᱚᱠᱟ ᱞᱮᱠᱟ ᱟᱯᱮ ᱴᱚᱴᱷᱟ ᱨᱮᱫᱚ ᱦᱟᱸᱜ ᱚᱠᱟ ᱞᱮᱠᱟ ᱥᱮ ᱚᱠᱟ ᱞᱮᱠᱟ ᱯᱮ ᱢᱟᱱᱟᱣ ᱵᱟᱛᱟᱣᱮᱫ ᱛᱟᱵᱚᱱᱟ ᱡᱮ ᱦᱤᱞᱳᱜ ᱢᱩᱪᱟᱹᱫᱚᱜ ᱠᱟᱱᱟ, ᱢᱩᱪᱟᱹᱫ ᱦᱤᱞᱳᱜ ᱠᱟᱹᱢᱤ ᱦᱚᱨᱟ ᱠᱚᱢ ᱞᱟᱹᱭ ᱞᱮᱠᱷᱟᱱ? ᱟᱫᱚ ᱢᱩᱪᱟᱹᱫ ᱦᱤᱞᱳᱜ ᱫᱚ ᱦᱟᱸᱜ ᱱᱚᱝᱠᱟ ᱜᱮ ᱥᱮᱨᱮᱧ ᱢᱮᱱᱟᱜᱼᱟ ᱡᱮ ᱩᱛᱛᱚᱨ ᱛᱩᱨᱤᱧ ᱟᱥᱮᱱ ᱠᱮᱫ ᱢᱮ, ᱫᱚᱠᱠᱷᱤᱱ ᱛᱩᱨᱤᱧ ᱥᱟᱸᱜᱷᱟᱨ ᱠᱮᱫ ᱢᱮ, ᱡᱟᱭᱦᱳᱠ, ᱚᱱᱟ ᱠᱚᱫᱚ ᱦᱟᱸᱜ ᱟᱢᱫᱟ ᱢᱮᱱᱟᱜ ᱜᱮᱭᱟ᱾ ᱟᱫᱚ ᱥᱮᱨᱮᱧ ᱥᱮᱨᱮᱧ ᱛᱮᱠᱚ ᱨᱩᱣᱟᱹᱲ ᱛᱮ ᱚᱱᱟ ᱜᱩᱨᱩ ᱨᱟᱪᱟ ᱨᱮ ᱦᱟᱸᱜ ᱟᱫᱚ ᱜᱩᱨᱩ ᱵᱟᱭ ᱨᱮᱱᱟᱜ ᱥᱮᱨᱮᱧ, ᱟᱨ ᱚᱱᱟ ᱢᱟᱲᱟᱝ ᱨᱮ ᱚᱱᱮ ᱡᱮ ᱦᱚᱭ ᱦᱤᱸᱥᱤᱫ ᱞᱟᱜᱟᱣ ᱠᱟᱱᱟ, ᱚᱸᱰᱮ ᱢᱟ ᱦᱟᱸᱜ ᱯᱩᱨᱟᱹ ᱤᱧ ᱢᱟᱧ ᱞᱟᱹᱭᱫᱟ ᱥᱮ ᱮᱴᱟᱜ ᱜᱩᱨᱩ ᱠᱚᱠᱚ ᱞᱟᱹᱭᱟ ᱡᱮ ᱜᱩᱨᱩ ᱠᱚᱣᱟᱜ ᱪᱮᱞᱟ ᱠᱚᱣᱟᱜ ᱜᱮ ᱱᱚᱣᱟ ᱫᱚ ᱠᱟᱱᱟ᱾ ᱟᱨ ᱚᱱᱟ ᱛᱮᱜᱮ ᱢᱤᱫᱴᱟᱝ ᱴᱟᱹᱴᱭᱟᱹ ᱛᱮ ᱛᱩᱲᱤ ᱯᱟᱲᱦᱟᱣ ᱠᱟᱛᱮ ᱠᱚ ᱤᱫᱤ ᱛᱚᱨᱟᱭ ᱛᱟᱦᱮᱸᱫ, ᱡᱟᱛᱮ ᱪᱮᱞᱟ ᱠᱚᱲᱟ ᱠᱚ ᱡᱟᱦᱟᱱᱟᱜ ᱚᱥᱩᱵᱤᱫᱷᱟ ᱟᱞᱚ ᱦᱩᱭᱩᱜ ᱢᱟ᱾ ᱛᱟᱦᱞᱮ ᱚᱱᱮ ᱡᱮ 5 ᱢᱟᱦᱟ ᱠᱚ ᱫᱟᱬᱟ ᱟᱠᱟᱫ, ᱚᱠᱚᱭᱟᱜ ᱪᱚ ᱪᱮᱫ ᱪᱤᱠᱟᱹ ᱟᱠᱟᱱ, ᱞᱟᱡ ᱦᱟᱹᱥᱩ, ᱵᱚᱦᱚᱜ ᱦᱟᱹᱥᱩ, ᱦᱚᱭ ᱞᱟᱜᱟᱣ ᱟᱠᱟᱱᱟ, ᱟᱫᱚ ᱚᱱᱟ ᱠᱚ ᱠᱟᱴᱟᱜ ᱢᱟ, ᱛᱚᱵᱮ ᱠᱟᱛᱮ ᱪᱮᱞᱟ ᱠᱚᱲᱟ ᱡᱮ ᱡᱟᱨ ᱚᱲᱟᱜ ᱠᱚ ᱥᱮᱱ ᱫᱟᱲᱮᱭᱟᱜ ᱢᱟ, ᱚᱱᱠᱟᱱᱟᱜ ᱥᱮᱨᱮᱧ ᱠᱚ ᱫᱩᱨᱟᱹᱝ ᱠᱚ ᱢᱮᱱᱟᱜᱼᱟ᱾ ᱟᱫᱚ ᱚᱱᱟ ᱠᱚ ᱥᱮᱨᱮᱧ ᱫᱩᱨᱟᱹᱝ ᱦᱩᱭᱱᱟ, ᱟᱫᱚ ᱡᱚᱛᱚ ᱛᱩᱞᱥᱤ ᱛᱷᱟᱱ ᱠᱚ ᱜᱚᱰ ᱡᱚᱦᱟᱨ ᱠᱮᱫᱟ, ᱥᱟᱯᱟᱵ ᱠᱚᱠᱚ ᱫᱚᱦᱚ ᱠᱮᱫᱟ᱾ ᱟᱫᱚ ᱚᱱᱮ ᱡᱟᱦᱟᱸ ᱠᱚ ᱠᱚᱭ ᱡᱟᱣᱨᱟ ᱟᱠᱟᱫ, ᱦᱩᱲᱩ ᱛᱟᱢ, ᱡᱚᱱᱰᱨᱟ ᱛᱟᱢ, ᱪᱟᱣᱞᱮ ᱛᱟᱢ, ᱡᱟᱦᱟᱸ ᱜᱮ, ᱟᱫᱚ ᱚᱱᱟ ᱠᱚ ᱦᱟᱸᱜ ᱠᱚ ᱥᱚᱝ ᱦᱟᱹᱴᱤᱧᱟ, ᱞᱮᱠᱷᱟ ᱡᱚᱠᱷᱟᱭᱟᱠᱚ᱾ ᱟᱫᱚ ᱚᱱᱟ ᱥᱚᱝ ᱦᱟᱹᱴᱤᱧ ᱠᱟᱛᱮ ᱟᱭ ᱵᱚᱭ ᱠᱮᱫᱟ ᱠᱚ ᱡᱮ ᱛᱟᱦᱞᱮ ᱵᱚᱱ ᱪᱤᱠᱟᱹᱭᱟ, ᱥᱚᱲᱮᱭᱟᱵᱚᱱ ᱥᱮᱵᱚᱱ ᱦᱟᱹᱴᱤᱧ ᱡᱚᱝᱟ, ᱥᱮ ᱜᱩᱨᱩ ᱵᱚᱱ ᱫᱚᱦᱚᱭᱟ, ᱥᱮ ᱡᱟᱦᱟᱸ ᱞᱮᱠᱟ, ᱚᱠᱟ ᱞᱮᱠᱟ ᱠᱚ ᱨᱚᱯᱚᱲᱟ, ᱚᱱᱟ ᱨᱚᱯᱚᱲ ᱨᱮᱱᱟᱜ ᱵᱮᱯᱟᱨ ᱠᱟᱱᱟ᱾ ᱦᱮᱸ, ᱱᱤᱝᱠᱟᱹ ᱨᱚᱯᱚᱲ ᱠᱟᱛᱮ ᱜᱩᱨᱩ ᱡᱚᱦᱟᱨ ᱠᱟᱛᱮ ᱚᱱᱟ ᱥᱟᱯᱟᱵ ᱠᱚ ᱡᱚᱛᱚ ᱴᱷᱤᱠ ᱜᱮᱭᱟ ᱥᱮ ᱵᱟᱝ ᱴᱷᱤᱠ ᱜᱮᱭᱟ, ᱱᱚᱣᱟ ᱠᱚᱠᱚ ᱵᱟᱭᱟ, ᱯᱟᱛᱚᱭᱟᱠᱚ, ᱟᱫᱚ ᱠᱚ ᱡᱮ ᱡᱟᱨᱚᱜᱼᱟ᱾ ᱤᱱᱟᱹ ᱫᱷᱟᱹᱨᱤᱡ ᱜᱮ ᱦᱟᱸᱜ ᱵᱟᱰᱟᱭ ᱢᱮᱱᱟᱜᱼᱟ᱾ ᱦᱟᱺᱰᱤ ᱨᱮᱱᱟᱜ ᱢᱤᱫᱴᱮᱱ ᱠᱚᱱᱥᱮᱯᱴ, ᱢᱟᱱᱮ ᱞᱟᱥᱴ ᱫᱤᱱ ᱦᱤᱞᱳᱜ ᱦᱟᱺᱰᱤ ᱠᱚ, ᱢᱟᱱᱮ ᱚᱱᱟ ᱡᱟᱦᱟᱸ ᱠᱚᱠᱚ ᱟᱹᱜᱩ ᱠᱮᱫ ᱫᱚ ᱪᱟᱣᱞᱮ ᱠᱚ, ᱚᱱᱟ ᱨᱮᱱᱟᱜ ᱦᱟᱺᱰᱤ ᱠᱚ ᱫᱚᱦᱚᱭᱟ ᱥᱮ ᱪᱮᱫ? ᱟᱫᱚᱢ ᱟᱫᱚᱢ ᱴᱚᱴᱷᱟ ᱨᱮᱫᱚ, ᱟᱨ ᱚᱱᱟ ᱠᱚ ᱵᱚᱸᱜᱟ ᱵᱩᱨᱩ ᱠᱮᱫ ᱜᱮ, ᱧᱩ ᱠᱮᱫ ᱜᱮᱠᱚ ᱢᱩᱪᱟᱹᱫ ᱦᱤᱞᱳᱜ᱾ ᱦᱮᱸ, ᱚᱱᱟ ᱫᱚ ᱦᱟᱸᱜ ᱟᱞᱮ ᱫᱚ ᱞᱟᱦᱟ ᱨᱮᱜᱮ ᱠᱚ ᱫᱚᱦᱚᱭᱟ, ᱟᱫᱚ ᱚᱱᱟ ᱫᱚ ᱚᱱᱟ ᱨᱩᱣᱟᱹᱲ ᱦᱮᱡ ᱠᱟᱛᱮ, ᱟᱫᱚ ᱤᱱᱟᱹ ᱦᱤᱞᱳᱜ ᱫᱚ ᱦᱟᱸᱜ ᱜᱩᱨᱩ ᱠᱚ ᱧᱩᱛᱩᱢ ᱛᱮᱦᱚᱸ ᱥᱩᱱᱩᱢ ᱥᱤᱸᱫᱩᱨ ᱟᱬᱜᱚᱜᱼᱟ᱾ ᱜᱩᱨᱩ ᱠᱚ ᱧᱩᱛᱩᱢ ᱛᱮ ᱥᱩᱱᱩᱢ ᱥᱤᱸᱫᱩᱨ ᱟᱬᱜᱚ ᱛᱟᱭᱱᱚᱢ, ᱠᱟᱹᱴᱤᱡ ᱵᱷᱮᱜᱟᱨ ᱧᱚᱜ ᱨᱮ, ᱥᱤᱛᱟᱹᱨ ᱧᱚᱜ ᱨᱮ, ᱟᱫᱚ ᱩᱱ ᱫᱚ ᱦᱟᱯᱲᱟᱢ ᱠᱚ ᱧᱩᱛᱩᱢ ᱛᱮ ᱦᱟᱺᱰᱤ ᱫᱚ ᱦᱟᱸᱜ ᱠᱚ ᱨᱤᱫ ᱵᱟᱲᱟᱭᱟ᱾ ᱱᱚᱣᱟ ᱫᱚ ᱧᱮᱞ ᱟᱠᱟᱱᱟ᱾ ᱦᱟᱯᱲᱟᱢ ᱠᱚ ᱧᱩᱛᱩᱢ ᱛᱮ, ᱜᱩᱨᱩ ᱠᱚ ᱧᱩᱛᱩᱢ ᱛᱮ ᱫᱚ ᱵᱟᱝ᱾ ᱮᱠᱟᱞ, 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 ᱮᱠᱟᱞ᱾ ᱦᱳᱭ, ᱫᱟᱥ ᱜᱚᱢᱠᱮ, ᱢᱩᱪᱟᱹᱫ ᱨᱮ ᱦᱟᱸᱜ ᱱᱚᱣᱟ ᱞᱟᱝ ᱠᱟᱹᱴᱤᱡ ᱞᱟᱝ ᱜᱟᱯᱟᱞᱢᱟᱨᱟᱣᱟ᱾ ᱱᱚᱜᱼᱚᱭ ᱫᱟᱸᱥᱟᱭ ᱟᱫᱚᱜ ᱠᱟᱱᱟ, ᱫᱟᱸᱥᱟᱭ ᱥᱟᱵ ᱫᱚᱦᱚ ᱛᱤᱱᱟᱹᱜ ᱞᱟᱹᱠᱛᱤ ᱠᱟᱱ ᱛᱟᱵᱚᱱᱟ? ᱦᱳᱭ, ᱟᱫᱚ ᱱᱟᱦᱟᱜ ᱢᱩᱞ ᱢᱩᱞ ᱠᱟᱛᱷᱟ ᱫᱚ ᱦᱟᱸᱜ ᱵᱟᱝ ᱞᱟᱝ ᱜᱟᱞᱢᱟᱨᱟᱣ ᱯᱩᱨᱟᱹᱣ ᱫᱟᱲᱮᱭᱟᱜᱼᱟ, ᱟᱢᱫᱟ ᱠᱟᱛᱷᱟ ᱠᱟᱱ ᱜᱮᱭᱟ᱾ ᱟᱫᱚ ᱫᱟᱸᱥᱟᱭ ᱥᱟᱵ ᱫᱚᱦᱚ ᱞᱟᱹᱠᱛᱤ ᱢᱮᱱᱟᱜᱼᱟ, ᱚᱱᱟ ᱢᱟᱧ ᱞᱟᱹᱭ ᱜᱮ ᱦᱮᱸ ᱜᱮ᱾ ᱟᱫᱚ ᱚᱱᱟ ᱢᱟᱲᱟᱝ ᱤᱧᱟᱹᱜ ᱵᱟᱨᱭᱟ ᱯᱮᱭᱟ ᱠᱟᱛᱷᱟ ᱫᱚ ᱱᱚᱣᱟ ᱠᱟᱱᱟ ᱡᱮ ᱟᱵᱚ ᱱᱤᱛᱚᱜ ᱡᱟᱦᱟᱸ ᱱᱤᱛᱚᱜ ᱵᱚᱱ ᱠᱟᱛᱷᱟ ᱵᱚᱱ ᱥᱟᱞᱟᱭᱮᱫᱟ, ᱱᱤᱛᱚᱜ ᱧᱮᱞᱚᱜ ᱠᱟᱱᱟ ᱡᱮ ᱫᱟᱸᱥᱟᱭ ᱫᱚ ᱛᱩᱢᱫᱟᱜ ᱴᱟᱢᱟᱠ ᱟᱛᱮ ᱢᱤᱫ ᱫᱷᱟᱨᱮ ᱠᱚ ᱮᱱᱮᱡ ᱠᱟᱱᱟ, ᱡᱟᱦᱟᱸ ᱫᱚ ᱞᱚᱵᱚᱭ, ᱟᱨ ᱢᱤᱫ ᱫᱷᱟᱨᱮ ᱫᱚ ᱵᱷᱩᱣᱟᱹᱝ ᱛᱮᱠᱚ ᱮᱱᱮᱡ ᱠᱟᱱᱟ᱾ ᱟᱨ ᱱᱚᱣᱟ ᱨᱮᱱᱟᱜ ᱮᱱᱮᱡ ᱥᱮᱨᱮᱧ ᱮᱛᱚᱦᱚᱵ ᱫᱚ ᱦᱩᱭᱩᱜ ᱠᱟᱱᱟ ᱜᱩᱨᱩ ᱨᱟᱪᱟ ᱨᱮ᱾ ᱜᱩᱨᱩ ᱢᱮᱱᱛᱮ ᱫᱚ ᱡᱟᱦᱟᱸᱭ ᱟᱵᱚ ᱨᱟᱱ ᱢᱩᱨᱜᱟᱹᱱ ᱠᱟᱛᱮ ᱠᱚ ᱵᱟᱧᱪᱟᱣ ᱵᱚᱱᱟ᱾ ᱟᱵᱚ ᱫᱚ ᱥᱟᱱᱛᱟᱲ ᱡᱟᱹᱛᱤ ᱠᱟᱱᱟ ᱵᱚᱱ, ᱪᱟᱥ ᱟᱵᱟᱫ ᱵᱚᱱ ᱵᱟᱰᱟᱭᱟ ᱟᱹᱥᱩᱞᱚᱜ ᱞᱟᱹᱜᱤᱫ, ᱚᱲᱟᱜ ᱫᱩᱣᱟᱹᱨ ᱵᱚᱱ ᱵᱟᱰᱟᱭᱟ, ᱯᱚᱨ ᱵᱷᱚᱨᱥᱟ ᱫᱚ ᱵᱟᱝ, ᱟᱨ ᱵᱚᱸᱜᱟ ᱵᱩᱨᱩ ᱦᱚᱸ ᱟᱵᱚ ᱛᱮᱵᱚᱱ ᱵᱚᱸᱜᱟ ᱵᱩᱨᱩᱭᱟ, ᱟᱨ ᱟᱵᱚᱣᱟᱜ ᱮᱱᱮᱡ ᱥᱮᱨᱮᱧ ᱠᱟᱞᱪᱟᱨ ᱠᱨᱤᱥᱴᱤ ᱡᱚᱛᱚ ᱜᱮ ᱢᱮᱱᱟᱜᱼᱟ᱾ ᱢᱮᱱᱠᱷᱟᱱ ᱨᱟᱱ ᱢᱩᱨᱜᱟᱹᱱ ᱞᱮᱠᱟ ᱨᱮᱫᱚ ᱱᱤᱛᱚᱜ ᱫᱚ ᱦᱟᱸᱜ ᱵᱩᱡᱷᱟᱹᱜ ᱠᱟᱱᱟ ᱡᱮ ᱟᱵᱚ ᱫᱚ ᱪᱮᱫ ᱦᱚᱸ ᱵᱟᱵᱚᱱ ᱵᱟᱰᱟᱭᱟ᱾ ᱠᱤᱱᱛᱩ ᱟᱵᱚᱣᱟᱜ ᱫᱚ ᱥᱮᱫᱟᱭ ᱫᱚ ᱩᱱᱠᱩ ᱨᱟᱱ ᱠᱚᱫᱚ ᱠᱚ ᱵᱟᱲᱟᱭ ᱛᱟᱦᱮᱸᱫ, ᱩᱱᱠᱩ ᱜᱩᱨᱩ ᱠᱚ᱾ ᱛᱟᱦᱞᱮ ᱱᱚᱣᱟ ᱦᱚᱸ ᱢᱤᱫᱴᱟᱝ ᱟᱹᱰᱤ ᱢᱟᱨᱟᱝ ᱡᱤᱱᱤᱥ ᱠᱟᱱᱟ ᱡᱮ ᱟᱵᱚᱛᱮ ᱟᱵᱚ ᱵᱚᱱ ᱨᱟᱱᱚᱜ ᱠᱟᱱ ᱛᱟᱦᱮᱸᱫ, ᱡᱟᱦᱟᱸ ᱵᱚᱱ ᱟᱫ ᱠᱟᱱᱟ ᱱᱤᱛᱚᱜ᱾ ᱛᱟᱦᱞᱮ ᱚᱱᱟ ᱨᱟᱱ ᱢᱩᱨᱜᱟᱹᱱ ᱪᱷᱟᱲᱟ ᱛᱚ ᱟᱨ ᱢᱟᱹᱱᱢᱤ ᱵᱟᱠᱚ ᱵᱟᱧᱪᱟᱜᱼᱟ᱾ ᱛᱟᱦᱞᱮ ᱱᱚᱣᱟ ᱫᱚ ᱟᱹᱰᱤ ᱢᱟᱨᱟᱝ ᱢᱤᱫᱴᱟᱝ ᱟᱵᱚ ᱴᱷᱮᱱᱟᱜ ᱞᱟᱹᱠᱛᱤᱭᱟᱱᱟᱜ ᱵᱤᱥᱚᱭ ᱠᱟᱱᱟ᱾ ᱟᱨ ᱚᱱᱮ ᱚᱱᱟ ᱜᱩᱱ ᱵᱤᱫᱽᱫᱟᱹ ᱯᱟᱥᱱᱟᱣ ᱨᱮᱱᱟᱜ ᱜᱮ ᱦᱩᱭᱩᱜ ᱠᱟᱱᱟ ᱫᱟᱸᱥᱟᱭ ᱫᱟᱬᱟᱱ᱾ ᱚᱱᱟ ᱛᱮᱜᱮ ᱱᱩᱠᱩ ᱫᱚ ᱜᱩᱨᱩ ᱪᱮᱞᱟ ᱠᱚᱲᱟ, ᱪᱮᱞᱟ ᱠᱚᱲᱟ ᱠᱚ ᱮᱱᱮᱡ ᱠᱟᱱᱟ᱾ ᱛᱟᱦᱞᱮ ᱱᱤᱛᱚᱜ ᱫᱚ ᱱᱚᱣᱟ ᱛᱩᱞᱟᱹ ᱡᱚᱠᱷᱟ ᱨᱮ ᱦᱤᱡᱩᱜ ᱦᱩᱭᱩᱜ ᱠᱟᱱᱟ ᱡᱮ ᱦᱩᱫᱩᱲ ᱫᱩᱨᱜᱟᱹ ᱚᱵᱚᱛᱟᱨ ᱨᱮᱫᱚ ᱫᱟᱸᱥᱟᱭ ᱫᱚ ᱵᱟᱝ ᱪᱟᱹᱞᱩ ᱟᱠᱟᱱᱟ, ᱚᱱᱟ ᱫᱚ ᱟᱹᱰᱤ ᱞᱟᱦᱟ ᱠᱷᱚᱱ ᱜᱮ ᱪᱟᱹᱞᱩ ᱟᱠᱟᱱᱟ᱾ ᱦᱩᱫᱩᱲ ᱫᱩᱨᱜᱟᱹ ᱚᱵᱚᱛᱟᱨ ᱨᱮᱫᱚ ᱵᱷᱩᱣᱟᱹᱝ ᱟᱵᱤᱥᱠᱟᱨ ᱮᱱᱟ, ᱚᱱᱟᱛᱮ ᱟᱵᱚ ᱵᱟᱨ ᱨᱚᱠᱚᱢ ᱵᱚᱱ ᱮᱱᱮᱡ ᱠᱟᱱᱟ᱾ ᱦᱮᱸ, ᱱᱤᱭᱟᱹ ᱜᱮ ᱱᱚᱣᱟ ᱫᱟᱸᱥᱟᱭ ᱨᱮᱱᱟᱜ ᱢᱩᱞ ᱟᱞᱳᱪᱚ ᱵᱤᱥᱚᱭ ᱨᱮ ᱦᱤᱡᱩᱜ ᱠᱟᱱᱟ, ᱡᱟᱦᱟᱸ ᱠᱚ ᱨᱟᱯᱟᱪᱟᱜ ᱠᱟᱱᱟ᱾ ᱟᱨ ᱡᱟᱦᱟᱸᱢ ᱞᱟᱹᱭᱫᱟ ᱡᱮ ᱫᱚᱦᱚ ᱫᱚ ᱫᱟᱸᱥᱟᱭ ᱫᱚ ᱪᱮᱫᱟᱜ? ᱟᱵᱚᱣᱟᱜ ᱡᱚᱛᱚᱣᱟᱜ ᱜᱮ ᱪᱟᱵᱟᱜ ᱠᱟᱱᱟ, ᱡᱚᱛᱚᱣᱟᱜ ᱜᱮ ᱠᱷᱩᱵ ᱫᱚᱦᱚ ᱫᱚᱨᱠᱟᱨ ᱢᱮᱱᱟᱜᱼᱟ᱾ ᱟᱨ ᱵᱟᱹᱲᱛᱤ ᱠᱟᱭᱛᱮ ᱫᱟᱸᱥᱟᱭ ᱫᱚ ᱯᱟᱨᱴᱤᱠᱩᱞᱟᱨ ᱟᱵᱚᱣᱟᱜ ᱜᱮ ᱠᱟᱱᱟ᱾ ᱟᱫᱚ ᱦᱮᱸ ᱪᱚᱝ ᱮᱴᱟᱜ ᱟᱹᱫᱤᱵᱟᱹᱥᱤ ᱠᱚᱣᱟᱜ ᱫᱟᱸᱥᱟᱭ ᱢᱮᱱᱟᱜᱼᱟ ᱥᱮ ᱵᱟᱝ, ᱤᱧᱟᱹᱜ ᱵᱟᱰᱟᱭ ᱵᱟᱹᱱᱩᱜᱼᱟ᱾ ᱛᱚ ᱛᱟᱦᱮᱸ ᱨᱮ ᱛᱟᱦᱮᱸ ᱫᱟᱲᱮᱭᱟᱜᱼᱟ ᱟᱠᱚ ᱠᱟᱨ ᱞᱮᱠᱟᱛᱮ᱾ ᱛᱚ ᱟᱹᱫᱤᱵᱟᱹᱥᱤ ᱵᱟᱫ ᱛᱮ ᱟᱨ ᱮᱴᱟᱜ ᱠᱚᱣᱟᱜ ᱛᱚ ᱫᱟᱸᱥᱟᱭ ᱛᱚ ᱵᱟᱹᱱᱩᱜᱼᱟ᱾ ᱛᱟᱦᱞᱮ ᱱᱚᱜᱼᱚᱭ ᱡᱮ ᱟᱵᱚ ᱫᱚ ᱪᱟᱸᱫᱚ ᱯᱤᱪᱷᱩ ᱢᱤᱫᱴᱟᱝ ᱮᱱᱮᱡ ᱥᱮᱨᱮᱧ ᱟᱨ ᱵᱚᱸᱜᱟ ᱵᱩᱨᱩ ᱨᱮᱱᱟᱜ ᱨᱮᱣᱟᱡᱽ ᱨᱤᱛᱤ ᱢᱮᱱᱟᱜᱼᱟ, ᱱᱚᱣᱟ ᱜᱮ ᱟᱵᱚᱣᱟᱜ ᱩᱯᱨᱩᱢ ᱠᱟᱱᱟ ᱥᱮ ᱟᱭᱰᱮᱱᱴᱤᱴᱤ ᱠᱟᱱᱟ᱾ ᱛᱟᱦᱞᱮ ᱚᱱᱠᱟ ᱞᱮᱠᱟᱛᱮ ᱫᱟᱸᱥᱟᱭ ᱮᱱᱮᱡ ᱫᱚ ᱮᱠᱟᱞ ᱮᱠᱟᱞ ᱜᱮ ᱫᱚᱦᱚ ᱫᱚᱨᱠᱟᱨ ᱠᱟᱱᱟ᱾ ᱟᱫᱚ ᱪᱟᱦᱮ ᱡᱟᱦᱟᱸ ᱮᱞᱟᱠᱟ ᱨᱮ ᱛᱩᱢᱫᱟᱜ ᱴᱟᱢᱟᱠ ᱟᱛᱮ ᱠᱚ ᱮᱱᱮᱡ ᱠᱟᱱᱟ, ᱩᱱᱠᱩ ᱦᱚᱸ ᱚᱱᱠᱟ ᱜᱮᱠᱚ ᱮᱱᱮᱡ ᱦᱚᱪᱚᱣᱟᱱ᱾ ᱡᱟᱦᱟᱸ ᱮᱞᱟᱠᱟ ᱨᱮ ᱵᱷᱩᱣᱟᱹᱝ ᱟᱛᱮ ᱠᱚ ᱮᱱᱮᱡ ᱠᱟᱱᱟ, ᱚᱱᱠᱟ ᱜᱮᱠᱚ ᱮᱱᱮᱡ ᱦᱚᱪᱚᱣᱟᱱ᱾ ᱠᱟᱨᱚᱱ ᱩᱱᱠᱩ ᱦᱚᱸ ᱫᱟᱸᱥᱟᱭ ᱠᱚ ᱮᱱᱮᱡ ᱠᱟᱱᱟ, ᱱᱩᱠᱩ ᱦᱚᱸ ᱫᱟᱸᱥᱟᱭ ᱠᱚ ᱮᱱᱮᱡ ᱠᱟᱱᱟ᱾ ᱛᱚᱵᱮ ᱱᱚᱜᱼᱚ ᱱᱚᱣᱟ ᱫᱟᱸᱥᱟᱭ ᱮᱱᱮᱡ ᱫᱚ ᱡᱩᱫᱤ ᱟᱵᱚᱣᱟᱜ ᱱᱤᱛᱚᱜ ᱠᱟᱹᱡ ᱠᱚᱢᱡᱩᱨᱤ ᱠᱟᱱᱟ, ᱯᱟᱹᱦᱤᱞ ᱞᱮᱠᱟ ᱨᱟᱹᱥᱠᱟᱹ ᱵᱟᱹᱱᱩᱜᱼᱟ, ᱛᱚᱵᱮ ᱱᱚᱣᱟ ᱞᱟᱹᱭ ᱫᱚᱨᱠᱟᱨ ᱠᱟᱱᱟ ᱫᱤᱥᱚᱢ ᱦᱚᱲ ᱴᱷᱮᱱ, ᱡᱮᱢᱚᱱ ᱯᱨᱚᱛᱮᱠ ᱟᱹᱛᱩ ᱨᱮᱜᱮ ᱯᱨᱚᱛᱮᱠ ᱵᱚᱪᱷᱚᱨ ᱜᱮ ᱫᱟᱸᱥᱟᱭ ᱫᱚᱵᱚᱱ ᱮᱱᱮᱡ ᱢᱟ᱾ ᱱᱤᱛᱚᱜ ᱫᱷᱟᱹᱨᱤᱡ ᱦᱚᱸ ᱟᱵᱚᱣᱟᱜ ᱫᱚ ᱫᱟᱸᱥᱟᱭ ᱮᱱᱮᱡ ᱵᱟᱝ ᱠᱟᱱᱟ᱾ ᱫᱟᱸᱥᱟᱭ ᱨᱮᱱᱟᱜ ᱮᱱᱮᱡ ᱥᱮᱨᱮᱧ ᱯᱩᱨᱟᱹᱴᱟᱜ ᱜᱮ ᱢᱮᱱᱟᱜᱼᱟ, ᱦᱚᱭᱛᱳ ᱡᱚᱛᱚ ᱟᱹᱛᱩ ᱨᱮ ᱵᱟᱹᱱᱩᱜᱼᱟ, ᱠᱚᱢ ᱟᱠᱟᱱᱟ, ᱛᱚ ᱢᱮᱱᱟᱜᱼᱟ᱾ ᱛᱟᱦᱞᱮ ᱱᱚᱜᱼᱚ ᱱᱚᱣᱟ ᱯᱩᱱᱚᱨᱟᱭ ᱩᱭᱦᱟᱹᱨ ᱠᱟᱛᱮ ᱟᱵᱚ ᱟᱹᱛᱩ ᱨᱮ ᱡᱟᱦᱟᱸᱭ ᱜᱮ ᱢᱤᱫᱴᱟᱝ ᱜᱩᱨᱩ ᱥᱟᱵ ᱠᱟᱛᱮ, ᱚᱵᱚᱥᱥᱚ ᱛᱤ ᱛᱩᱨᱩᱢ ᱜᱩᱨᱩ ᱠᱚᱫᱚ ᱢᱮᱱᱟᱜ ᱠᱚᱜᱮᱭᱟ, ᱩᱱᱠᱩᱣᱟᱜ ᱚᱲᱟᱜ ᱨᱮᱜᱮ ᱡᱟᱣᱨᱟ ᱠᱟᱛᱮ, ᱥᱩᱱᱩᱢ ᱥᱤᱸᱫᱩᱨ ᱟᱬᱜᱚ ᱠᱟᱛᱮ, ᱵᱷᱩᱣᱟᱹᱝ ᱛᱟᱢ, ᱠᱟᱸᱥᱟ ᱛᱟᱢ, ᱠᱚᱨᱛᱟᱞ ᱛᱟᱢ, ᱡᱟᱹᱱᱤ ᱛᱟᱢ, ᱜᱷᱩᱲᱤ ᱛᱟᱢ, ᱛᱩᱢᱫᱟᱜ ᱛᱟᱢ, ᱴᱟᱢᱟᱠ ᱛᱟᱢ, ᱫᱟᱸᱥᱟᱭ ᱮᱱᱮᱡ ᱫᱚ ᱮᱠᱫᱚᱢ ᱡᱤᱣᱮᱫ ᱨᱩᱣᱟᱹᱲ ᱫᱚᱨᱠᱟᱨ ᱠᱟᱱᱟ᱾ ᱱᱚᱣᱟ ᱨᱮᱜᱮ ᱟᱵᱚᱣᱟᱜ ᱟᱹᱰᱤ ᱢᱟᱨᱟᱝ ᱡᱟᱹᱛᱤᱭᱟᱹᱨᱤ ᱩᱯᱨᱩᱢ ᱢᱮᱱᱟᱜᱼᱟ᱾ ᱮᱠᱫᱚᱢ ᱵᱟᱧᱪᱟᱣ ᱫᱚᱨᱠᱟᱨ ᱠᱟᱱᱟ᱾ ᱮᱠᱟᱞ, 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 ᱮᱠᱟᱞ᱾ ᱟᱫᱚ ᱜᱩᱨᱩᱣᱟᱜ ᱡᱚᱠᱷᱚᱱ ᱠᱟᱛᱷᱟ ᱞᱟᱹᱭᱚᱜ ᱠᱟᱱᱟ, ᱱᱮᱛᱟᱨ ᱠᱚ ᱜᱩᱨᱩ ᱠᱚ ᱥᱮ ᱡᱟᱦᱟᱸᱭ ᱠᱚ ᱦᱟᱸᱜ, ᱟᱵᱚ ᱫᱚ ᱚᱡᱷᱟ ᱢᱮᱱᱛᱮ ᱦᱚᱸᱵᱚᱱ ᱩᱨᱩᱢ ᱠᱚᱣᱟ, ᱡᱮ ᱚᱡᱷᱟ ᱜᱩᱨᱩ᱾ ᱟᱫᱚ ᱱᱮᱛᱟᱨ ᱢᱟ ᱧᱮᱞᱚᱜ ᱠᱟᱱᱟ ᱜᱚᱢᱠᱮ, ᱢᱟᱱᱮ ᱮᱴᱟᱜ ᱯᱨᱚᱥᱚᱝᱜᱚ ᱱᱚᱣᱟ ᱫᱚ, ᱡᱚᱫᱤᱭᱳ ᱢᱟᱱᱮ ᱱᱚᱣᱟ ᱨᱮ ᱵᱤᱛᱚᱨᱠᱚ ᱢᱮᱱᱟᱜᱼᱟ, ᱡᱟᱦᱟᱸ ᱫᱚ ᱦᱩᱭᱩᱜ ᱠᱟᱱᱟ ᱟᱵᱚᱨᱮᱱ ᱵᱟᱝ ᱵᱚᱸᱜᱟ ᱵᱩᱨᱩ ᱠᱟᱛᱮ ᱪᱷᱟᱹᱛᱤᱠ ᱠᱚᱨᱮᱱ ᱠᱚ ᱵᱚᱸᱜᱟ ᱵᱩᱨᱩ ᱟᱠᱚ ᱠᱟᱱᱟ ᱦᱟᱸᱜ᱾ ᱟᱫᱚ ᱱᱚᱣᱟᱴᱟᱜ ᱚᱠᱟ ᱞᱮᱠᱟᱢ ᱧᱮᱞ ᱮᱫᱟ? ᱪᱷᱟᱹᱛᱤᱠ ᱠᱚᱨᱮᱱ ᱵᱚᱸᱜᱟ ᱵᱩᱨᱩ, ᱢᱟᱱᱮ ᱦᱟᱱᱮ ᱫᱮᱵᱤ ᱫᱩᱨᱜᱟᱹ ᱠᱚ ᱵᱚᱸᱜᱟᱣᱟᱭ ᱠᱟᱱᱟ, ᱢᱚᱱᱥᱟ ᱠᱚ ᱵᱚᱸᱜᱟᱣᱟᱭ ᱠᱟᱱᱟ, ᱠᱟᱹᱞᱤ ᱠᱚ ᱵᱚᱸᱜᱟᱣᱟᱭ ᱠᱟᱱᱟ, ᱥᱤᱵ ᱠᱚ ᱵᱚᱸᱜᱟᱣᱟᱭ ᱠᱟᱱᱟ, ᱦᱟᱹᱲᱩ ᱠᱚ ᱵᱚᱸᱜᱟᱣᱟᱭ ᱠᱟᱱᱟ, ᱟᱨ ᱱᱩᱠᱩ ᱜᱮ ᱜᱩᱨᱩ᱾ ᱦᱮᱸ, ᱚᱱᱟ ᱫᱚ ᱮᱠᱫᱚᱢ ᱯᱩᱨᱟᱹ ᱜᱮ ᱤᱧ ᱫᱚ ᱵᱷᱩᱞᱤᱧ ᱢᱮᱛᱟᱜ ᱠᱟᱱᱟ᱾ ᱜᱩᱨᱩ ᱠᱚᱫᱚ ᱠᱚ ᱵᱟᱠᱚ ᱠᱷᱟᱨᱟᱯᱟ, ᱜᱩᱨᱩ ᱠᱚᱫᱚ ᱟᱵᱚᱨᱮᱱ ᱜᱮ ᱠᱟᱱ ᱜᱮᱭᱟ ᱠᱚ ᱥᱮᱫᱟᱭ ᱠᱷᱚᱱ ᱜᱮ, ᱚᱡᱷᱟ ᱜᱩᱨᱩ ᱛᱟᱢ, ᱡᱟᱱ ᱜᱩᱨᱩ ᱛᱟᱢ᱾ ᱟᱫᱚ ᱡᱟᱱ ᱠᱟᱛᱷᱟ ᱫᱚ ᱱᱟᱦᱟᱜ ᱠᱟᱹᱡ ᱢᱟᱨᱟᱝ ᱧᱚᱜ ᱠᱟᱛᱷᱟ, ᱩᱱᱟᱹᱜ ᱫᱚ ᱵᱟᱹᱧ ᱵᱟᱰᱟᱭᱟ, ᱛᱚ ᱚᱡᱷᱟ ᱠᱟᱛᱷᱟ ᱫᱚᱧ ᱵᱟᱰᱟᱭᱟ᱾ ᱟᱵᱚ ᱫᱚ ᱱᱚᱜᱼᱚᱭ ᱡᱮ ᱢᱤᱫᱴᱟᱝ ᱯᱤᱭᱳ ᱵᱩᱰᱤ ᱦᱟᱸᱜ ᱵᱚᱱ ᱧᱟᱢ ᱛᱤᱭᱳᱜ ᱠᱟᱫᱟ ᱡᱮ ᱥᱟᱱᱛᱟᱞ ᱢᱮᱰᱤᱥᱤᱱ, ᱱᱚᱣᱟ ᱜᱮᱛᱚᱭ ᱯᱨᱚᱢᱟᱱᱟ ᱡᱮ ᱟᱵᱚ ᱫᱚ ᱥᱟᱱᱛᱟᱞ ᱫᱚ ᱨᱟᱱ ᱵᱚᱱ ᱵᱟᱲᱟᱭ ᱛᱟᱦᱮᱸᱫ᱾ ᱮᱠᱟᱞ᱾ ᱛᱟᱦᱞᱮ ᱚᱠᱚᱭ ᱵᱟᱲᱟᱭ ᱛᱟᱦᱮᱸᱫ? ᱚᱠᱚᱭ ᱵᱟᱲᱟᱭ ᱛᱟᱦᱮᱸᱫ ᱩᱱᱤ ᱜᱮ ᱚᱡᱷᱟ ᱠᱟᱱᱟᱭ᱾ ᱛᱟᱦᱞᱮ ᱩᱱᱤ ᱫᱚ ᱡᱚᱠᱷᱚᱱ ᱟᱡ ᱮ ᱵᱚᱸᱜᱟᱭᱟ ᱟᱭᱟᱜ ᱛᱟᱹᱨᱩᱵ ᱪᱮᱛᱟᱱ ᱨᱮ, ᱱᱤᱛᱚᱜ ᱡᱟᱦᱟᱸ ᱧᱮᱞᱚᱜ ᱠᱟᱱᱟ ᱟᱢᱟᱜ ᱠᱟᱛᱷᱟ ᱞᱮᱠᱟᱛᱮ ᱤᱧ ᱦᱚᱸᱧ ᱧᱮᱞ ᱠᱟᱫᱟ ᱡᱮ ᱢᱚᱱᱥᱟ ᱠᱚ ᱵᱚᱸᱜᱟᱭ ᱠᱟᱱᱟ ᱵᱮᱥᱤᱨ ᱵᱷᱟᱜᱽ, ᱚᱠᱚᱭ ᱫᱚ ᱠᱟᱹᱞᱤ ᱥᱟᱫᱷᱚᱠ ᱠᱟᱱᱟ ᱠᱚ᱾ ᱛᱚ ᱚᱱᱟ ᱫᱚ ᱵᱷᱩᱞ ᱜᱮᱭᱟ᱾ ᱱᱤᱛᱚᱜ ᱤᱧ ᱚᱡᱷᱟ ᱠᱚ ᱫᱤᱥᱟᱹ ᱠᱟᱛᱮ ᱡᱚᱲ ᱛᱤ ᱡᱚᱦᱟᱨ ᱠᱟᱛᱮᱧ ᱞᱟᱹᱭᱟ ᱡᱮ ᱚᱡᱷᱟᱜ ᱛᱟᱵᱚᱱ ᱯᱮ, ᱟᱵᱚᱣᱟᱜ ᱥᱟᱱᱛᱟᱞ ᱢᱮᱰᱤᱥᱤᱱ ᱨᱟᱱ ᱪᱚᱨᱪᱟᱭ ᱛᱟᱵᱚᱱ ᱯᱮ, ᱛᱚᱵᱮ ᱠᱷᱟᱱ ᱫᱷᱚᱨᱚᱢ ᱜᱩᱨᱩ, ᱠᱟᱢᱨᱩ ᱜᱩᱨᱩ, ᱪᱮᱢᱮᱧ ᱜᱩᱨᱩ ᱱᱩᱠᱩ ᱥᱮᱵᱟ ᱠᱚ ᱯᱮ᱾ ᱱᱩᱠᱩ ᱧᱩᱛᱩᱢ ᱛᱮ ᱥᱩᱱᱩᱢ ᱥᱤᱸᱫᱩᱨ ᱟᱹᱜᱩ ᱠᱟᱛᱮ ᱨᱟᱱ ᱮᱢ ᱯᱮ, ᱮᱠᱫᱚᱢ ᱵᱷᱟᱜᱮ ᱯᱷᱚᱞᱟᱯᱷᱚᱞ ᱢᱮᱱᱟᱜᱼᱟ᱾ ᱮᱵᱚᱝ ᱱᱩᱠᱩ ᱫᱚ ᱟᱵᱚᱣᱟᱜ ᱠᱟᱱᱟ ᱠᱚ᱾ ᱮᱵᱚᱝ ᱡᱟᱦᱟᱸ ᱠᱚ ᱡᱷᱟᱨᱱᱤ ᱫᱤᱠᱩ ᱛᱮ ᱢᱮᱱᱟᱜᱼᱟ, ᱚᱱᱟ ᱠᱚᱫᱚ ᱵᱟᱹᱛᱤᱞ ᱦᱩᱭᱩᱜᱼᱟ᱾ ᱡᱟᱦᱟᱸ ᱠᱚ ᱢᱟᱱᱛᱟᱨ ᱫᱤᱠᱩ ᱛᱮ ᱢᱮᱱᱟᱜᱼᱟ, ᱚᱱᱟ ᱠᱚ ᱵᱟᱹᱛᱤᱞ ᱦᱩᱭᱩᱜᱼᱟ᱾ ᱟᱵᱚᱣᱟᱜ ᱢᱤᱫ ᱵᱟᱨ ᱡᱷᱟᱨᱱᱤ ᱫᱚ ᱟᱸᱡᱚᱢ ᱟᱠᱟᱱ ᱜᱮᱭᱟ ᱵᱤᱱᱛᱤ ᱠᱚᱨᱮ, ᱚᱱᱟ ᱡᱷᱟᱨᱱᱤ ᱠᱚ ᱩᱭᱦᱟᱹᱨ ᱦᱩᱭᱩᱜᱼᱟ ᱟᱨ ᱨᱟᱱ ᱵᱮᱥᱤ ᱠᱷᱚᱱ ᱵᱮᱥᱤ ᱵᱮᱵᱚᱦᱟᱨ ᱦᱩᱭᱩᱜᱼᱟ, ᱛᱟᱦᱞᱮ ᱚᱡᱷᱟ ᱢᱟᱹᱱ ᱴᱷᱤᱠ ᱜᱮ ᱛᱟᱦᱮᱱᱟ᱾ ᱮᱠᱟᱞ, ᱮᱠᱟᱞ᱾ ᱟᱨ ᱡᱩᱫᱤ ᱮᱴᱟᱜ ᱮᱴᱟᱜ ᱵᱚᱸᱜᱟᱢ ᱵᱚᱸᱜᱟ ᱟᱭᱟ ᱟᱨ ᱮᱴᱟᱜ ᱨᱚᱲ ᱛᱮᱢ ᱢᱟᱱᱛᱟᱨᱟ, ᱛᱟᱦᱞᱮ ᱱᱚᱣᱟ ᱫᱚ ᱠᱟᱹᱢᱤ ᱨᱮᱦᱚᱸ ᱵᱟᱝ ᱞᱟᱜᱟᱜᱼᱟ ᱟᱨ ᱦᱚᱲ ᱦᱚᱸ ᱵᱟᱠᱚ ᱯᱟᱹᱛᱭᱟᱹᱣᱟ᱾ ᱮᱠᱟᱞ, ᱮᱠᱟᱞ, ᱮᱠᱟᱞ᱾ ᱜᱚᱝᱠᱮ, ᱢᱟᱱᱮ ᱦᱟᱸᱜ ᱚᱱᱟ ᱠᱷᱟᱴᱚ ᱢᱟᱪᱷᱟ ᱛᱮᱞᱟᱝ ᱜᱟᱯᱟᱞᱢᱟᱨᱟᱣ ᱜᱚᱫᱟ, ᱚᱱᱟ ᱫᱚ ᱦᱩᱭᱩᱜ ᱠᱟᱱᱟ ᱡᱮ ᱱᱚᱜᱼᱚᱭ ᱡᱮ ᱟᱯᱮ ᱢᱟ ᱦᱟᱸᱜ ᱵᱤᱱᱛᱤ ᱜᱩᱨᱩ ᱠᱟᱱᱟ ᱯᱮ, ᱢᱮᱱᱟᱜ ᱯᱮᱭᱟ ᱦᱟᱸᱰᱮ ᱱᱟᱰᱮ ᱠᱟᱛᱮᱫ, ᱱᱤᱛ ᱫᱷᱟᱨᱟ ᱢᱟᱠᱚ ᱠᱚᱢ ᱟᱠᱟᱱᱟ ᱟᱭᱢᱟ ᱜᱮ᱾ ᱟᱫᱚ ᱚᱱᱠᱟᱱᱟᱜ ᱠᱤ ᱟᱵᱚᱣᱟᱜ ᱵᱤᱱᱛᱤ ᱠᱚ ᱥᱮᱬᱟ ᱞᱮᱠᱟ, ᱨᱟᱱ ᱢᱩᱨᱜᱟᱹᱱ ᱠᱚ ᱥᱮᱬᱟ ᱞᱮᱠᱟ ᱟᱢᱟᱜ ᱵᱟᱲᱟᱭ ᱢᱮᱱᱟᱜᱼᱟ ᱡᱮ ᱚᱱᱠᱟᱱᱟᱜ ᱜᱩᱨᱩ ᱚᱲᱟᱜ, ᱡᱟᱦᱟᱸ ᱫᱚ ᱱᱤᱛ ᱫᱚ ᱤᱝᱨᱮᱡᱤ ᱛᱮ ᱢᱮᱱ ᱞᱮᱠᱷᱟᱱ ᱤᱱᱥᱴᱤᱴᱤᱭᱩᱥᱚᱱ ᱦᱩᱭ ᱠᱟᱱᱟ, ᱢᱟᱱᱮ ᱵᱤᱫᱽᱫᱟᱹᱜᱟᱲ ᱠᱚ ᱦᱩᱭ ᱠᱟᱱᱟ, ᱚᱱᱠᱟᱱᱟᱜ ᱵᱤᱫᱽᱫᱟᱹᱜᱟᱲ ᱠᱚ ᱢᱮᱱᱟᱜᱼᱟ ᱠᱤ? ᱟᱫᱚ ᱱᱚᱰᱮ ᱡᱟᱦᱟᱸ ᱛᱮᱦᱮᱧ ᱞᱟᱝ ᱜᱟᱞᱢᱟᱨᱟᱣ ᱠᱟᱱᱟ ᱫᱟᱸᱥᱟᱭ ᱤᱫᱤ ᱠᱟᱛᱮ, ᱱᱚᱣᱟ ᱫᱚ ᱵᱤᱱᱛᱤ ᱜᱩᱨᱩ ᱠᱟᱛᱷᱟ ᱫᱚ ᱵᱟᱞᱟᱝ ᱜᱟᱞᱢᱟᱨᱟᱣ ᱠᱟᱱᱟ, ᱱᱚᱣᱟ ᱫᱚ ᱚᱡᱷᱟ ᱜᱩᱨᱩ ᱠᱟᱛᱷᱟ ᱜᱮᱞᱟᱝ ᱜᱟᱞᱢᱟᱨᱟᱣ ᱠᱟᱱᱟ᱾ ᱚᱱᱟ ᱚᱡᱷᱟ ᱜᱩᱨᱩ ᱠᱷᱚᱱ ᱜᱮ ᱫᱟᱸᱥᱟᱭ ᱫᱚ ᱦᱮᱡ ᱟᱠᱟᱱᱟ᱾ ᱟᱨ ᱱᱚᱣᱟ ᱜᱮ ᱦᱩᱭᱩᱜ ᱠᱟᱱᱟ ᱢᱩᱞ ᱠᱟᱛᱷᱟ᱾ ᱚᱱᱟ ᱡᱟᱦᱟᱸ ᱠᱳᱨᱥ, ᱡᱷᱮᱸᱴ ᱵᱚᱸᱜᱟ ᱨᱩᱦᱱᱤ ᱨᱮᱠᱚ ᱮᱦᱚᱵᱟ, ᱫᱟᱸᱥᱟᱭ ᱵᱚᱸᱜᱟ ᱠᱚ ᱢᱩᱪᱟᱹᱫᱟ᱾ ᱩᱱᱠᱩ ᱨᱟᱱ ᱠᱚ ᱥᱮᱬᱟ ᱟᱠᱚᱣᱟ, ᱢᱟᱱᱛᱟᱨ ᱠᱚ ᱥᱮᱬᱟ ᱟᱠᱚᱣᱟ, ᱛᱤ ᱠᱩᱫᱩᱢ ᱠᱚ ᱥᱮᱬᱟ ᱟᱠᱚᱣᱟ᱾ ᱱᱚᱣᱟ ᱫᱚ ᱦᱩᱭᱩᱜ ᱠᱟᱱᱟ ᱫᱟᱸᱥᱟᱭ ᱜᱩᱨᱩ ᱟᱨ ᱪᱮᱞᱟ ᱠᱟᱹᱢᱤ᱾ ᱟᱨ ᱚᱱᱟ ᱨᱟᱱ ᱢᱩᱨᱜᱟᱹᱱ ᱵᱤᱫᱽᱫᱟᱹ ᱯᱨᱚᱪᱟᱨ ᱦᱩᱭᱩᱜ ᱠᱟᱱᱟ ᱫᱟᱸᱥᱟᱭ ᱫᱟᱬᱟᱱ᱾ ᱟᱨ ᱚᱱᱟ ᱛᱮᱜᱮ ᱚᱱᱟ ᱢᱩᱪᱟᱹᱫ ᱦᱤᱞᱳᱜ ᱫᱚ ᱚᱱᱟ ᱨᱟᱱ ᱛᱟᱲᱟᱣ ᱠᱚ ᱤᱫᱤ ᱠᱚᱣᱟ ᱪᱮᱞᱟ ᱠᱚ᱾ ᱮᱠᱟᱞ, ᱮᱠᱟᱞ᱾ ᱱᱚᱣᱟ ᱫᱚ ᱮᱠᱫᱚᱢ ᱫᱷᱚᱨᱟ ᱵᱟᱸᱫᱷᱟ ᱛᱟᱦᱮᱸ ᱠᱟᱱᱟ, ᱠᱳᱨᱥ ᱛᱟᱦᱮᱸ ᱠᱟᱱᱟ, ᱯᱨᱚᱛᱮᱠᱴᱤ ᱜᱩᱨᱩ ᱜᱮ ᱢᱟᱱᱛᱟᱨ ᱠᱚ ᱫᱩᱲᱩᱵ ᱠᱚ ᱛᱟᱦᱮᱸᱫ᱾ ᱡᱷᱮᱸᱴ ᱵᱚᱸᱜᱟ ᱠᱚ ᱫᱩᱲᱩᱵ ᱠᱚᱣᱟ ᱟᱨ ᱫᱟᱸᱥᱟᱭ ᱵᱚᱸᱜᱟ ᱠᱚ ᱢᱩᱪᱟᱹᱫᱟ᱾ ᱚᱱᱟ ᱜᱮ ᱦᱩᱭᱩᱜ ᱠᱟᱱᱟ ᱜᱩᱨᱩ ᱟᱨ ᱪᱮᱞᱟ ᱥᱚᱢᱯᱚᱨᱠᱚ ᱫᱚ᱾ ᱮᱠᱟᱞ᱾ ᱟᱫᱚ ᱱᱚᱝᱠᱟᱱᱟᱜ ᱟᱞᱮ ᱡᱟᱦᱟᱸ ᱠᱚ ᱵᱤᱱᱛᱤ ᱫᱟ, ᱚᱱᱟ ᱫᱚ ᱚᱱᱠᱟ ᱫᱚ ᱵᱟᱹᱱᱩᱜᱼᱟ, ᱠᱤᱱᱛᱩ ᱱᱚᱣᱟ ᱨᱮᱫᱚ ᱚᱱᱠᱟ ᱢᱮᱱᱟᱜᱼᱟ᱾ ᱮᱠᱫᱚᱢ ᱱᱚᱣᱟ ᱫᱚ ᱪᱮᱞᱟ ᱠᱚ ᱫᱩᱲᱩᱵ ᱠᱚ ᱛᱟᱦᱮᱸᱫ, ᱮᱵᱚᱝ ᱤᱧ ᱦᱚᱸᱧ ᱩᱭᱦᱟᱹᱨ ᱟᱠᱟᱫᱟ, ᱟᱞᱮ ᱟᱹᱛᱩ ᱨᱮᱦᱚᱸ ᱠᱤᱪᱷᱩ ᱫᱤᱱ ᱞᱟᱦᱟ ᱫᱷᱟᱹᱨᱤᱡ ᱫᱚ ᱪᱮᱞᱟ ᱫᱩᱲᱩᱵ ᱫᱚ ᱛᱟᱦᱮᱸ ᱠᱟᱱ ᱜᱮᱭᱟ᱾ ᱱᱮᱛᱟᱨ ᱛᱚᱵᱮ ᱦᱳᱭ, ᱫᱩᱠ ᱨᱮᱱᱟᱜ ᱠᱟᱛᱷᱟ ᱫᱚ ᱚᱱᱟ ᱜᱮ ᱠᱟᱱᱟ᱾ ᱱᱮᱛᱟᱨ ᱠᱤ ᱚᱱᱠᱟ ᱢᱮᱱᱟᱜᱼᱟ? ᱱᱮᱛᱟᱨ ᱠᱤ ᱚᱱᱠᱟ ᱢᱮᱱᱟᱜᱼᱟ ᱥᱮᱬᱟ ᱞᱟᱹᱜᱤᱫ ᱛᱮ ᱡᱟᱦᱟᱸᱭ ᱠᱚᱠᱚ ᱥᱮᱬᱟ ᱠᱚ ᱢᱚᱱᱮ ᱠᱷᱟᱡ ᱫᱚ? ᱦᱮᱸ, ᱚᱱᱠᱟᱱ ᱜᱩᱨᱩ ᱴᱷᱮᱱ ᱫᱚ ᱢᱮᱱᱟᱜᱼᱟ, ᱮᱠᱫᱚᱢ ᱢᱮᱱᱟᱜ ᱜᱮᱭᱟ᱾ ᱢᱤᱫ ᱵᱟᱨ ᱢᱮᱱᱟᱜᱼᱟ, ᱟᱹᱰᱤ ᱠᱚᱢ ᱜᱮ, ᱛᱚᱵᱮ ᱫᱩᱨᱚᱛᱛᱚ ᱫᱚ ᱟᱫ ᱜᱚᱫ ᱟᱠᱟᱱᱟ, ᱛᱚ ᱢᱮᱱᱟᱜᱼᱟ, ᱫᱩᱲᱩᱵ ᱠᱟᱱᱟ ᱠᱚ᱾ ᱟᱫᱚ ᱫᱩᱠ ᱨᱮᱱᱟᱜ ᱫᱚ ᱚᱱᱟ ᱜᱮ ᱠᱟᱱᱟ, ᱱᱤᱛᱚᱜ ᱡᱟᱦᱟᱸ ᱞᱮᱠᱟ ᱟᱸᱡᱚᱢᱚᱜ ᱠᱟᱱᱟ ᱢᱟᱱᱛᱟᱨ, ᱚᱱᱟ ᱦᱚᱸ ᱫᱤᱠᱩ ᱛᱮᱜᱮ, ᱡᱟᱦᱟᱸ ᱞᱮᱠᱟ ᱟᱸᱡᱚᱢᱚᱜ ᱠᱟᱱᱟ ᱡᱷᱟᱨᱱᱤ, ᱚᱱᱟ ᱦᱚᱸ ᱫᱤᱠᱩ ᱛᱮᱜᱮ, ᱠᱤᱱᱛᱩ ᱨᱟᱱ ᱫᱚ ᱠᱚᱢ ᱟᱠᱟᱫᱟ ᱠᱚ᱾ ᱠᱤᱱᱛᱩ ᱨᱟᱱ ᱫᱚ ᱮᱠᱷᱚᱱᱳ ᱚᱱᱟ ᱨᱮᱦᱮᱫ ᱥᱮᱸᱫᱮᱫ ᱨᱟᱱ ᱫᱚ ᱜᱩᱨᱩ ᱠᱚᱴᱷᱮᱱ ᱫᱚ ᱢᱮᱱᱟᱜ ᱜᱮᱭᱟ᱾ ᱟᱫᱚ ᱚᱱᱟ ᱨᱮᱦᱮᱫ ᱥᱮᱸᱫᱮᱫ ᱨᱟᱱ ᱪᱤᱠᱟᱹ ᱛᱮᱵᱚᱱ ᱵᱟᱧᱪᱟᱣᱟ ᱟᱨ ᱩᱱᱠᱩ ᱫᱷᱚᱨᱚᱢ ᱜᱩᱨᱩ, ᱠᱟᱹᱢᱨᱩ ᱜᱩᱨᱩ, ᱪᱮᱢᱮᱧ ᱜᱩᱨᱩ ᱪᱤᱠᱟᱹ ᱛᱮᱵᱚᱱ ᱥᱮᱵᱟ ᱠᱚᱣᱟ, ᱚᱱᱟ ᱜᱮ ᱦᱩᱭᱩᱜ ᱠᱟᱱᱟ ᱛᱮᱦᱮᱧᱟᱜ ᱵᱤᱥᱚᱭ᱾ ᱮᱠᱟᱞ, ᱮᱠᱟᱞ᱾ ᱚᱱᱟ ᱵᱤᱥᱚᱭ ᱠᱚ ᱤᱫᱤ ᱠᱟᱛᱮ ᱟᱨᱚ ᱰᱤᱴᱮᱞᱥ ᱜᱟᱞᱢᱟᱨᱟᱣ ᱜᱟᱱᱚᱜᱼᱟ᱾ ᱯᱳᱭᱞᱳ ᱨᱮᱜᱮᱧ ᱢᱮᱱ ᱟᱠᱟᱫᱟ ᱡᱮ ᱟᱹᱰᱤ ᱢᱟᱨᱟᱝ ᱢᱤᱫᱴᱮᱱ ᱱᱚᱣᱟ ᱵᱤᱥᱚᱭ ᱵᱚᱥᱛᱩ ᱠᱟᱱᱟ, ᱟᱹᱰᱤ ᱢᱟᱨᱟᱝ ᱢᱤᱫᱴᱮᱱ ᱠᱳᱨᱥ ᱠᱟᱱᱟ᱾ ᱱᱚᱣᱟ ᱤᱫᱤ ᱠᱟᱛᱮ ᱜᱟᱯᱟᱞᱢᱟᱨᱟᱣ ᱞᱮᱠᱷᱟᱱ ᱫᱚ ᱫᱤᱱᱮᱨ ᱯᱚᱨ ᱫᱤᱱ ᱜᱟᱯᱟᱞᱢᱟᱨᱟᱣ ᱜᱟᱱᱚᱜᱼᱟ᱾ ᱟᱫᱚ ᱛᱤᱦᱤᱧ ᱫᱚ ᱯᱟᱨᱴᱤᱠᱩᱞᱟᱨ ᱫᱟᱸᱥᱟᱭ ᱤᱫᱤ ᱠᱟᱛᱮ ᱜᱮ ᱦᱟᱸᱜ ᱞᱟᱝ ᱢᱩᱪᱟᱹᱫᱟ᱾ ᱟᱫᱚ ᱢᱩᱪᱟᱹᱫ ᱨᱮ ᱪᱮᱫ ᱥᱟᱸᱫᱮᱥᱮᱢ ᱮᱢᱟ ᱠᱚᱣᱟ ᱫᱤᱥᱚᱢ ᱦᱚᱲ ᱠᱚ? ᱱᱤᱛ ᱢᱟ ᱜᱤᱫᱽᱨᱟᱹ ᱠᱚ ᱧᱮᱞᱚᱜ ᱠᱟᱱᱟ ᱢᱳᱵᱟᱭᱤᱞ ᱨᱮ ᱜᱷᱟᱱᱴᱟ ᱛᱮᱠᱚ ᱮᱠᱟᱠᱟᱨ ᱟᱠᱟᱫᱟ, ᱯᱷᱩᱴᱵᱚᱞ ᱫᱚ ᱜᱷᱩᱴᱩ ᱯᱤᱪᱷᱩ ᱠᱚ ᱮᱱᱮᱡ ᱠᱟᱱᱟ, ᱟᱨ ᱚᱱᱠᱟᱜᱮ ᱚᱱᱟ ᱚᱯᱚᱥᱚᱝᱥᱠᱨᱤᱛᱤ ᱠᱚ ᱡᱟᱦᱟᱸ ᱠᱚ ᱵᱟᱝ ᱠᱟᱱ ᱛᱟᱵᱚᱱᱟ, ᱱᱚᱣᱟ ᱠᱚᱠᱚ ᱟᱸᱜᱚᱪ ᱮᱫᱟ, ᱟᱨ ᱟᱵᱚᱣᱟᱜ ᱡᱟᱦᱟᱸ ᱟᱹᱫᱤ ᱥᱚᱝᱥᱠᱨᱤᱛᱤ ᱠᱟᱱ ᱛᱟᱵᱚᱱᱟ, ᱮᱱᱮᱡ ᱥᱮᱨᱮᱧ ᱠᱟᱱ, ᱱᱚᱣᱟ ᱠᱚᱠᱚ ᱦᱤᱲᱤᱧ ᱮᱫᱟ᱾ ᱟᱫᱚ ᱫᱟᱸᱥᱟᱭ ᱤᱫᱤ ᱠᱟᱛᱮ ᱪᱮᱫ ᱥᱟᱸᱫᱮᱥᱮᱢ ᱮᱢᱟ ᱠᱚᱣᱟ ᱫᱤᱥᱚᱢ ᱦᱚᱲ ᱠᱚ ᱥᱮ ᱱᱟᱦᱟᱜ ᱨᱮᱱ ᱯᱚᱯᱚᱝᱲᱟ ᱠᱚ? ᱦᱮᱸ, ᱢᱟ ᱥᱟᱱᱟᱢ ᱠᱚᱜᱮ ᱡᱚᱦᱟᱨ᱾ ᱫᱟᱸᱥᱟᱭ ᱤᱫᱤ ᱠᱟᱛᱮ ᱫᱤᱥᱚᱢ ᱦᱚᱲ ᱴᱷᱮᱱ ᱤᱧᱟᱹᱜ ᱥᱟᱸᱫᱮᱥ ᱫᱚ ᱱᱚᱣᱟ ᱠᱟᱱᱟ ᱡᱮ ᱱᱚᱜᱼᱚᱭ ᱡᱮ ᱢᱤᱫᱴᱟᱝ ᱠᱚᱱᱴᱨᱳᱵᱷᱟᱨᱥᱤ ᱪᱟᱞᱟᱜ ᱠᱟᱱᱟ ᱡᱮ ᱫᱟᱸᱥᱟᱭ ᱨᱮ ᱴᱟᱢᱟᱠ ᱫᱚ ᱵᱟᱝ ᱠᱟᱱᱟ ᱥᱮ ᱫᱟᱸᱥᱟᱭ ᱨᱮ ᱵᱷᱩᱣᱟᱹᱝ ᱫᱚ ᱵᱟᱝ ᱠᱟᱱᱟ, ᱱᱚᱣᱟ ᱠᱚᱱᱴᱨᱳᱵᱷᱟᱨᱥᱤ ᱫᱚ ᱪᱟᱵᱟ ᱫᱚᱨᱠᱟᱨ ᱠᱟᱱᱟ᱾ ᱱᱚᱣᱟ ᱫᱚ ᱢᱤᱫ ᱢᱚᱛᱚ ᱦᱩᱭᱩᱜᱼᱟ ᱡᱮ ᱵᱷᱩᱣᱟᱹᱝ ᱦᱚᱸ ᱟᱵᱚᱣᱟᱜ ᱠᱟᱱᱟ ᱟᱨ ᱴᱟᱢᱟᱠ ᱦᱚᱸ ᱟᱵᱚᱣᱟᱜ ᱠᱟᱱᱟ᱾ ᱞᱟᱦᱟ ᱛᱮᱫᱚ ᱴᱟᱢᱟᱠ ᱟᱛᱮ ᱠᱚ ᱮᱱᱮᱡ ᱞᱮᱫᱟ, ᱛᱟᱭᱚᱢ ᱛᱮ ᱚᱱᱟ ᱦᱩᱫᱩᱲ ᱫᱩᱨᱜᱟᱹ ᱠᱟᱹᱦᱱᱤ ᱜᱷᱚᱴᱟᱣᱮᱱ ᱠᱷᱟᱱ ᱚᱱᱟ ᱦᱟᱹᱛᱭᱟᱹᱨ ᱠᱚ ᱵᱮᱵᱚᱦᱟᱨ ᱞᱮᱫ ᱛᱮ ᱵᱷᱩᱣᱟᱹᱝ ᱦᱮᱡ ᱮᱱᱟ᱾ ᱛᱟᱦᱞᱮ ᱱᱤᱛᱚᱜ ᱫᱚ ᱟᱵᱚ ᱫᱟᱸᱥᱟᱭ ᱫᱚᱵᱚᱱ ᱮᱱᱮᱡᱟ ᱵᱷᱩᱣᱟᱹᱝ ᱟᱛᱮ ᱦᱚᱸ ᱟᱨ ᱛᱩᱢᱫᱟᱜ ᱴᱟᱢᱟᱠ ᱟᱛᱮ ᱦᱚᱸ᱾ ᱚᱱᱟ ᱢᱤᱫ ᱱᱟᱢᱵᱟᱨ᱾ ᱫᱚᱥᱟᱨ ᱱᱟᱢᱵᱟᱨ ᱫᱚ ᱦᱩᱭᱩᱜ ᱠᱟᱱᱟ ᱡᱮ ᱟᱵᱚᱣᱟᱜ ᱱᱚᱣᱟ ᱫᱟᱸᱥᱟᱭ ᱫᱚ ᱦᱩᱭᱩᱜ ᱠᱟᱱᱟ ᱱᱤᱛᱚᱜᱟᱜ ᱫᱚ ᱵᱟᱝ, ᱟᱨ ᱚᱠᱚᱭᱟᱜ ᱚᱱᱩᱠᱚᱨᱚᱱ ᱦᱚᱸ ᱵᱟᱝ ᱠᱟᱱᱟ, ᱟᱹᱰᱤ ᱢᱟᱨᱮ ᱠᱟᱞᱪᱟᱨ ᱥᱚᱝᱥᱠᱨᱤᱛᱤ᱾ ᱡᱮᱞᱮᱠᱟᱧ ᱧᱮᱞ ᱟᱠᱟᱫᱟ, ᱞᱟᱜᱽᱲᱮ ᱨᱮ ᱫᱤᱠᱩ ᱥᱮᱨᱮᱧ ᱛᱮ ᱯᱮᱨᱮᱡ ᱟᱠᱟᱱᱟ, ᱠᱟᱨᱟᱢ ᱨᱮ ᱫᱤᱠᱩ ᱥᱮᱨᱮᱧ ᱛᱮ ᱯᱮᱨᱮᱡ ᱟᱠᱟᱱᱟ, ᱫᱚᱝ ᱨᱮ ᱫᱤᱠᱩ ᱥᱮᱨᱮᱧ ᱛᱮ ᱯᱮᱨᱮᱡ ᱟᱠᱟᱱᱟ, ᱢᱮᱱᱠᱷᱟᱱ ᱵᱟᱦᱟ ᱟᱨ ᱥᱚᱦᱨᱟᱭ, ᱵᱟᱦᱟ ᱥᱮᱨᱮᱧ ᱫᱚ ᱫᱤᱠᱩ ᱥᱮᱨᱮᱧ ᱢᱚᱴᱮ ᱜᱮ ᱵᱟᱹᱱᱩᱜᱼᱟ᱾ ᱚᱱᱠᱟᱜᱮ ᱟᱵᱚᱣᱟᱜ ᱳᱭᱛᱤᱡᱽᱡᱚ ᱵᱚᱦᱚᱱ ᱮᱫᱟ ᱚᱱᱟ ᱫᱟᱸᱥᱟᱭ᱾ ᱫᱟᱸᱥᱟᱭ ᱨᱮᱫᱚ ᱫᱤᱠᱩ ᱥᱮᱨᱮᱧ ᱫᱚ ᱠᱷᱩᱵ ᱠᱚᱢ, ᱢᱤᱫᱴᱟᱝ ᱵᱟᱨᱭᱟ ᱫᱤᱠᱩ ᱨᱚᱲ ᱛᱮ᱾ ᱛᱟᱦᱞᱮ ᱱᱚᱣᱟ ᱫᱚ ᱟᱵᱚᱣᱟᱜ ᱟᱹᱰᱤ ᱢᱟᱨᱮ ᱞᱟᱠᱪᱟᱨ ᱠᱟᱱᱟ᱾ ᱛᱟᱦᱞᱮ ᱱᱤᱛᱚᱜ ᱱᱚᱜᱼᱚᱭ ᱡᱮ ᱟᱵᱚ ᱟᱫᱚᱜ ᱠᱟᱱᱟ, ᱱᱚᱣᱟ ᱫᱟᱸᱥᱟᱭ ᱥᱩᱢᱩᱝ ᱫᱚ ᱵᱟᱝ ᱟᱫᱚᱜ ᱠᱟᱱᱟ, ᱞᱟᱜᱽᱲᱮ ᱟᱫ ᱮᱱᱟ᱾ ᱫᱚᱝ ᱦᱚᱸ ᱢᱤᱢᱤᱫᱴᱟᱝ ᱡᱟᱭᱜᱟ ᱨᱮᱫᱚ ᱟᱫᱚᱜ ᱦᱚᱨ ᱨᱮ᱾ ᱠᱟᱨᱟᱢ ᱦᱚᱸ ᱢᱤᱢᱤᱫᱴᱟᱝ ᱮᱞᱟᱠᱟ ᱨᱮ ᱦᱩᱭᱩᱜ ᱠᱟᱱᱟ, ᱢᱤᱢᱤᱫᱴᱟᱝ ᱮᱞᱟᱠᱟ ᱨᱮᱫᱚ ᱵᱟᱝ ᱦᱩᱭᱩᱜ ᱠᱟᱱᱟ᱾ ᱠᱤᱱᱛᱩ ᱟᱵᱚᱣᱟᱜ ᱴᱳᱴᱟᱞ ᱡᱟᱦᱟᱸ ᱛᱤᱱᱟᱹᱜ ᱥᱟᱱᱛᱟᱲᱟᱜ ᱵᱚᱸᱜᱟ ᱵᱩᱨᱩ ᱟᱨ ᱥᱟᱱᱛᱟᱲᱟᱜ ᱮᱱᱮᱡ ᱥᱮᱨᱮᱧ, ᱱᱚᱣᱟ ᱡᱚᱛᱚ ᱜᱮ ᱵᱟᱧᱪᱟᱣ ᱫᱚᱨᱠᱟᱨ ᱢᱮᱱᱟᱜᱼᱟ᱾ ᱟᱫᱚ ᱚᱱᱠᱟ ᱞᱮᱠᱟᱛᱮ ᱫᱟᱸᱥᱟᱭ ᱨᱮᱱᱟᱜ ᱠᱟᱛᱷᱟ ᱨᱮᱫᱚ ᱱᱚᱣᱟᱧ ᱞᱟᱹᱭᱟ ᱡᱮ ᱱᱚᱜᱼᱚᱭ ᱢᱳᱵᱟᱭᱤᱞ ᱨᱮᱯᱮ ᱧᱮᱞ ᱮᱫᱟ ᱫᱟᱸᱥᱟᱭ ᱥᱮᱨᱮᱧ, ᱢᱳᱵᱟᱭᱤᱞ ᱨᱮᱯᱮ ᱧᱮᱞ ᱮᱫᱟ ᱫᱟᱸᱥᱟᱭ ᱮᱱᱮᱡ, ᱟᱨ ᱫᱟᱸᱥᱟᱭ ᱮᱱᱮᱡ ᱫᱚ ᱟᱵᱚᱣᱟᱜ ᱠᱟᱱᱟ᱾ ᱟᱫᱚ ᱚᱠᱟ ᱮᱞᱟᱠᱟ ᱨᱮ ᱵᱷᱩᱣᱟᱹᱝ ᱛᱮᱯᱮ ᱮᱱᱮᱡ ᱠᱟᱱᱟ, ᱧᱮᱞ ᱛᱤᱭᱳᱜ ᱠᱟᱫᱟ ᱯᱮ, ᱚᱱᱟ ᱮᱞᱟᱠᱟ ᱨᱮᱫᱚ ᱵᱷᱩᱣᱟᱹᱝ ᱟᱛᱮ ᱜᱮ ᱚᱱᱠᱟ ᱜᱮ ᱮᱱᱮᱡ ᱯᱮ, ᱟᱨ ᱚᱠᱟ ᱮᱞᱟᱠᱟ ᱨᱮ ᱛᱩᱢᱫᱟᱜ ᱴᱟᱢᱟᱠ ᱛᱮᱯᱮ ᱮᱱᱮᱡ ᱠᱟᱱᱟ, ᱛᱩᱢᱫᱟᱜ ᱴᱟᱢᱟᱠ ᱟᱛᱮ ᱮᱱᱮᱡ ᱯᱮ᱾ ᱛᱚᱵᱮ ᱠᱷᱟᱱ ᱱᱚᱜᱼᱚᱭ ᱡᱮ ᱢᱤᱫ ᱜᱷᱟᱹᱲᱤ ᱞᱟᱦᱟ ᱨᱮ ᱦᱩᱭᱱᱟ ᱡᱮ ᱤᱧ ᱠᱤᱪᱷᱩᱧ ᱟᱸᱡᱚᱢ ᱟᱠᱟᱫ ᱠᱚᱣᱟ ᱡᱮ ᱫᱟᱸᱥᱟᱭ ᱵᱚᱸᱜᱟᱭ ᱢᱩᱞᱩᱜ ᱞᱮᱱᱠᱷᱟᱱ ᱜᱮ ᱟᱞᱮ ᱫᱟᱸᱥᱟᱭ ᱞᱮ ᱮᱱᱮᱡᱟ, ᱢᱩᱞᱩᱜ ᱦᱤᱞᱳᱜ ᱠᱷᱚᱱ ᱠᱚ ᱮᱱᱮᱡᱟ, ᱚᱠᱟ ᱨᱮᱫᱚ ᱢᱚᱬᱮ ᱢᱟᱦᱟ ᱦᱤᱞᱳᱜ ᱠᱷᱚᱱ, ᱚᱠᱟ ᱨᱮᱫᱚ ᱛᱩᱨᱩᱭ ᱠᱟᱹᱢᱤ ᱠᱷᱚᱱ᱾ ᱛᱚ ᱱᱚᱣᱟ ᱞᱮᱠᱟᱛᱮ ᱤᱧᱟᱹᱜ ᱱᱮᱦᱚᱨ ᱥᱮ ᱩᱪᱷᱟᱹᱱ ᱫᱚ ᱱᱚᱣᱟ ᱠᱟᱱᱟ, ᱡᱮᱦᱮᱛᱩ ᱵᱟᱦᱟ ᱦᱚᱸᱵᱚᱱ ᱢᱮᱱᱫᱟ ᱢᱩᱞᱩᱜ ᱢᱚᱬᱮ ᱢᱟᱦᱟ, ᱥᱮ ᱢᱟᱜᱽ ᱦᱚᱸᱵᱚᱱ ᱢᱮᱱᱫᱟ ᱢᱩᱞᱩᱜ ᱢᱚᱬᱮ ᱢᱟᱦᱟ, ᱱᱚᱝᱠᱟ ᱞᱮᱠᱟᱛᱮ 1977 ᱨᱮ ᱡᱟᱦᱟᱸ ᱫᱤᱥᱚᱢ ᱠᱚ ᱜᱚᱴᱟ ᱞᱮᱫᱟ, ᱩᱱᱫᱚ ᱵᱤᱦᱟᱨ ᱛᱟᱦᱮᱸ ᱠᱟᱱᱟ, ᱡᱷᱟᱲᱠᱷᱚᱸᱰ ᱫᱚ ᱵᱟᱝ ᱛᱟᱦᱮᱸ ᱠᱟᱱᱟ᱾ ᱵᱤᱦᱟᱨ, ᱩᱲᱤᱥᱥᱟ, ᱟᱥᱟᱢ ᱟᱨ ᱵᱮᱝᱜᱚᱞ ᱨᱮᱱ ᱡᱮ ᱢᱩᱞᱩᱜ 5 ᱢᱟᱦᱟ ᱠᱷᱚᱱ ᱫᱟᱸᱥᱟᱭ ᱮᱱᱮᱡ ᱦᱩᱭᱩᱜᱼᱟ᱾ ᱛᱟᱦᱞᱮ ᱚᱱᱠᱟ ᱞᱮᱠᱟᱛᱮ ᱡᱩᱫᱤ ᱱᱚᱣᱟ ᱤᱧᱟᱹᱜ ᱠᱟᱛᱷᱟ ᱠᱩᱥᱤ ᱞᱮᱠᱟ ᱦᱩᱭᱩᱜ ᱠᱷᱟᱱ, ᱫᱤᱥᱚᱢ ᱦᱚᱲ ᱢᱟᱱᱟᱣ ᱵᱟᱛᱟᱣ ᱞᱮᱠᱟᱱᱟᱜ ᱠᱷᱟᱱ, ᱢᱟ ᱛᱚᱵᱮ ᱠᱷᱟᱱ ᱫᱟᱸᱥᱟᱭ ᱵᱚᱸᱜᱟ ᱢᱩᱞᱩᱜ 5 ᱢᱟᱦᱟ ᱦᱤᱞᱳᱜ ᱠᱷᱚᱱ 5 ᱢᱟᱦᱟ ᱯᱨᱚᱛᱮᱠ ᱟᱛᱳ ᱨᱮ, ᱥᱟᱱᱟᱢ ᱟᱛᱳ ᱨᱮᱜᱮ ᱟᱵᱚᱣᱟᱜ ᱠᱟᱱᱟ ᱱᱚᱣᱟ ᱩᱭᱦᱟᱹᱨ ᱠᱟᱛᱮ, ᱟᱵᱚᱣᱟᱜ ᱡᱟᱹᱛ ᱵᱟᱧᱪᱟᱜ ᱱᱚᱣᱟ ᱩᱭᱦᱟᱹᱨ ᱠᱟᱛᱮ, ᱟᱵᱚ ᱵᱚᱱ ᱵᱟᱧᱪᱟᱜᱼᱟ, ᱟᱵᱚᱣᱟᱜ ᱩᱯᱨᱩᱢ ᱡᱤᱭᱟᱹᱲᱚᱜᱼᱟ ᱱᱚᱣᱟ ᱩᱭᱦᱟᱹᱨ ᱠᱟᱛᱮ ᱫᱟᱸᱥᱟᱭ ᱮᱱᱮᱡ ᱛᱟᱵᱚᱱ ᱯᱮ᱾ ᱱᱤᱭᱟᱹ ᱜᱮ ᱤᱧᱟᱹᱜ ᱥᱟᱸᱫᱮᱥ᱾ ᱟᱹᱰᱤ ᱟᱹᱰᱤ ᱥᱟᱨᱦᱟᱣ ᱜᱚᱢᱠᱮ, ᱟᱨ ᱟᱹᱰᱤ ᱫᱟᱢᱟᱱ ᱠᱟᱛᱷᱟ ᱠᱚ, ᱟᱹᱰᱤ ᱱᱟᱯᱟᱭ ᱢᱤᱫᱴᱮᱱ ᱜᱟᱯᱟᱞᱢᱟᱨᱟᱣ ᱦᱩᱭᱱᱟ᱾ ᱟᱨ ᱩᱱ ᱜᱷᱟᱹᱲᱤᱡ ᱟᱢ ᱫᱟ ᱦᱩᱞ ᱱᱤᱭᱩᱡᱽ ᱨᱮ ᱚᱠᱛᱚᱢ ᱮᱢ ᱠᱟᱫ ᱛᱟᱵᱚᱱᱟ, ᱥᱟᱨᱦᱟᱣ ᱜᱮ᱾ ᱟᱵᱚ ᱵᱚᱱ ᱟᱸᱡᱚᱢ ᱠᱮᱫᱮᱭᱟ ᱢᱟᱱᱚᱛᱟᱱ ᱞᱚᱵᱟ ᱢᱩᱨᱢᱩ ᱜᱚᱢᱠᱮ, ᱡᱟᱦᱟᱸᱭ ᱫᱚ ᱵᱤᱱᱛᱤ ᱜᱩᱨᱩ ᱠᱟᱱᱟᱭ᱾ ᱟᱨ ᱱᱚᱣᱟ ᱧᱮᱞ ᱛᱟᱵᱚᱱ ᱯᱮ, ᱞᱟᱭᱤᱠ ᱛᱟᱵᱚᱱ ᱯᱮ, ᱠᱚᱢᱮᱱᱴ ᱛᱟᱵᱚᱱ ᱯᱮ, ᱟᱨ ᱥᱮᱭᱟᱨ ᱦᱚᱸ ᱥᱮᱭᱟᱨ ᱛᱟᱵᱚᱱ ᱯᱮ ᱫᱟ ᱦᱩᱞ ᱱᱤᱭᱩᱡᱽ᱾ ᱫᱟ ᱦᱩᱞ ᱱᱤᱭᱩᱡᱽ ᱯᱟᱥᱴᱟ ᱥᱮᱫ ᱠᱷᱚᱱᱟᱜ ᱜᱚᱢᱠᱮ, ᱢᱟ ᱮᱱᱠᱷᱟᱱ ᱢᱩᱪᱟᱹᱫ ᱨᱮ ᱢᱟᱱᱚᱛ ᱡᱚᱦᱟᱨ᱾ ᱦᱮᱸ, ᱢᱟ ᱱᱚᱛᱮ ᱠᱷᱚᱱ ᱦᱚᱸ ᱡᱚᱦᱟᱨ ᱜᱮ᱾